कोई तो नहीं है। आप बता दो भाई। बेइज्जती। ᱢᱚᱨᱮ ᱫᱤᱥᱚᱢ᱾ ᱥᱮᱭᱟᱨ ᱠᱚ ᱛᱚ ᱤᱭᱟᱹᱛᱮ, ᱤᱱᱥᱴᱟ ᱛᱮ᱾ ᱢᱚᱪᱟ᱾ ᱚ᱾ Add to live. এটা নিউজ ফিড। কিন্তু কে যাবে তাদের সাথে? কিছু দোস্ত আছে, কোথায় কমেন্ট করে আসছে। ᱜᱩᱰ ᱤᱵᱷᱤᱱᱤᱝ ᱫᱟᱫᱟ, ᱡᱚᱦᱟᱨ ᱜᱮ᱾ ᱡᱚᱦᱟᱨ, ᱜᱩᱰ ᱤᱵᱷᱤᱱᱤᱝ᱾ ᱪᱮᱫ ᱞᱮᱠᱟ ᱢᱮᱱᱟᱜ ᱯᱮᱭᱟ? ᱞᱚᱜᱚᱱ ᱞᱚᱜᱚᱱ ᱦᱤᱡᱩᱜ ᱯᱮ ᱟᱨ ᱱᱚᱛᱮ ᱥᱩᱨᱩᱜ ᱢᱮ᱾ ᱥᱟᱵ ᱫᱟᱲᱮᱭᱟᱜ ᱠᱟᱱᱟ ᱥᱮ ᱤᱧ ᱥᱟᱵᱮᱧ? ᱟᱢ ᱜᱮ ᱥᱟᱵ ᱢᱮ᱾ ᱟᱹᱛᱩ ᱫᱤᱥᱚᱢ ᱫᱚ ᱚᱠᱟᱨᱮ? ᱡᱚᱦᱟᱨ ᱜᱮ ᱫᱟᱫᱟ ᱦᱤᱞᱤ, ᱞᱟᱵᱷ ᱭᱩ᱾ ᱟᱨᱮ ᱵᱟᱯ ᱨᱮ, ᱥᱟᱜᱮᱱ ᱢᱩᱨᱢᱩ᱾ ᱡᱚᱦᱟᱨ ᱜᱮ᱾ Love you too. Good evening. ᱫᱮᱣᱜᱤ ᱢᱩᱨᱢᱩ, ᱜᱩᱰ ᱤᱵᱷᱤᱱᱤᱝ᱾ ᱵᱮᱥ ᱜᱮ ᱫᱟᱫᱟ? ᱦᱳᱭ, ᱯᱩᱨᱟᱹ ᱵᱮᱥ ᱵᱟᱲᱟ ᱜᱮ᱾ ᱟᱹᱛᱩ ᱫᱤᱥᱚᱢ ᱫᱚ ᱞᱟᱹᱭ ᱞᱮᱫ ᱫᱚᱞᱤᱧ ᱢᱟᱲᱟᱝ ᱠᱷᱚᱱ ᱜᱮ, ᱛᱚ ᱛᱟ ᱦᱚᱸ ᱵᱟᱲᱟᱭ ᱠᱟᱜ ᱯᱮ, ᱵᱟᱞᱮᱥᱚᱨ ᱛᱟᱹᱞᱤᱧ, ᱩᱲᱤᱥᱥᱟ᱾ ᱚᱠᱟᱭᱮᱱᱟ? ᱚᱠᱟᱭᱮᱱᱟ? ᱪᱤᱠᱟᱹᱜ ᱠᱟᱱᱟ? ᱮᱭ᱾ ᱞᱚᱠᱥᱢᱚᱱ ᱴᱩᱰᱩ, ᱦᱮᱞᱳ ᱞᱚᱠᱥᱢᱚᱱ, ᱜᱩᱰ ᱤᱵᱷᱤᱱᱤᱝ, ᱥᱟᱹᱜᱩᱱ ᱥᱤᱸᱜᱟᱹᱲ᱾ ᱦᱮᱞᱳ᱾ ᱫᱮᱣᱜᱤ ᱢᱩᱨᱢᱩ, ᱪᱮᱫ ᱞᱮᱠᱟᱱ? ᱯᱩᱨᱟᱹ ᱵᱷᱟᱹᱜᱤ ᱜᱮ, ᱵᱮᱥ ᱞᱮᱠᱟ, ᱫᱮᱣᱜᱤ ᱢᱩᱨᱢᱩ᱾ ᱯᱨᱚᱥᱟᱱᱛ, ᱡᱷᱚᱛᱚ ᱦᱚᱲ ᱵᱮᱥ ᱞᱮᱠᱟ ᱜᱮ᱾ ᱨᱩᱯᱞᱟᱞ ᱵᱮᱥᱨᱟ, ᱠᱮᱢᱚᱱ ᱟᱪᱷᱚ ᱫᱟᱫᱟ ᱵᱟᱹᱵᱩ? ᱯᱩᱨᱟᱹ ᱵᱷᱟᱹᱜᱤ ᱜᱮ, ᱵᱮᱥ ᱞᱮᱠᱟ ᱜᱮ ᱢᱮᱱᱟᱜ ᱞᱤᱧᱟ᱾ ᱪᱮᱫ ᱞᱮᱠᱟ ᱵᱤᱱᱟ ᱵᱟᱱᱟ ᱦᱚᱲ? ᱯᱩᱨᱟᱹ ᱵᱤᱱᱫᱟᱥ᱾ ᱠᱤᱥᱠᱩ ᱚᱯᱷᱤᱥᱤᱭᱟᱞ, ᱯᱩᱨᱟᱹ ᱵᱤᱱᱫᱟᱥ ᱢᱮᱱᱟᱜ ᱞᱤᱧᱟ᱾ ᱥᱟᱨᱚᱫ ᱠᱩᱢᱟᱨ ᱢᱩᱨᱢᱩ, ᱪᱮᱫ ᱞᱮᱠᱟ ᱢᱮᱱᱟᱜ ᱵᱤᱱᱟ? ᱡᱷᱚᱛᱚ ᱦᱚᱲ ᱜᱮ ᱯᱩᱨᱟᱹ ᱵᱮᱥ ᱨᱮᱜᱮ ᱱᱤᱛᱚᱜ ᱢᱮᱱᱟᱜ ᱞᱤᱧᱟ᱾ ᱵᱟᱲᱟᱭ ᱜᱮᱭᱟ ᱯᱮ, ᱨᱤᱥᱮᱱᱴᱞᱤ ᱢᱟ ᱵᱷᱤᱰᱤᱭᱳ ᱪᱮᱫ ᱞᱮᱠᱟ ᱟᱲᱟᱜ ᱞᱮᱭᱟ ᱞᱤᱧ, ᱪᱷᱳᱴᱟ ᱵᱟᱲᱟ ᱞᱮᱱᱟᱞᱤᱧ᱾ ᱫᱮᱥᱤ ᱵᱷᱟᱹᱭ ᱵᱷᱤᱞᱮᱡᱽ, ᱜᱩᱰ ᱤᱵᱷᱤᱱᱤᱝ ᱫᱟᱫᱟ ᱦᱤᱞᱤ, ᱜᱩᱰ ᱤᱵᱷᱤᱱᱤᱝ, ᱜᱩᱰ ᱤᱵᱷᱤᱱᱤᱝ᱾ ᱥᱩᱨᱚᱡᱽ ᱥᱚᱨᱮᱱ, ᱞᱚᱠᱥᱢᱚᱱ ᱴᱩᱰᱩ, ᱪᱮᱫ ᱞᱮᱠᱟ ᱵᱤᱱ ᱪᱤᱠᱟᱹᱭᱮᱫᱼᱟ ᱫᱟᱫᱟ? ᱪᱮᱫ ᱦᱚᱸ ᱵᱟᱝᱟ, ᱵᱮᱰ ᱨᱮᱜᱮ ᱢᱮᱱᱟᱜ ᱞᱤᱧᱟ᱾ ᱤᱧ ᱢᱟ ᱪᱷᱳᱴᱟ ᱠᱟᱹᱱᱟᱹᱧ, ᱢᱟᱲᱟᱝ ᱠᱷᱚᱱ ᱜᱮ ᱢᱮᱛᱟ ᱞᱮᱫ ᱯᱮᱭᱟᱹᱧ᱾ ᱢᱩᱨᱢᱩ ᱠᱩᱭᱤᱱ, ᱦᱮᱭ᱾ ᱦᱮᱞᱳ᱾ ᱦᱮᱞᱳ᱾ ᱯᱨᱚᱥᱟᱫᱽ, ᱯᱨᱚᱥᱟᱱᱛ, ᱯᱨᱚᱥᱟᱱᱛ᱾ ᱡᱚᱦᱟᱨ ᱜᱮ ᱫᱟᱫᱟ, ᱡᱚᱦᱟᱨ ᱜᱮ᱾ ᱡᱚᱦᱟᱨ ᱜᱮ᱾ ᱵᱷᱟᱭ ᱮᱱᱰ ᱵᱷᱟᱵᱤ, ᱡᱚᱦᱟᱨ ᱜᱮ᱾ ᱡᱚᱦᱟᱨ ᱜᱮ, ᱦᱤᱨᱳ᱾ ᱢᱟᱨᱰᱤ ᱦᱤᱨᱳ᱾ ᱯᱟᱱᱤ ᱯᱨᱤᱭᱚ, লীলা বহে পরাণ, দাদা এন্ড লাইকি কেমন, হিলি কেমন আছো? খুব ভালো ᱮᱠᱫᱚᱢ ᱟছি᱾ ᱵᱷᱟᱞᱚ ᱟᱪᱷᱮ, লীলা ᱵᱟᱦᱟ ᱯᱚᱨᱟᱭᱱᱤ᱾ ᱛᱟᱞᱟ ᱛᱟᱞᱟ ᱨᱮ ᱢᱮᱥᱮᱡᱽ ᱪᱮᱫᱟᱜ ᱜᱟᱭᱮᱵᱚᱜ ᱠᱟᱱᱟ? ᱦᱮᱸ, ᱦᱮᱡ ᱮᱱᱟ᱾ ছাদে আছিস? ᱦᱮᱞᱳ ᱫᱟᱫᱟ ᱦᱤᱞᱤ, ᱟᱞᱮ ᱥᱮᱱ ᱦᱚᱸ ᱵᱟᱹᱵᱩ᱾ ᱦᱤᱡᱩᱜ ᱵᱤᱱ᱾ ᱚᱠᱟ ᱠᱚ ᱨᱚᱦᱚᱲ ᱟᱠᱟᱱᱟ, ᱟᱹᱜᱩ ᱛᱟᱨᱟᱭ ᱢᱮ᱾ ᱦᱮᱞᱳ ᱫᱟᱫᱟ ᱦᱤᱞᱤ, ᱟᱞᱮ ᱥᱮᱱ ᱫᱟᱬᱟᱱ ᱦᱤᱡᱩᱜ ᱵᱤᱱ, ST mobile FF᱾ ᱴᱷᱤᱠ ᱜᱮᱭᱟ, ᱱᱤᱦᱟᱹᱛ ᱦᱤᱡᱩᱜ ᱟᱹᱞᱤᱧ᱾ ᱢᱚᱞᱞᱤᱠᱟ ᱫᱤᱫᱤ, ᱢᱚᱴᱤ ᱜᱮ ᱧᱮᱞᱚᱜ ᱠᱟᱱᱟᱢ ᱫᱚᱢᱮ᱾ ᱦᱳᱭ, ᱯᱩᱨᱟᱹ ᱢᱚᱴᱤ ᱠᱟᱱᱟᱭ, ᱫᱚᱢᱮ ᱠᱚ ᱢᱚᱴᱤ ᱠᱟᱱᱟᱭ᱾ ᱫᱟᱫᱟ ᱟᱹᱰᱤ ᱪᱚᱨᱚᱠ ᱡᱚᱢᱟᱜ ᱠᱚ ᱮᱢᱟᱹᱧ ᱠᱟᱱᱟ᱾ ᱫᱮ ᱪᱚᱥᱢᱟ, ᱫᱮ ᱪᱚᱥᱢᱟ, ᱚᱱᱟ ᱫᱷᱟᱨᱮ ᱵᱟᱹᱴᱤ ᱪᱚᱥᱢᱟ᱾ ᱪᱚᱥᱢᱟ᱾ ᱠᱟᱹᱴᱤᱡ ᱥᱟᱢᱱᱮ ᱠᱟᱹᱴᱤᱡ ᱩᱵ ᱛᱚᱞ ᱞᱟᱹᱜᱤᱫ ᱤᱧ ᱫᱟᱬᱟᱱ ᱞᱟᱹᱜᱤᱫ ᱠᱟᱹᱴᱤᱡ ᱪᱩᱞᱩᱝ᱾ ᱪᱮᱫ ᱞᱮᱠᱟ ᱢᱮᱱᱟᱜ ᱵᱤᱱᱟ ᱫᱤ? ᱢᱩᱨᱢᱩ ᱠᱩᱭᱤᱱ ᱠᱩᱞᱤ ᱟᱠᱟᱫ ᱢᱮᱭᱟᱭ᱾ ᱥᱚᱨᱮᱱ ᱯᱷᱮᱢᱤᱞᱤ ᱵᱞᱚᱜ, ᱦᱮᱞᱳ ᱥᱚᱨᱮᱱ ᱯᱷᱮᱢᱤᱞᱤ᱾ ᱟᱪᱪᱷᱟ, ᱟᱪᱪᱷᱟ, ᱥᱚᱨᱮᱱ, ᱦᱮᱸ, ᱦᱮᱸ, ᱦᱮᱸ᱾ ᱡᱚᱦᱟᱨ ᱜᱮ, ᱚᱵᱷᱟᱜᱤᱭᱟ ᱠᱚᱲᱟ, ᱪᱮᱫ ᱞᱮᱠᱟ ᱵᱤᱱ ᱩᱛᱩ ᱠᱟᱜᱼᱟ? ᱦᱤᱞᱤ, ᱪᱮᱫ ᱵᱤᱱ ᱩᱛᱩ ᱠᱟᱜᱼᱟ? ᱛᱮᱦᱮᱧ ᱫᱚ ᱱᱚᱨᱢᱟᱞ ᱥᱟᱫᱟ ᱜᱮ ᱩᱛᱩ ᱠᱟᱜᱼᱟ ᱞᱤᱧ, ᱰᱟᱞᱤ ᱟᱨ ᱨᱩᱴᱤ᱾ ᱢᱟᱨᱰᱤ ᱦᱤᱨᱳ᱾ ᱧᱮᱞ ᱫᱟᱲᱮᱭᱟᱜ ᱠᱟᱱᱟᱢ ᱥᱮ? ᱚᱞᱨᱮᱰᱤ ᱵᱟᱲᱟᱭ ᱟᱠᱟᱫ ᱯᱮ, ᱱᱚᱣᱟ ᱞᱟᱭᱤᱵᱷ ᱨᱮᱱᱟᱜ ᱢᱟ ᱟᱹᱞᱤᱧ ᱢᱟ ᱛᱷᱟᱢᱵᱱᱮᱞ ᱚᱞ ᱟᱠᱟᱫ ᱞᱤᱧ᱾ ᱴᱟᱭᱴᱮᱞ ᱨᱮ ᱢᱟ ᱧᱮᱞ ᱠᱟᱛᱮ ᱜᱮ ᱵᱩᱡᱷᱟᱹᱣ ᱫᱟᱲᱮᱭᱟᱜ ᱠᱟᱱ ᱯᱮ ᱪᱮᱫ ᱠᱷᱟᱹᱛᱤᱨ᱾ ᱪᱮᱫ ᱠᱷᱟᱹᱛᱤᱨ ᱟᱹᱞᱤᱧ ᱛᱤᱥ ᱦᱚᱸ ᱞᱟᱭᱤᱵᱷ ᱵᱟᱹᱞᱤᱧ ᱦᱤᱡᱩᱜ᱾ ᱟᱨ ᱚᱱᱟ 100% ᱫᱚ ᱦᱩᱭᱩᱜ ᱠᱟᱱᱟ᱾ ᱟᱹᱞᱤᱧ ᱛᱮᱦᱮᱧ ᱜᱮ ᱯᱷᱟᱨᱥᱴ ᱴᱟᱭᱤᱢ ᱞᱟᱭᱤᱵᱷ ᱨᱮ ᱦᱮᱡ ᱠᱟᱱᱟᱞᱤᱧ ᱟᱨ ᱟᱯᱮ ᱩᱱᱟᱹᱜ ᱦᱚᱲ ᱡᱚᱭᱮᱱ ᱟᱠᱟᱫ ᱯᱮ, ᱛᱚ ᱟᱹᱰᱤ ᱟᱹᱰᱤ ᱥᱟᱨᱦᱟᱣ᱾ ᱛᱟᱭ ᱫᱚ? ᱥᱚᱨᱮᱱ ᱯᱷᱮᱢᱤᱞᱤ, ᱡᱚᱦᱟᱨ ᱜᱮ᱾ ᱡᱚᱦᱟᱨ ᱜᱮ᱾ তারপর এটা কি? এটা কি আছে? বারবার ᱜᱟᱭᱮᱵᱚᱜ ᱠᱟᱱᱟ᱾ ᱚᱸᱰᱮ ᱡᱚᱴᱮᱫ ᱢᱮ᱾ ᱚᱦᱚ, ᱠᱟᱴᱮᱥᱣᱚᱨ ᱥᱮ? ᱠᱟᱴᱮᱥᱣᱚᱨ᱾ ᱟᱪᱪᱷᱟ ᱫᱟᱫᱟ, ᱵᱟᱢ ᱵᱮᱥ ᱟᱠᱟᱱᱟ ᱥᱮ ᱪᱮᱫ? ᱵᱟᱝᱟ, ᱫᱟᱫᱟ ᱫᱚ ᱵᱮᱥ ᱟᱠᱟᱱᱟᱭ᱾ ᱟᱨ ᱢᱟᱱᱰᱤ ᱦᱤᱨᱳ ᱵᱷᱟᱭ ᱮᱞᱵᱟᱢ ᱢᱤᱫᱴᱤᱝ ᱜᱟᱱ ᱥᱩᱴᱤᱝ ᱦᱩᱭ᱾ ᱟᱪᱪᱷᱟ, ᱟᱪᱪᱷᱟ᱾ ᱟᱞᱵᱚᱢ᱾ ᱟᱞᱵᱚᱢ᱾ ᱚᱱᱟ ᱡᱷᱚᱛᱚ ᱦᱚᱲ ᱞᱟᱹᱭᱮᱫᱼᱟ ᱠᱚ ᱟᱞᱵᱚᱢ ᱞᱟᱹᱜᱤᱫ, ᱠᱤᱱᱛᱩ ᱴᱟᱠᱟ ᱫᱚᱨᱠᱟᱨ, ᱠᱮᱢᱨᱟᱢᱮᱱ ᱫᱚᱨᱠᱟᱨ, ᱟᱹᱰᱤᱜᱟᱱ ᱫᱚᱨᱠᱟᱨ ᱵᱮᱯᱟᱨ᱾ ᱟᱹᱞᱤᱧ ᱴᱷᱮᱱ ᱚᱱᱟ ᱠᱚ ᱵᱟᱹᱪᱩᱜ ᱛᱟᱹᱞᱤᱧ ᱫᱚ᱾ ᱢᱟᱢᱩᱱᱤ ᱥᱚᱨᱮᱱ ᱨᱟᱦᱟ, love you, love you too. ᱯᱟᱱᱤ ᱯᱨᱤᱭᱚ, ᱠᱚᱝᱜᱨᱮᱪᱩᱞᱮᱥᱚᱱ᱾ ᱛᱚ thank you, thank you so much. ᱚᱠᱟᱨᱮ? ᱚᱱᱠᱟᱢ ᱛᱩᱞᱟᱢ ᱥᱮ? ᱚ, ᱟᱪᱪᱷᱟ, ᱟᱪᱪᱷᱟ᱾ ᱫᱚᱥᱢᱚᱛ, ᱦᱮᱞᱳ ᱫᱚᱥᱢᱚᱛ ᱡᱤ᱾ ᱟᱵᱟᱜᱤᱭᱟᱹ ᱠᱚᱲᱟ ᱠᱤ ᱟᱞᱮ ᱢᱟ ᱡᱤᱞ ᱩᱛᱩ ᱦᱤᱞᱤ ᱦᱤᱡᱩᱜ ᱵᱤᱱ᱾ ᱛᱟᱦᱞᱮ ᱪᱟᱞᱟᱜ ᱠᱟᱱᱟᱞᱤᱧ, ᱫᱮᱵᱚᱥᱨᱤ ᱥᱚᱨᱮᱱ᱾ ᱨᱟᱡᱮᱥᱣᱚᱨᱤ Kisku, congratulation, thank you, thank you, yes. ᱟᱯᱮ ᱠᱚᱜᱮ ᱞᱟᱹᱜᱤᱫ ᱜᱮ ᱟᱹᱰᱤ ᱟᱹᱰᱤ ᱥᱟᱨᱦᱟᱣ, ᱡᱮᱛᱠᱤ ᱢᱮᱱᱟᱜ ᱯᱮᱭᱟ ᱱᱤᱛᱚᱜ ᱞᱟᱭᱤᱵᱷ ᱨᱮ, ᱡᱮ ᱟᱹᱞᱤᱧᱟᱜ ᱯᱷᱮᱢᱤᱞᱤ ᱨᱮ ᱤᱱᱟᱹᱝ ᱫᱤᱱ ᱛᱟᱦᱮᱱ ᱞᱟᱹᱜᱤᱫ᱾ ᱚᱠᱚᱭ ᱠᱚ ᱵᱟᱯᱮ ᱦᱮᱡ ᱟᱠᱟᱱᱟ, ᱞᱚᱜᱚᱱ ᱞᱚᱜᱚᱱ ᱟᱹᱞᱤᱧᱟᱜ ᱵᱷᱤᱰᱤᱭᱳ ᱨᱮ, ᱢᱟᱱᱮ ᱟᱹᱞᱤᱧᱟᱜ ᱚᱸᱰᱮ ᱥᱟᱵᱥᱠᱨᱟᱭᱤᱵ ᱵᱚᱴᱚᱱ ᱨᱮ ᱥᱟᱵᱥᱠᱨᱟᱭᱤᱵ ᱛᱟᱵᱚᱱ ᱯᱮ᱾ ᱱᱚᱝᱠᱟ ᱜᱮ ᱟᱹᱞᱤᱧᱟᱜ ᱯᱷᱮᱢᱤᱞᱤ ᱨᱮ ᱛᱟᱦᱮᱱ ᱯᱮ᱾ ᱟᱹᱰᱤ ᱟᱹᱰᱤ ᱥᱟᱨᱦᱟᱣ ᱡᱮᱛᱠᱤ ᱦᱚᱲ ᱢᱮᱱᱟᱜ ᱯᱮᱭᱟ᱾ ᱢᱚᱦᱮᱥ ᱴᱩᱰᱩ, thanks, yes, most, ᱢᱟᱱᱮ ᱟᱹᱰᱤ ᱟᱹᱰᱤ ᱥᱟᱨᱦᱟᱣ᱾ ᱥᱟᱨᱚᱫ ᱠᱩᱢᱟᱨ ᱢᱩᱨᱢᱩ, ᱟᱹᱰᱤ ᱟᱹᱰᱤ ᱥᱟᱨᱦᱟᱣ᱾ ᱢᱩᱨᱢᱩ ᱠᱩᱭᱤᱱ, ᱠᱚᱝᱜᱨᱮᱪᱩᱞᱮᱥᱚᱱ ᱫᱤᱭᱮᱱ ᱡᱤᱡᱩ, 20K subscribe ᱦᱩᱭᱮᱱ ᱞᱟᱹᱜᱤᱫ᱾ ᱦᱳᱭ᱾ ᱥᱟᱱᱭᱟ ᱠᱤᱥᱠᱩ ᱚᱯᱷᱤᱥᱤᱭᱟᱞ, ᱟᱹᱰᱤ ᱟᱹᱰᱤ ᱥᱟᱨᱦᱟᱣ᱾ ᱱᱚᱝᱠᱟ ᱜᱮ, ᱱᱚᱝᱠᱟ ᱥᱚᱨᱮᱥ ᱫᱩᱞᱟᱹᱲ ᱟᱹᱞᱤᱧ ᱪᱮᱛᱟᱱ ᱨᱮ ᱫᱚᱦᱚ ᱠᱟᱜ ᱛᱟᱹᱞᱤᱧ ᱢᱮ᱾ ᱟᱨ ᱟᱯᱮ ᱵᱟᱰᱟᱭ ᱜᱮᱭᱟ ᱯᱮ, ᱟᱹᱞᱤᱧ ᱵᱟᱨ ᱦᱚᱲᱟᱜ ᱜᱮ ᱥᱟᱱᱛᱟᱲ ᱨᱚᱲ ᱨᱮ ᱠᱟᱹᱴᱤᱡ ᱯᱨᱚᱵᱞᱮᱢ ᱜᱮᱭᱟ, ᱠᱤᱱᱛᱩ ᱛᱟᱣ ᱦᱚᱸ ᱪᱮᱥᱴᱟᱭᱟ ᱞᱤᱧ᱾ ᱟᱨ ᱚᱱᱟ ᱨᱮᱦᱚᱸ ᱢᱟᱲᱟᱝ ᱠᱷᱚᱱ ᱜᱮ ᱱᱚᱣᱟ ᱵᱷᱤᱰᱤᱭᱳ, ᱢᱟᱱᱮ ᱱᱚᱣᱟ ᱪᱮᱱᱮᱞ ᱠᱷᱩᱞᱟᱹᱣ ᱨᱮᱱᱟᱜ ᱢᱮᱱ ᱯᱟᱨᱯᱚᱡᱽ ᱦᱩᱭᱩᱜ ᱠᱟᱱᱟ ᱡᱮ ᱟᱹᱞᱤᱧ ᱥᱟᱱᱛᱟᱲ ᱨᱚᱲ ᱵᱮᱥ ᱞᱮᱠᱟ ᱪᱮᱫ ᱟᱹᱞᱤᱧ᱾ ᱛᱚ ᱟᱹᱰᱤᱜᱟᱱ ᱠᱤᱪᱷᱤ ᱟᱹᱞᱤᱧ ᱢᱟᱱᱮ ᱪᱮᱫ ᱞᱟᱹᱜᱤᱫ ᱪᱮᱥᱴᱟᱭᱮᱫᱼᱟ ᱞᱤᱧ, ᱚᱱᱟᱜᱮ ᱤᱪᱪᱷᱟᱹ ᱫᱚᱦᱚ ᱟᱠᱟᱫᱼᱟ ᱞᱤᱧ, ᱡᱮᱢᱛᱤ ᱤᱝᱞᱤᱥ ᱣᱟᱨᱰ ᱠᱤ ᱦᱤᱱᱫᱤ, ᱱᱩᱭ ᱵᱮᱝᱜᱚᱞᱤ ᱠᱤ ᱤᱧ ᱩᱲᱤᱭᱟ ᱣᱟᱨᱰ ᱡᱮᱢᱛᱤ ᱵᱟᱹᱞᱤᱧ ᱤᱭᱩᱡᱟ ᱞᱤᱧ, ᱚᱱᱟᱜᱮ ᱟᱹᱞᱤᱧ ᱪᱮᱥᱴᱟ ᱢᱮᱱᱟᱜ ᱛᱟᱹᱞᱤᱧᱟ ᱱᱚᱣᱟ ᱪᱮᱱᱮᱞ ᱨᱮᱱᱟᱜ ᱠᱷᱩᱞᱟᱹ ᱞᱟᱹᱜᱤᱫ ᱚᱱᱟ ᱱᱚᱣᱟ ᱜᱮ ᱛᱟᱦᱮᱱ ᱜᱮᱭᱟ᱾ ᱛᱚ ᱚᱱᱟ ᱠᱷᱟᱹᱛᱤᱨ ᱛᱮ ᱛᱟᱞᱟ ᱛᱟᱞᱟ ᱨᱮ ᱟᱹᱞᱤᱧ ᱠᱩᱞᱤ ᱦᱚᱸ ᱠᱩᱞᱤ ᱜᱮᱭᱟᱞᱤᱧ ᱡᱮ ᱱᱚᱣᱟ ᱫᱚ ᱪᱮᱫ ᱞᱟᱹᱭ ᱜᱮᱭᱟ ᱠᱚ, ᱦᱟᱱᱟ ᱪᱮᱫ ᱞᱟᱹᱭ ᱜᱮᱭᱟ ᱠᱚ, ᱟᱹᱞᱤᱧ ᱵᱟᱹᱞᱤᱧ ᱵᱟᱲᱟᱭ ᱜᱮᱭᱟᱞᱤᱧ᱾ ᱛᱚ ᱟᱯᱮ ᱦᱚᱸ ᱟᱹᱰᱤᱜᱟᱱ ᱥᱟᱡᱮᱥᱴ ᱜᱮᱭᱟ ᱯᱮ ᱡᱮ ᱱᱚᱣᱟ ᱫᱚ ᱜᱷᱟᱸᱜᱽᱨᱟ ᱠᱚ ᱞᱟᱹᱭ ᱜᱮᱭᱟ ᱠᱚ, ᱱᱚᱣᱟ ᱫᱚ ᱡᱷᱤᱸᱜᱟᱹ ᱞᱟᱹᱭ ᱜᱮᱭᱟ ᱠᱚ, ᱱᱚᱣᱟ ᱫᱚ ᱛᱚᱛᱠᱟ ᱞᱟᱹᱭ ᱜᱮᱭᱟ ᱠᱚ᱾ ᱦᱟᱯᱮ, ᱟᱢᱟᱜ ᱵᱟᱭ ᱵᱟᱰᱟᱭ ᱞᱮᱜᱼᱟᱭ᱾ ᱛᱚᱛᱠᱟ ᱠᱷᱟᱹᱛᱤᱨ ᱛᱮ ᱛᱤᱱᱟᱹᱜ ᱢᱮᱥᱮᱡᱽ ᱥᱠᱤᱯ ᱠᱮᱭᱟ ᱞᱟᱝ᱾ ᱟᱪᱪᱷᱟ, ᱟᱪᱪᱷᱟ, ᱟᱪᱪᱷᱟ᱾ ᱠᱚᱞᱯᱚᱱᱟ ᱦᱟᱸᱥᱫᱟ, thank you, ᱟᱹᱰᱤ ᱟᱹᱰᱤ ᱥᱟᱨᱦᱟᱣ ᱠᱚᱞᱯᱚᱱᱟ ᱦᱟᱸᱥᱫᱟ᱾ ᱛᱟᱯᱚᱨᱮ ᱫᱚᱥᱢᱚᱱᱛ ᱢᱩᱨᱢᱩ, ভালো আছো? ᱦᱮᱸ, ᱮᱠᱫᱚᱢ ᱵᱷᱟᱞᱚ ᱟᱪᱷᱮ᱾ ᱟᱞᱮ ᱦᱚᱸ ᱜᱚᱲᱚ ᱥᱚᱯᱚᱦᱚᱫ ᱞᱮ ᱮᱢᱚᱜᱼᱟ ᱵᱷᱟᱵᱤ, ᱟᱫᱚ ᱢᱤᱫᱴᱤᱡ ᱥᱩᱴᱤᱝ ᱵᱤᱱ᱾ ᱱᱤᱦᱟᱹᱛᱤ, ᱱᱤᱦᱟᱹᱛᱤ, ᱡᱩᱫᱤ ᱱᱚᱝᱠᱟ ᱜᱮ ᱡᱩᱫᱤ ᱞᱟᱹᱭᱟᱵᱤᱱ, ᱛᱟᱦᱚᱞᱮ ᱱᱤᱦᱟᱹᱛᱤ ᱥᱩᱴᱤᱭᱟᱞᱤᱧ᱾ ᱪᱮᱫᱟᱜ ᱵᱟᱝᱟ? ᱯᱩᱨᱟᱹ ᱯᱷᱨᱤ ᱛᱮ, ᱵᱤᱱᱟᱹ ᱴᱟᱠᱟ ᱛᱮ᱾ ᱟᱹᱵᱤᱱᱟᱜ ᱠᱤ ᱯᱨᱚᱥᱟᱫᱽ? ᱯᱨᱚᱥᱟᱱᱛ᱾ ᱟᱪᱪᱷᱟ᱾ ᱯᱨᱚᱥᱟᱱᱛ, ᱪᱚᱥᱢᱟ ᱯᱨᱚᱥᱟᱱᱛ᱾ ᱵᱟᱝ ᱦᱚᱨᱚᱜ ᱠᱟᱹᱧ ᱥᱮ᱾ ᱟᱹᱵᱤᱱ ᱟᱹᱰᱤ ᱱᱟᱯᱟᱭ ᱵᱷᱤᱰᱤᱭᱳ ᱫᱟᱫᱟ, ᱟᱹᱰᱤ ᱟᱹᱰᱤ ᱥᱟᱨᱦᱟᱣ ᱯᱨᱚᱥᱟᱱᱛ᱾ ᱟᱨ ᱫᱩᱞᱟᱞ ᱵᱤᱴᱤ ᱚᱯᱷᱤᱥᱤᱭᱟᱞ, ᱜᱩᱰ ᱤᱵᱷᱤᱱᱤᱝ ᱵᱟᱹᱵᱩ ᱵᱤᱴᱤ ᱫᱤ, ᱡᱚᱦᱟᱨ ᱜᱮ, ᱟᱹᱵᱤᱱ ᱥᱮᱴᱮᱨ ᱟᱠᱟᱱᱟ ᱵᱤᱱ᱾ ᱟᱹᱵᱤᱱ ᱫᱚ ᱪᱤᱱᱦᱟᱹ ᱧᱟᱢ ᱜᱮᱭᱟᱞᱤᱧ᱾ ᱨᱤᱱᱟ ᱥᱚᱨᱮᱱ, ᱦᱮᱞᱳ᱾ Hello. Soren Family Vlog, congratulation, thank you Soren Family Vlog, thank you, thank you for your supporting. Rina Soren, ᱵᱷᱟᱭᱟ ᱵᱷᱟᱵᱤ, ᱦᱮᱞᱳ᱾ Welcome. ᱵᱮᱥᱨᱟ ᱥᱚᱨᱮᱱ ᱚᱯᱷᱤᱥᱤᱭᱟᱞ, ᱚᱠᱚᱭ ᱵᱮᱥᱨᱟ ᱥᱚᱨᱮᱱ? ᱟᱹᱞᱤᱧ ᱦᱚᱸ ᱵᱮᱥᱨᱟ ᱥᱚᱨᱮᱱ ᱜᱮ᱾ ᱮᱵᱟᱨ ᱚᱠᱚᱭ ᱵᱮᱥᱨᱟ ᱚᱠᱚᱭ ᱥᱚᱨᱮᱱ, ᱚᱱᱟ ᱵᱟᱲᱟᱭ ᱫᱚᱨᱠᱟᱨ᱾ ᱟᱪᱪᱷᱟ᱾ ᱥᱤᱢᱟ, ᱦᱮᱞᱳ ᱥᱤᱢᱟ᱾ ᱟᱢ ᱫᱟᱫᱟ, I love you ᱦᱤᱞᱤ᱾ ᱭᱟ ᱫᱟᱫᱟ᱾ Love you too. ST mobile ᱮᱯᱷᱮᱠᱴ, ᱫᱟᱫᱟ, ᱟᱹᱵᱤᱱ ᱨᱤᱱ ᱯᱷᱮᱵᱟᱨᱟᱭᱤᱴ ᱵᱞᱚᱜᱟᱨ ᱫᱚ ᱚᱠᱚᱭ ᱠᱚ ᱛᱟᱹᱵᱤᱱ ᱥᱟᱱᱛᱟᱲ ᱨᱮ, ᱟᱨ ᱚᱠᱚᱭ ᱧᱮᱞᱛᱮ ᱵᱞᱚᱜ ᱪᱮᱱᱮᱞ ᱫᱚᱵᱤᱱ ᱥᱴᱟᱨᱴᱤᱝ ᱞᱮᱜᱼᱟ? ᱥᱟᱶᱛᱮ ᱠᱚᱝᱜᱨᱟᱪᱩᱞᱮᱥᱚᱱ ᱯᱷᱚᱨ 20K, ᱞᱚᱜᱚᱱ 30K ᱟᱢ ᱵᱤᱱ ᱥᱮᱴᱮᱨᱚᱜ ᱠᱚᱜᱼᱟ᱾ ᱟᱹᱰᱤ ᱟᱹᱰᱤ ᱥᱟᱨᱦᱟᱣ᱾ ᱟᱨ ᱯᱷᱮᱵᱟᱨᱟᱭᱤᱴ ᱵᱞᱚᱜᱟᱨ ᱫᱚ ᱱᱟᱹᱭ ᱜᱮ ᱠᱩᱞᱤ ᱯᱮ, ᱱᱩᱭ ᱜᱮ ᱪᱮᱱᱮᱞ ᱠᱷᱩᱞᱟᱹ ᱠᱤ ᱢᱳᱴᱤᱵᱷᱮᱴ ᱫᱚ ᱱᱩᱭ ᱜᱮ᱾ ᱟᱹᱰᱤᱜᱟᱱ ᱢᱮᱱᱟᱜ ᱠᱚᱣᱟ, ᱡᱮᱢᱛᱤ ᱢᱤᱫᱴᱤᱡ DML ᱢᱮᱱᱟᱭᱟ, ᱩᱱᱤ ᱪᱤᱱᱦᱟᱹ ᱜᱮᱭᱟ᱾ ᱛᱟᱨᱯᱚᱨᱮ ᱥᱱᱮᱦᱟ ᱦᱮᱢᱵᱨᱚᱢ ᱢᱮᱱᱟᱭᱟ, ᱡᱚᱠᱷᱚᱱ ᱩᱱᱤ ᱪᱤᱱᱦᱟᱹ ᱠᱮᱫᱮᱭᱟ᱾ ᱛᱟᱨᱯᱚᱨᱮ ᱩᱱᱤ ᱦᱤᱱᱫᱤ ᱠᱷᱚᱱ ᱪᱤᱱᱦᱟᱹ ᱟᱠᱟᱫ ᱠᱚᱣᱟᱭ, ᱡᱮᱢᱛᱤ ᱥᱚᱢᱵᱷᱟᱵᱚᱱᱟ ᱥᱮᱴ, ᱛᱟᱨᱯᱚᱨᱮ ᱥᱚᱨᱚᱵ ᱡᱳᱥᱤ, ᱧᱮᱞ ᱢᱟ ᱟᱹᱰᱤᱜᱟᱱ ᱧᱮᱞ ᱠᱮᱫ ᱠᱚᱣᱟᱭ, ᱩᱱᱠᱩ ᱴᱷᱮᱱ ᱠᱷᱚᱱ ᱜᱮ ᱠᱟᱹᱴᱤᱡ ᱪᱩᱞᱩᱝ ᱤᱱᱥᱯᱟᱭᱟᱨ ᱠᱟᱛᱮ ᱞᱟᱥᱴ ᱨᱮ ᱵᱟᱹᱭ ᱵᱟᱹᱭᱛᱮ ᱩᱱᱤ ᱦᱚᱸ ᱪᱮᱫ ᱤᱫᱤ ᱠᱟᱜᱼᱟᱭ᱾ ᱨᱩᱯᱟᱞᱤ ᱢᱩᱨᱢᱩ, ᱦᱮᱞᱳ ᱫᱤᱫᱤ, ᱦᱮᱞᱳ᱾ ᱫᱤᱞᱤᱯ, ᱦᱮᱞᱳ᱾ ᱫᱤᱞᱤᱯ ᱦᱟᱸᱥᱫᱟ, ᱡᱚᱦᱟᱨ ᱜᱮ ᱥᱤᱢᱟ᱾ भैया, भाभी, कैसे हैं आप? हम लोग अच्छे हैं, अभी ठीक ठाक हैं। कॉन्ग्रेचुलेशन दीदी एंड जीजू। মৌমিতা, thank you Moumita. Moumita, আমি আর কিছু বলবো না। ᱢᱚᱣᱢᱤᱛᱟ ᱢᱩᱨᱢᱩ ᱠᱤ ᱟᱢᱟᱫᱮᱨ, ᱳᱨ ᱮᱠ, ᱢᱟᱱᱮ ᱟᱢᱟᱜ ᱦᱚᱸ ᱢᱤᱫᱴᱟᱝ ᱥᱟᱞᱤ ᱢᱮᱱᱟᱭᱟ ᱥᱮ ᱢᱚᱣᱢᱤᱛᱟ ᱢᱩᱨᱢᱩ? ᱦᱳᱭ, ᱩᱱᱤᱜᱮ᱾ ᱟᱪᱪᱷᱟ, ᱩᱱᱤᱜᱮ ᱤᱱᱥᱴᱟᱜᱨᱟᱢ ᱨᱮ ᱢᱮᱥᱮᱡᱽ ᱵᱟᱲᱟᱭ ᱜᱮᱫᱚᱭ᱾ ᱚ ᱦᱚᱸ᱾ ᱥᱩᱵᱷᱚᱫᱨᱟ ᱢᱩᱨᱢᱩ, ᱱᱟᱭᱤᱥ ᱡᱳᱲᱤ ᱫᱤᱫᱤ ᱮᱱᱰ ᱡᱤᱡᱩ, ᱱᱚᱝᱠᱟ ᱜᱮ ᱨᱟᱹᱥᱠᱟᱹ ᱜᱮ ᱛᱟᱦᱮᱱ ᱵᱤᱱ᱾ God bless you. Thank you. Thank you so much. Subhadra. ᱟᱪᱪᱷᱟ᱾ ᱱᱚᱣᱟ ᱧᱩᱛᱩᱢ ᱛᱮ ᱤᱧ ᱢᱤᱫᱴᱤᱡ ᱜᱟᱛᱮ ᱠᱩᱲᱤ ᱜᱤᱫᱽᱨᱟᱹ ᱛᱟᱦᱮᱸ ᱞᱮᱱᱟ, ᱠᱞᱟᱥᱢᱮᱴ᱾ ᱥᱟᱱᱛᱟᱲᱤ YouTube channel. Hello Santali YouTube channel. Hello. ᱛᱟᱨᱯᱚᱨᱮ ᱵᱤᱴᱤ ᱥᱟᱱᱛᱟᱲᱤ ᱭᱩᱴᱩᱵ ᱪᱮᱱᱮᱞ᱾ ᱜᱩᱰ ᱤᱵᱷᱤᱱᱤᱝ ᱥᱟᱹᱜᱩᱱ ᱥᱤᱝᱜᱟᱨ, आपका तबीयत ठीक हो गया? हाँ, ऑलमोस्ट ठीक हो गया। अभी फिलहाल तो पूरा पूरी ठीक नहीं हुआ है, इसीलिए हम लोग ब्लॉग भी नहीं ला पा रहे हैं। दीदी बस थोड़ा मेहनत करके ला रहे हैं, मैं तो सपोर्ट नहीं कर, मतलब टाइम नहीं दे पा रहा हूँ। ᱮᱠᱪᱩᱭᱮᱞᱤ ᱱᱚᱝᱠᱟ ᱦᱩᱭ ᱞᱮᱱᱟ ᱠᱤ ᱟᱹᱞᱤᱧ ᱫᱚ ᱵᱷᱟᱹᱵᱤ ᱞᱤᱧ ᱵᱷᱤᱰᱤᱭᱳ, ᱢᱟᱱᱮ ᱵᱞᱚᱜ ᱛᱷᱨᱩ ᱛᱮᱜᱮ ᱱᱚᱣᱟ ᱥᱮᱞᱤᱵᱨᱮᱴ ᱠᱚᱨᱟᱭᱟᱞᱤᱧ, ᱠᱤᱱᱛᱩ ᱱᱤᱛᱚᱜ ᱢᱟ ᱠᱟᱹᱴᱤᱡ ᱦᱳᱭ, ᱮᱠᱪᱩᱭᱮᱞᱤ ᱚᱱᱟ ᱠᱷᱟᱹᱛᱤᱨ ᱛᱮ ᱱᱚᱣᱟ ᱞᱟᱭᱤᱵᱷ ᱨᱮᱜᱮ ᱵᱷᱟᱹᱵᱤ ᱠᱮᱜᱼᱟ ᱞᱤᱧ, ᱪᱚᱞᱚ ᱞᱟᱭᱤᱵᱷ ᱜᱮ ᱦᱤᱡᱩᱜ ᱟᱹᱞᱤᱧ᱾ ᱦᱳᱭ᱾ ᱟᱨ ᱞᱟᱭᱤᱵᱷ ᱱᱚᱣᱟ ᱫᱚ ᱯᱷᱟᱥᱴ ᱴᱟᱭᱤᱢ᱾ ᱥᱚᱨᱚᱛ ᱠᱩᱢᱟᱨ ᱢᱩᱨᱢᱩ, ᱡᱷᱚᱛᱚ ᱦᱚᱲ ᱵᱷᱤᱰᱤᱭᱳ ᱠᱷᱚᱱ ᱟᱹᱵᱤᱱᱟᱜ ᱵᱷᱤᱰᱤᱭᱳ ᱟᱹᱰᱤ ᱵᱮᱥ ᱵᱩᱡᱷᱟᱹᱜᱼᱟ᱾ ᱟᱹᱰᱤ ᱟᱹᱰᱤ ᱥᱟᱨᱦᱟᱣ᱾ ᱱᱚᱣᱟ ᱫᱚ ᱢᱟᱱᱮ ᱱᱚᱜᱼᱚ ᱱᱟ ᱠᱚ ᱢᱮᱥᱮᱡᱽ ᱡᱟᱦᱟᱸ ᱨᱮᱜᱮ ᱞᱤᱧ ᱪᱟᱞᱟᱜ ᱜᱮᱭᱟᱞᱤᱧ, ᱱᱚᱣᱟ ᱠᱚ ᱡᱚᱛᱚ ᱟᱸᱡᱚᱢ ᱜᱮᱭᱟᱞᱤᱧ ᱡᱮ ᱟᱹᱵᱤᱱ ᱟᱹᱰᱤ ᱪᱚᱨᱚᱠ ᱵᱮᱱᱟᱣ ᱜᱮᱭᱟᱵᱤᱱ᱾ ᱵᱟᱥ ᱟᱹᱞᱤᱧᱟᱜ ᱚᱸᱰᱮ ᱜᱮ ᱦᱩᱭᱮᱱ ᱛᱟᱹᱞᱤᱧᱟ᱾ ᱟᱹᱞᱤᱧᱟᱜ ᱡᱮ ᱠᱚᱥᱴᱚ, ᱢᱮᱦᱱᱚᱛ ᱠᱤ ᱪᱮᱥᱴᱟ ᱡᱮᱛᱠᱤ ᱫᱚᱦᱚ ᱞᱮᱜᱼᱟ ᱞᱤᱧ, ᱚᱸᱰᱮ ᱜᱮ ᱥᱚᱯᱷᱚᱞᱮᱱ ᱛᱟᱹᱞᱤᱧᱟ᱾ ᱥᱟᱠᱤᱞᱟ ᱢᱟᱨᱰᱤ, ᱦᱟᱭ ᱠᱤᱭᱩᱴ ᱵᱷᱟᱵᱤ᱾ ᱚ, thank you. ᱟᱢᱤ? ᱦᱮᱱᱰᱥᱟᱢ ᱡᱤᱡᱩ᱾ ᱟᱪᱪᱷᱟ ᱵᱟᱵᱟ, ᱵᱷᱤᱰᱤᱭᱳ ᱫᱚᱵᱤᱱ ᱫᱷᱟᱨᱟ ᱟᱯᱞᱳᱰ ᱵᱤᱱ ᱵᱷᱟᱵᱤ᱾ ᱦᱳᱭ, ᱮᱠᱪᱩᱭᱮᱞᱤ ᱚᱱᱟ ᱠᱷᱟᱹᱛᱤᱨ ᱜᱮ ᱛᱚ᱾ ᱢᱟᱱᱰᱤ ᱦᱤᱨᱳ, ᱱᱤᱦᱟᱹᱛᱤ ᱵᱮᱱᱟᱣᱟᱞᱤᱧ᱾ ᱵᱮᱥᱨᱟ ᱥᱚᱨᱮᱱ ᱚᱯᱷᱤᱥᱤᱭᱟᱞ, ᱵᱟᱹᱦᱩ ᱫᱚ ᱥᱚᱨᱮᱱ, ᱟᱹᱞᱤᱧ ᱫᱚ ᱵᱮᱥᱨᱟ᱾ ᱟᱪᱪᱷᱟ, ᱟᱪᱪᱷᱟ, ᱟᱨ ᱛᱟᱦᱚᱞᱮ ᱥᱮᱢ ᱥᱮᱢ᱾ ᱱᱚᱰᱮ ᱦᱚᱸ ᱥᱮᱢ ᱥᱮᱢ ᱜᱮ᱾ ᱛᱚᱯᱚᱱ ᱫᱟᱫᱟ ᱦᱤᱞᱤ, ᱦᱮᱭ ᱛᱚᱯᱚᱱ᱾ ᱦᱮᱞᱳ᱾ সুফিল মান্ডি, good evening. Good evening. Yes, yes, আমি কিন্তু কিছু প্রবলেমের জন্য ইনস্টা ডিলিট করতে হয়েছে। আচ্ছা, হ্যাঁ, আচ্ছা, একটু প্রবলেম I think দিয়েছে একটু। হ্যাঁ, হ্যাঁ, তুই তো সব জানতা বিড়িওয়ালা। হ্যাঁ, আমি জানি। হ্যাঁ, হ্যাঁ, মানে একটু ᱡᱚᱛᱚ ᱵᱟᱰᱟᱭ ᱜᱮᱭᱟ᱾ ভিডিও কি একটু ছেলে আপলোড করছিল। ও। তাই জন্য ডিলিট হয়েছে, I think, if I am not wrong. ᱡᱚᱦᱟᱨ ᱜᱮ ᱫᱟᱫᱟ ᱦᱤᱞᱤ᱾ ᱱᱚᱵᱤᱱ ᱦᱮᱢᱵᱨᱚᱢ, ᱡᱚᱦᱟᱨ ᱜᱮ᱾ ᱢᱟᱱᱰᱤ ᱦᱤᱨᱳ, ᱢᱟᱲᱟᱝ ᱡᱟᱦᱟᱸ ᱞᱮᱠᱟ ᱞᱟᱭᱠᱤ ᱨᱮ ᱵᱷᱤᱰᱤᱭᱳ ᱵᱤᱱ ᱵᱮᱱᱟᱣᱟ, ᱚᱱᱠᱟ ᱜᱮ ᱤᱱᱥᱴᱟᱜᱨᱟᱢ ᱨᱮᱦᱚᱸ ᱵᱮᱱᱟᱣ ᱵᱤᱱ ᱵᱷᱟᱵᱤ᱾ ᱦᱳᱭ, ᱮᱠᱪᱩᱭᱮᱞᱤ ᱱᱮᱛᱟᱨ ᱫᱤᱱ ᱠᱟᱹᱴᱤᱡ ᱪᱩᱞᱩᱝ ᱞᱟᱭᱠᱤ ᱞᱮᱠᱟ ᱥᱚᱢᱚᱭ ᱵᱟᱹᱞᱤᱧ ᱧᱟᱢᱮᱫᱼᱟ ᱞᱤᱧ᱾ ᱵᱟᱠᱷᱟᱱ ᱟᱹᱰᱤ ᱢᱟᱱᱮ ᱱᱚᱝᱠᱟ ᱡᱟᱭᱜᱟ ᱨᱮ ᱱᱤᱛᱚᱜ ᱯᱷᱟᱸᱥᱟᱣ ᱠᱟᱱᱟᱞᱤᱧ, ᱱᱟ ᱵᱷᱤᱰᱤᱭᱳ ᱵᱮᱱᱟᱣ ᱫᱟᱲᱮᱭᱟᱜ ᱠᱟᱱᱟᱞᱤᱧ, ᱱᱟ ᱵᱮᱥ ᱞᱮᱠᱟ ᱠᱟᱹᱴᱤᱡ ᱪᱩᱞᱩᱝ ᱠᱚᱱᱴᱮᱱᱴ ᱟᱹᱜᱩ ᱠᱟᱛᱮᱫ, ᱥᱠᱨᱤᱯᱴ ᱠᱟᱛᱮᱫ ᱢᱟᱱᱮ ᱵᱷᱤᱰᱤᱭᱳ ᱥᱚᱨᱴᱥ ᱴᱟᱭᱤᱯ ᱨᱮ ᱵᱮᱱᱟᱣ ᱫᱟᱲᱮᱭᱟᱜ ᱠᱟᱱᱟᱞᱤᱧ᱾ ᱦᱳᱭ᱾ ᱛᱟ ᱦᱚᱸ ᱪᱮᱥᱴᱟ ᱢᱟ ᱛᱟᱞᱟ ᱛᱟᱞᱟ ᱨᱮ ᱧᱮᱞᱮᱜᱼᱟ ᱵᱤᱱ ᱤᱱᱥᱴᱟᱜᱨᱟᱢ ᱨᱮ, ᱛᱟᱣ ᱵᱟᱰᱟᱭ ᱜᱮᱭᱟ ᱵᱤᱱ ᱡᱮ ᱞᱟᱭᱠᱤ ᱠᱷᱚᱱ ᱟᱹᱞᱤᱧ ᱦᱮᱡ ᱟᱠᱟᱱᱟᱞᱤᱧ, ᱛᱚ ᱟᱹᱰᱤ ᱟᱹᱰᱤ ᱥᱟᱨᱦᱟᱣ᱾ ᱚᱱᱠᱟ ᱜᱮ ᱱᱟᱦᱟᱜ ᱥᱚᱨᱴᱥ ᱨᱮ ᱛᱟᱦᱮᱱ ᱵᱤᱱ, ᱥᱚᱨᱴᱥ ᱨᱮ ᱵᱟᱠᱷᱟᱱ ᱤᱱᱥᱴᱟ ᱨᱮ ᱱᱤᱦᱟᱹᱛᱤ ᱟᱯᱞᱳᱰ ᱟᱹᱞᱤᱧ᱾ ᱵᱚᱰᱚᱱ ᱜᱤᱨᱤ ᱚᱯᱷᱤᱥᱤᱭᱟᱞ, ᱦᱮᱞᱳ ᱫᱟᱫᱟ ᱦᱤᱞᱤ, ᱡᱚᱦᱟᱨ ᱜᱮ᱾ ᱥᱩᱱᱤᱛᱟ ᱢᱩᱨᱢᱩ᱾ ᱥᱩᱱᱤᱛᱟ ᱢᱩᱨᱢᱩ, ᱠᱚᱝᱜᱨᱟᱪᱩᱞᱮᱥᱚᱱ ᱫᱟᱫᱟ ᱦᱤᱞᱤ᱾ ᱟᱹᱰᱤ ᱟᱹᱰᱤ ᱥᱟᱨᱦᱟᱣ ᱥᱩᱱᱤᱛᱟ ᱢᱩᱨᱢᱩ᱾ ᱢᱚᱢᱤᱛᱟ, জিজু কেমন আছো এখন? হ্যাঁ, একটু ভালো আছে, একটু ভালো আছে। একটু ভালো আছে। ᱥᱟᱱᱛᱟᱲ ᱢᱤᱰᱤᱭᱟ ᱚᱯᱷᱤᱥᱤᱭᱟᱞ, ᱦᱮᱞᱳ, ᱡᱚᱦᱟᱨ ᱜᱮ, ᱡᱚᱦᱟᱨ ᱜᱮ᱾ ᱵᱟᱥᱚᱱᱛᱤ ᱦᱟᱸᱥᱫᱟ, congratulation Jiju and love you. Thank you. Thank you. ᱫᱤᱴᱟ ᱦᱟᱴᱤ ᱫᱤᱪᱷᱤ᱾ By. Michael Vlogs, ST, I love from Kolkata. Yes, she is from also Kolkata. Kolkata. দশমন্ত মুর্মু, দিদি তোমাদের ভিডিও ভালো লাগে। Thank you. আর আমার ভিডিও? তোমাদের মানে আচ্ছা, তোমাদের। আচ্ছা, আচ্ছা, আচ্ছা। হ্যাঁ, ঠিক আছে। Sorry, sorry for my reading mistake. Santali channel, দাদা। দাদা, হ্যাঁ, হ্যালো। আর আমার তরফ থেকে হ্যালো। सीमा, भैया मैं भी सोरेन ही हूँ। वाओ। मैं भी सोरेन हूँ। तब तो तुम मेरी साली होगी। अच्छा। भैया मत बोलो तब तो। জিজু বলো। হ্যাঁ, জিজু বলো। হ্যাঁ, একদম জিজু, ঠিক বলেছো। হ্যাঁ, দেখলে মমিতা, আমি ঠিক বলছিলাম। और इधर जो जो सोरेन है, सब इसका साली है। नहीं, अच्छा। जितने सब लड़कियां मुझे जीजू बोलो, जब लड़के हैं सब भाभी बोलो। अच्छा, यही वही टर्म कंडीशन, सबको इक्वल राइट्स मिलना चाहिए। ᱟᱪᱪᱷᱟ, ᱥᱠᱤᱯ ᱦᱚᱭᱮ ᱡᱟᱪᱪᱷᱮ᱾ ᱵᱟᱦᱟ ᱢᱟᱹᱞᱤ, ᱡᱚᱦᱟᱨ ᱜᱮ, ᱥᱟᱱᱛᱟᱞᱤ ᱪᱮᱱᱮᱞ ᱫᱟᱫᱟ, miss you. Miss you too. আমাকে তো কেউ মিস করে না। सुपिल मांडी भाभी, थोड़ा बंगाली में एक सॉन्ग सुना दीजिए। वाह, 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 वाह। ᱫᱟᱫᱟ, ᱟᱹᱵᱤᱱ ᱫᱚ ᱱᱤᱛᱚᱜ ᱜᱮ ᱡᱟᱦᱟᱸᱭ ᱜᱮ ᱢᱮᱱᱟᱜ ᱯᱮ, ᱡᱷᱚᱛᱚ ᱫᱟᱹᱲ ᱠᱟᱛᱮ ᱪᱟᱞᱟᱜ ᱯᱮ᱾ ᱦᱮᱸ᱾ ᱤᱧ ᱵᱟᱝ ᱪᱟᱦᱮ ᱤᱧ ᱩᱱᱟᱹᱜ ᱠᱚᱥᱴᱚ ᱛᱮ 70 ᱦᱚᱲ ᱧᱮᱞᱮᱜᱼᱟ ᱯᱮ, ᱪᱟᱞᱟᱜ ᱯᱮ᱾ ᱟᱢ ᱫᱟᱫᱟ, ᱟᱹᱵᱤᱱ ᱫᱚ ᱪᱮᱫ ᱵᱤᱱ ᱡᱚᱵ ᱫᱟ? ᱚᱱᱟ ᱞᱟᱹᱭ ᱡᱷᱚᱛᱚ ᱟᱹᱞᱤᱧᱟᱜ ᱵᱞᱚᱜ ᱨᱮᱜᱮ ᱛᱟᱦᱮᱱ ᱠᱟᱱᱟ᱾ ᱦᱚᱲ ᱨᱩᱣᱟᱹᱲ ᱮᱱᱟ ᱠᱚ ᱵᱚᱫᱮ, ᱤᱠᱟᱹ ᱠᱷᱚᱡᱚᱜ ᱠᱟᱱᱟᱞᱤᱧ, ᱢᱤᱫᱴᱤᱡ ᱠᱚᱞ ᱦᱮᱡ ᱮᱱᱟ ᱛᱚ, ᱩᱱᱤ ᱢᱟ ᱵᱟᱲᱟᱭ ᱜᱮᱭᱟ ᱯᱮ, ᱵᱚᱠᱟ ᱪᱚᱛᱚ, ᱵᱩᱠᱤ ᱪᱚᱛᱚ᱾ ᱛᱚ ᱚᱠᱚᱭᱟᱜ ᱢᱤᱥ ᱠᱮᱜᱼᱟ ᱞᱤᱧ ᱫᱮᱠᱷᱤ᱾ ᱪᱚᱞᱚ ᱱᱚᱰᱮ ᱠᱷᱚᱱ ᱜᱮ ST mobile FFF᱾ ᱟᱨ ᱢᱤᱫ ᱡᱚᱠᱷᱟ ᱢᱮᱥᱮᱡᱽ ᱯᱮ ᱡᱩᱫᱤ᱾ ᱟᱹᱰᱤᱜᱟᱱ ᱦᱚᱲ ᱨᱩᱣᱟᱹᱲ ᱮᱱᱟ ᱠᱚ᱾ ᱫᱟᱫᱟ, ᱡᱟᱦᱟᱸ ᱛᱤᱥ ᱡᱩᱫᱤ ᱟᱞᱮ ᱥᱮᱱ ᱫᱟᱬᱟᱱ ᱠᱚᱵᱤᱱ ᱦᱤᱡᱩᱜ ᱠᱟᱱᱟ, ᱞᱟᱹᱭᱟᱵᱤᱱ ᱨᱟᱭᱨᱚᱝᱯᱩᱨ ᱵᱷᱚᱸᱡᱽ ᱰᱤᱥᱴᱨᱤᱠᱴ ᱥᱮᱱ ᱫᱚ ᱞᱟᱦᱟ ᱨᱮᱜᱮ ᱥᱤᱢ ᱠᱚ ᱛᱷᱟᱯᱟ ᱠᱟᱠᱚ ᱦᱩᱭᱩᱜᱼᱟ᱾ ᱢᱟᱱᱮ ᱥᱤᱢ ᱜᱮᱫ ᱢᱮ᱾ ᱟᱪᱪᱷᱟ, ᱟᱪᱪᱷᱟ, ST mobile, ᱟᱨᱮ, ᱞᱟᱹᱭ ᱠᱮᱭᱟ ᱵᱤᱱ ᱢᱟᱲᱟᱝ ᱠᱷᱚᱱ ᱜᱮ ᱪᱟᱞᱟᱣ ᱞᱮᱱᱟᱞᱤᱧ᱾ ᱟᱹᱞᱤᱧ ᱢᱟ ᱞᱟᱹᱭ ᱠᱟᱛᱮ ᱜᱮ ᱪᱟᱞᱟᱣ ᱞᱮᱱᱟᱞᱤᱧ, ᱨᱟᱭᱨᱚᱝᱯᱩᱨ ᱪᱟᱞᱟᱜ ᱠᱟᱱᱟᱞᱤᱧ ᱞᱮᱠᱟ᱾ ᱤᱥ, ᱚᱱᱟ ᱨᱟᱭᱨᱚᱝᱯᱩᱨ ᱨᱮᱜᱮ ᱛᱚ ᱱᱚᱝᱠᱟ ᱜᱮ ᱮᱠᱥᱤᱰᱮᱱᱴ ᱢᱮᱠᱥᱤᱰᱮᱱᱴ ᱠᱚ ᱦᱩᱭ ᱞᱮᱱ ᱛᱟᱹᱞᱤᱧ ᱫᱚ᱾ ᱵᱟᱝᱟ, ᱱᱮᱠᱥᱴ ᱴᱟᱭᱤᱢ ᱪᱟᱞᱟᱜ ᱜᱮᱭᱟᱞᱤᱧ᱾ ᱥᱤᱢ ᱛᱷᱟᱯᱟ ᱠᱚᱣᱟ ᱢᱟᱱᱮ ᱱᱤᱦᱟᱹᱛ ᱪᱟᱞᱟᱜ ᱜᱮᱭᱟᱞᱤᱧ, ST mobile. কেমন আছো দাদা এখনো? তোমাদের ভিডিও খুব ভালো লাগে। Thank you Susmita Murmu, thank you, thank you. হ্যাঁ, এখনো ভালো আছি একটু। ᱫᱟᱫᱟ, ᱪᱮᱫ ᱞᱮᱠᱟ ᱢᱮᱱᱟᱜ ᱵᱤᱱᱟ? ᱪᱤᱨᱜᱟᱹᱞ ᱢᱩᱨᱢᱩ, ᱟᱹᱰᱤ ᱵᱮᱥ ᱜᱮ ᱢᱮᱱᱟᱜ ᱞᱤᱧᱟ, ᱯᱩᱨᱟᱹ ᱵᱷᱟᱹᱜᱤ ᱜᱮ, ᱟᱹᱰᱤ ᱡᱷᱟᱠᱟᱥ᱾ ᱵᱤᱫᱷᱟᱣ ᱦᱮᱨᱟᱞ, ᱵᱤᱫᱷᱟᱣ ᱦᱮᱨᱟᱞ? ᱠᱳᱛᱷᱟᱭ? ᱱᱚᱜᱼᱚᱭ ᱵᱤᱫᱷᱟᱣ ᱦᱮᱨᱟᱞ᱾ ᱟᱨᱮ, ᱚᱱᱠᱟ ᱧᱩᱛᱩᱢ? ᱟᱹᱰᱤ ᱡᱷᱟᱠᱟᱥ ᱠᱮᱫᱟ᱾ ᱡᱟᱹᱜᱩ ᱦᱟᱸᱥᱫᱟ, ᱟᱹᱵᱤᱱ ᱵᱷᱤᱰᱤᱭᱳ ᱨᱮ ᱪᱮᱫ ᱞᱮᱠᱟ ᱨᱤᱭᱮᱞ ᱨᱮᱦᱚᱸ ᱟᱹᱰᱤ ᱨᱟᱹᱥᱠᱟᱹ ᱜᱮᱵᱤᱱ ᱧᱮᱞᱚᱜ ᱠᱟᱱᱟ᱾ ᱟᱹᱵᱤᱱ ᱧᱮᱞᱛᱮ ᱫᱩᱠ ᱢᱚᱱᱮ ᱠᱚ ᱨᱤᱭᱮᱞ ᱜᱮ ᱵᱩᱡᱷᱟᱹᱜ ᱜᱚᱫᱚᱜᱼᱟ᱾ ᱟᱹᱰᱤ ᱟᱹᱰᱤ ᱥᱟᱨᱦᱟᱣ ᱱᱚᱝᱠᱟ ᱜᱮ ᱢᱮᱥᱮᱡᱽ ᱞᱟᱹᱜᱤᱫ᱾ আজকে তাহলে স্পেশাল মেনু কি হয়েছে মৌমিতা? অ্যাকচুয়ালি কিচ্ছুই প্ল্যান ছিল না কি মানে এরকম লাইভে আসবো। Suddenly, just sudden plan. Plan কারকে করবো? And you are most welcome. ᱟᱪᱪᱷᱟ᱾ ᱵᱤᱠᱟᱥ ᱥᱚᱨᱮᱱ, thank you. ᱠᱷᱩᱥᱤ ᱦᱟᱸᱥᱫᱟ ᱮᱱᱴᱟᱨᱴᱮᱱᱢᱮᱱᱴ, ᱟᱹᱰᱤ ᱠᱚᱰᱟ ᱜᱮ, ᱟᱹᱰᱤ ᱟᱹᱰᱤ ᱥᱟᱨᱦᱟᱣ᱾ ᱱᱤᱭᱟᱹᱛᱤ ᱦᱮᱢᱵᱨᱚᱢ, ᱟᱹᱰᱤ ᱟᱹᱰᱤ ᱥᱟᱨᱦᱟᱣ᱾ ᱦᱮᱞᱳ, ᱟᱹᱵᱤᱱᱟᱜ ᱵᱞᱚᱜ ᱵᱷᱤᱰᱤᱭᱳ ᱟᱹᱰᱤ ᱢᱚᱡᱽ ᱟᱨ ᱟᱹᱰᱤ ᱨᱟᱹᱥᱠᱟᱹ ᱵᱩᱡᱷᱟᱹᱜᱼᱟ᱾ ᱟᱹᱰᱤ ᱟᱹᱰᱤ ᱥᱟᱨᱦᱟᱣ ᱢᱟᱭᱠᱮᱞ ᱵᱞᱚᱜ᱾ ᱱᱚᱝᱠᱟ ᱜᱮ ᱚᱠᱚᱭ ᱠᱚ ᱵᱟᱯᱮ ᱱᱟᱣᱟ ᱦᱮᱡ ᱟᱠᱟᱱᱟ ᱯᱮ, ᱵᱟᱯᱮ ᱥᱟᱵᱥᱠᱨᱟᱭᱤᱵ ᱟᱠᱟᱫ ᱯᱮ, ᱥᱟᱵᱥᱠᱨᱟᱭᱤᱵ ᱵᱚᱴᱚᱱ ᱨᱮ ᱪᱟᱞᱟᱣ ᱠᱟᱛᱮ ᱥᱟᱵᱥᱠᱨᱟᱭᱤᱵ ᱛᱟᱵᱚᱱ ᱯᱮ᱾ ᱵᱟᱦᱟ ᱢᱟᱹᱞᱤ, ᱟᱹᱰᱤ ᱱᱟᱯᱟᱭ, ᱟᱹᱰᱤ ᱟᱹᱰᱤ ᱥᱟᱨᱦᱟᱣ᱾ ᱦᱮᱞᱳ ᱫᱟᱫᱟ, ᱦᱮᱞᱳ ᱫᱤ ᱟᱨ ᱫᱟᱫᱟ᱾ ᱞᱚᱠᱥᱢᱤ ᱯᱨᱤᱭᱟ ᱦᱟᱸᱥᱫᱟ᱾ ᱦᱮᱞᱳ᱾ ᱟᱢ ᱡᱷᱚᱛᱚ ᱞᱟᱹᱭ ᱞᱟᱹᱭ ᱠᱟᱛᱮ ᱡᱷᱚᱛᱚ ᱫᱟᱫᱟ ᱦᱚᱪᱚ ᱟᱠᱟᱫᱤᱧᱟ᱾ ᱛᱤᱱᱟᱹᱜ ᱫᱟᱫᱟ, ᱛᱷᱮᱥ᱾ ᱟᱫᱚ ᱤᱧ ᱦᱚᱸᱛᱚ ᱫᱤᱫᱤ ᱠᱚ ᱢᱮᱛᱟᱹᱧ ᱠᱟᱱᱟ ᱠᱚ᱾ ᱟᱢ ᱫᱚ ᱫᱤᱫᱤ ᱴᱷᱤᱠ ᱜᱮᱭᱟ᱾ ᱵᱟᱹᱵᱩ ᱚᱡᱚᱭ ᱵᱞᱚᱜᱟᱨ, ᱜᱷᱚᱨ ᱠᱟᱦᱟᱸ ᱦᱮ ᱫᱤ ᱮᱱᱰ ᱡᱤᱡᱩ? ᱵᱟᱞᱮᱥᱚᱨ, ᱩᱲᱤᱥᱥᱟ᱾ ᱮᱱᱰ ᱦᱟᱫᱤᱨᱟ ᱢᱟᱱᱰᱤ, ᱫᱟᱫᱟ ᱪᱮᱫ ᱞᱮᱠᱟ ᱢᱮᱱᱟᱜ ᱵᱤᱱᱟ? ᱯᱩᱨᱟᱹ ᱵᱷᱟᱹᱜᱤ ᱜᱮ ᱢᱮᱱᱟᱜ ᱞᱤᱧᱟ᱾ ᱯᱚᱱᱰᱤᱛ ᱨᱚᱵᱤᱱᱫᱨᱚ ᱢᱩᱨᱢᱩ, ᱡᱚᱦᱟᱨ ᱜᱮ ᱫᱟᱫᱟ, ᱟᱹᱰᱤ ᱟᱹᱰᱤ ᱥᱟᱨᱦᱟᱣ, ᱡᱚᱦᱟᱨ ᱜᱮ᱾ ᱥᱟᱹᱜᱩᱱ ᱥᱤᱝᱜᱟᱞ, ᱠᱮᱢᱛᱤ ᱚᱪᱷᱚ ᱫᱤ ᱫᱟᱫᱟ? ᱞᱚᱠᱥᱢᱤ ᱯᱨᱤᱭᱟ, ᱯᱩᱨᱟᱹ ᱵᱤᱱᱫᱟᱥ ᱚᱪᱷᱩ᱾ ᱱᱚᱵᱤᱱ ᱦᱮᱢᱵᱨᱚᱢ, ᱫᱟᱫᱟ, ᱟᱞᱮ ᱥᱮᱫ ᱦᱚᱸ ᱞᱮ ᱛᱷᱟᱯᱟ ᱟᱹᱵᱤᱱᱟ᱾ ᱵᱟᱨᱤᱯᱚᱫᱟ ᱦᱤᱡᱩᱜ ᱵᱤᱱ, ᱱᱤᱦᱟᱹᱛᱤ, ᱱᱤᱦᱟᱹᱛᱤ᱾ ᱮᱠᱪᱩᱭᱮᱞᱤ, ᱱᱚᱣᱟ 28 ᱛᱟᱹᱨᱤᱠᱷ ᱨᱮᱜᱮ ᱢᱤᱫᱴᱤᱡ ᱯᱨᱳᱜᱨᱟᱢ ᱛᱟᱦᱮᱸ ᱞᱮᱱᱟ, ᱪᱟᱞᱟᱣ ᱠᱚᱜᱼᱟ ᱞᱤᱧ, ᱠᱷᱟᱹᱞᱤ ᱪᱷᱳᱴᱟ ᱠᱷᱟᱹᱛᱤᱨ ᱛᱮᱜᱮ ᱵᱟᱹᱞᱤᱧ ᱪᱟᱞᱟᱜ ᱠᱟᱱᱟᱞᱤᱧ᱾ ᱟᱹᱵᱤᱱ ᱱᱚᱝᱠᱟ ᱜᱮ ᱵᱷᱤᱰᱤᱭᱳ ᱯᱨᱳᱜᱨᱟᱢ ᱦᱟᱯᱛᱟ ᱨᱮ ᱦᱤᱡᱩᱜ ᱵᱤᱱ᱾ ᱱᱤᱦᱟᱹᱛᱤ ᱥᱚᱨᱚᱛ ᱠᱩᱢᱟᱨ ᱢᱩᱨᱢᱩ, ᱱᱤᱦᱟᱹᱛᱤ ᱪᱟᱞᱟᱜ ᱟᱹᱞᱤᱧ᱾ ᱞᱟᱹᱭ ᱠᱟᱛᱮ ᱱᱮᱛᱟᱨ ᱫᱤᱱ ᱪᱟᱞᱟᱜ ᱟᱹᱞᱤᱧ᱾ ᱠᱳᱞᱠᱟᱛᱟ ᱢᱟᱜ ᱢᱚᱬᱮ ᱟᱥᱚᱱᱤ ᱱᱟ, ᱠᱳᱞᱠᱟᱛᱟ ᱢᱟᱜ ᱢᱚᱬᱮ ᱪᱷᱩᱴᱤ ᱯᱮᱭᱮᱱᱤ᱾ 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 Three Kids Santali channel, congratulation Soren family. ᱟᱞᱚᱯᱮ ᱞᱟᱸᱫᱟᱭᱟ ᱡᱩᱫᱤ ᱤᱧᱟᱹᱜ ᱵᱟᱝ ᱵᱮᱝᱜᱚᱞᱤ ᱠᱷᱟᱨᱟᱯ ᱜᱮ ᱛᱤᱧᱟ᱾ ᱵᱟᱨᱤᱯᱚᱫᱟ ᱵᱷᱚᱸᱡᱽ ᱫᱤᱥᱚᱢ, ᱟᱹᱰᱤ ᱟᱹᱰᱤ ᱥᱟᱨᱦᱟᱣ Three Kids Santali channel, Santali Media Official. ᱤᱧᱟᱹᱜ ᱠᱚᱥᱪᱮᱱ ᱨᱮᱱᱟᱜ ᱟᱱᱥᱟᱨ ᱵᱟᱹᱵᱤᱱ ᱮᱢ ᱞᱮᱜᱼᱟ᱾ ᱪᱮᱫ ᱵᱤᱱ ᱮᱢ ᱞᱮᱜᱼᱟ ᱥᱟᱱᱛᱟᱲᱤ ᱢᱤᱰᱤᱭᱟ ᱚᱯᱷᱤᱥᱤᱭᱟᱞ? ᱟᱨ ᱢᱤᱫ ᱡᱚᱠᱷᱟ, ᱮᱠᱪᱩᱭᱮᱞᱤ ᱚᱱᱟ ᱴᱟᱭᱤᱢ ᱨᱮ ᱞᱟᱭᱤᱵᱷ ᱠᱟᱴᱟᱣᱮᱱ ᱛᱟᱹᱞᱤᱧᱟ᱾ ᱦᱳᱭ, ᱟᱨ ᱢᱤᱫ ᱡᱚᱠᱷᱟ ᱠᱟᱹᱴᱤᱡ ᱪᱩᱞᱩᱝ ᱜᱮ ᱠᱷᱚᱡᱚᱜ ᱠᱟᱱᱟᱞᱤᱧ᱾ BA20030, good evening ᱫᱤᱫᱤ ᱟᱨ ᱡᱤᱡᱩ᱾ ᱭᱮᱥ, ᱱᱚᱝᱠᱟ ᱜᱮ ᱡᱤᱡᱩ ᱜᱮ ᱵᱟᱹᱞᱤᱧ᱾ ᱜᱩᱰ ᱤᱵᱷᱤᱱᱤᱝ ᱥᱟᱹᱜᱩᱱ ᱥᱤᱝᱜᱟᱞ, ᱡᱚᱦᱟᱨ ᱫᱟᱫᱟ, ᱱᱚᱣᱟ ᱯᱟᱲᱦᱟᱣ ᱢᱮ᱾ ᱛᱚᱯᱚᱱ ᱪᱮᱫ ᱚᱞ ᱟᱠᱟᱫᱟᱭ? ᱯᱚᱲᱚ, ᱯᱚᱲᱚ, ᱛᱩᱢᱤ ᱯᱚᱲᱚ᱾ ᱟᱨᱮ, ᱤᱧ ᱯᱟᱲᱦᱟᱣ ᱛᱮ ᱵᱟᱝ ᱨᱟᱛᱤ ᱯᱟᱲᱦᱟᱜ ᱛᱤᱧᱟ᱾ ᱟᱹᱰᱤ ᱫᱤᱱ ᱯᱚᱨ ᱟᱹᱵᱤᱱ ᱟᱹᱵᱤᱱᱟᱜ ᱞᱟᱭᱤᱵᱷ ᱨᱮ᱾ ᱟᱹᱞᱤᱧ ᱱᱚᱣᱟ ᱯᱷᱟᱥᱴ ᱴᱟᱭᱤᱢ ᱜᱮ ᱦᱮᱡ ᱟᱠᱟᱱᱟᱞᱤᱧ᱾ ᱦᱟᱯᱮ ᱯᱟᱲᱦᱟᱣ ᱦᱚᱪᱚ ᱞᱮᱜᱮ᱾ ᱟᱹᱰᱤ ᱫᱤᱱ ᱯᱚᱨ ᱟᱵᱤᱱ ᱞᱟᱭᱤᱵᱷ ᱨᱮ ᱧᱟᱢ ᱠᱟᱛᱮ ᱟᱹᱰᱤ ᱱᱟᱯᱟᱭ ᱵᱩᱡᱷᱟᱹᱣ ᱠᱤᱫᱟᱹᱧ᱾ ᱫᱟᱫᱟ ᱟᱹᱰᱤ ᱞᱚᱜᱚᱱ ᱱᱟᱯᱟᱭᱚᱜ ᱢᱮ᱾ ᱪᱟᱸᱫᱚ ᱴᱷᱮᱱ ᱱᱮᱦᱚᱨᱚᱜ ᱤᱧ ᱱᱮᱦᱚᱨ᱾ ᱟᱹᱰᱤ ᱟᱹᱰᱤ ᱟᱢ ᱥᱟᱨᱦᱟᱣ᱾ ᱪᱷᱟᱲᱟ ᱵᱷᱟᱹᱜᱤ ᱵᱟᱝ ᱵᱩᱡᱷᱟᱹᱜᱼᱟ᱾ ᱦᱟᱲᱟᱢ ᱵᱩᱰᱷᱤ ᱫᱷᱟᱹᱵᱤᱡ ᱟᱹᱵᱤᱱᱟᱜ ᱫᱩᱞᱟᱹᱲ ᱱᱚᱝᱠᱟ ᱜᱮ ᱛᱟᱦᱮᱱ ᱢᱟ ᱵᱟᱲᱮ᱾ ᱮᱠᱫᱚᱢ, ᱮ ᱵᱟᱵᱟ ᱨᱮ, ᱛᱤᱥ ᱛᱚᱵᱤᱱ ᱦᱤᱡᱩᱜ ᱜᱚ? ᱮᱠᱷᱟᱱ ᱤᱧ ᱫᱚ ᱵᱟᱹᱧ ᱵᱟᱲᱟᱭᱟ ᱱᱟ᱾ ᱳᱠᱮ, ᱱᱮᱠᱥᱴ ᱴᱟᱭᱤᱢ ᱫᱚ ᱱᱤᱦᱟᱹᱛᱤ ᱵᱤᱱ ᱡᱟᱱᱟᱱᱟ ᱥᱤᱢ ᱜᱚᱡ ᱟᱹᱵᱤᱱᱟᱜ ᱱᱤᱦᱟᱹᱛᱤ ᱥᱤᱢ ᱠᱟᱛᱷᱟ ᱞᱟᱹᱭ ᱠᱮᱜᱼᱟ, ᱢᱟᱱᱮ ᱱᱤᱛᱚᱜ ᱜᱮ ᱱᱟᱦᱟᱜ ᱯᱨᱳᱜᱨᱟᱢ ᱜᱚᱫᱤᱧ ᱱᱟᱦᱟᱜ᱾ ᱮᱠᱪᱩᱭᱮᱞᱤ ᱜᱟᱛᱮᱭᱟᱜ ᱵᱟᱯᱞᱟ ᱛᱟᱦᱮᱸ ᱞᱮᱱᱟ ᱛᱚ, ᱡᱟᱹᱥᱛᱤ ᱫᱤᱱ ᱪᱷᱩᱴᱤ ᱵᱟᱝ ᱤᱫᱤ ᱠᱟᱛᱮ ᱪᱟᱞᱟᱣ ᱠᱟᱱᱟᱞᱤᱧ, ᱵᱟᱠᱷᱟᱱ ᱫᱚ ᱱᱤᱦᱟᱹᱛᱤ ᱢᱟᱲᱟᱝ ᱠᱷᱚᱱ ᱜᱮ ᱯᱞᱟᱱᱤᱝ ᱠᱮᱭᱟᱞᱤᱧ᱾ ᱥᱚᱞᱢᱟ ᱢᱩᱨᱢᱩ, ᱡᱚᱦᱟᱨ ᱜᱮ ᱫᱟᱫᱟ ᱦᱤᱞᱤ᱾ ᱡᱚᱦᱟᱨ ᱜᱮ᱾ ᱡᱚᱦᱟᱨ ᱜᱮ ᱵᱟᱦᱟ ᱢᱟᱹᱞᱤ, ᱟᱹᱵᱤᱱᱟᱜ ᱚᱠᱟ ᱨᱮᱵᱤᱱ ᱛᱟᱦᱮᱱᱟ? ᱵᱟᱞᱮᱥᱚᱨ ᱨᱮ᱾ ᱯᱨᱟᱭ ᱵᱷᱤᱰᱤᱭᱳ ᱨᱮ ᱞᱟᱹᱭ ᱜᱮᱭᱟᱞᱤᱧ, ᱛᱟ ᱦᱚᱸ ᱞᱟᱹᱭ ᱟᱹᱵᱤᱱ ᱠᱟᱱᱟᱞᱤᱧ, ᱵᱟᱞᱮᱥᱚᱨ ᱨᱮᱜᱮ ᱛᱟᱦᱮᱱ ᱜᱮᱭᱟᱞᱤᱧ᱾ ᱫᱤᱫᱤ, ᱢᱚᱭᱩᱨᱵᱷᱚᱸᱡᱽ ᱫᱚ ᱛᱤᱥᱚᱜ ᱠᱚᱛᱮ ᱵᱤᱱ ᱦᱤᱡᱩᱜᱼᱟ? ᱨᱤᱥᱮᱱᱴᱞᱤ ᱢᱟ ᱪᱟᱞᱟᱣ ᱠᱟᱛᱮ ᱪᱷᱳᱴᱟ ᱦᱮᱡ ᱟᱠᱟᱱᱟᱞᱤᱧ᱾ ᱟᱨ ᱢᱤᱫ ᱛᱚ ᱡᱟᱭᱜᱟ ᱪᱟᱞᱟᱣ ᱦᱩᱭᱩᱜᱼᱟ᱾ ᱪᱟᱞᱟᱜ ᱦᱩᱭᱩᱜᱼᱟ᱾ ᱱᱤᱛᱚᱜ ᱫᱚ ᱟᱫᱚ ᱵᱟᱹᱞᱤᱧ ᱪᱷᱳᱴᱟᱜ ᱟᱹᱞᱤᱧ, ᱱᱤᱛᱚᱜ ᱫᱚ ᱥᱤᱫᱷᱟᱹ ᱟᱯᱮ ᱚᱲᱟᱜ ᱛᱮᱜᱮ ᱪᱟᱞᱟᱜ, ᱦᱤᱨᱟ ᱴᱩᱰᱩ ᱪᱟᱞᱟᱜ ᱟᱹᱞᱤᱧ᱾ জিজির বেঙ্গলি খুব ভালো লাগছে শুনতে। আরে, thank you. আরে, তুমি বাংলাতেই বলো। হ্যাঁ, আমি ভালো বাংলা বলতে পারছি। কি বলছো? ᱫᱟᱫᱟ, ᱱᱤᱛᱚᱜ ᱫᱚ ᱚᱠᱟᱨᱮ ᱢᱮᱱᱟᱜ ᱵᱤᱱᱟ? ᱵᱟᱞᱮᱥᱚᱨ ᱨᱮ, ᱦᱟᱹᱲᱤᱨᱟᱢ ᱢᱟᱱᱰᱤ, ᱵᱟᱞᱮᱥᱚᱨ ᱨᱮ᱾ ᱵᱚᱱᱫᱚᱱᱟ ᱢᱩᱨᱢᱩ, हे दादा भाभी, सो ब्यूटीफुल कपल, कभी हमारे यहाँ आए। कहाँ पे बंदना मुर्मू, घर कहाँ पे है? रोल नंबर 18। আচ্ছা। লক্ষ্মীপ্রিয়া হাঁসদা, দিদি, দাদা, তোমার হাসা ভালো লাগে। Thank you, thank you. Sumita Murmu, Santiniketan কখনো ঘুরতে এলে হ্যাঁ, আপডেট দিও। এই শান্তিনিকেতন আমি বলছিলাম না যাবো একবার। हाँ, हाँ, अरे दीदी, कितने बार बोल चुके हैं। আমি যাচ্ছিই না। নিয়ে যাবো, নিয়ে যাবো, এখন নিয়ে যাবো। লেকিন এরকম গেলে তোমাকে খাবার দিতে হবে। কিন্তু আমি শুনতে পাচ্ছি কি বেঙ্গলতে অনেক খাওয়া ভালো দিয়ে। আর আমিও খেয়েছি, আমার শ্বশুর বাড়ি তো, আমি জানি কি কিরকম কিরকম খানা পেয়ে আমি। পেয়ে। কেমন কেমন পেয়ে? ᱦᱤᱨᱟ ᱴᱩᱰᱩ, ᱟᱞᱚᱵᱤᱱ ᱞᱟᱸᱫᱟᱭᱟ᱾ ᱠᱷᱩᱥᱤ ᱮᱱᱴᱟᱨᱴᱮᱱᱢᱮᱱᱴ, ᱦᱟᱹᱥᱤ ᱫᱤ, ᱦᱟᱭ ᱫᱤ, ᱦᱮᱞᱳ, ᱪᱮᱫ ᱞᱮᱠᱟ ᱢᱮᱱᱟᱜ ᱵᱤᱱᱟ? ᱯᱩᱨᱟᱹ ᱵᱤᱱᱫᱟᱥ ᱜᱮ ᱢᱮᱱᱟᱜ ᱞᱤᱧᱟ᱾ ᱦᱮᱸ, ᱦᱤᱞᱤ, ᱢᱤᱫᱴᱟᱝ ᱜᱟᱱ ᱫᱚᱝ ᱥᱮᱨᱮᱧ ᱧᱚᱜ ᱵᱤᱱ ᱥᱮ᱾ ᱫᱚᱝ ᱞᱟᱜᱽᱲᱮ ᱥᱮᱨᱮᱧ ᱠᱚᱫᱚᱢ ᱵᱟᱲᱟᱭᱟ ᱥᱮ ᱵᱟᱝ? ᱫᱚᱝ ᱞᱟᱜᱽᱲᱮ ᱥᱮᱨᱮᱧ? ᱥᱟᱱᱛᱟᱲ ᱥᱮᱨᱮᱧ ᱜᱮ ᱛᱟᱦᱞᱮ ᱪᱤᱠᱟᱹ? ᱡᱩᱢ ᱦᱚᱪᱚ ᱟᱠᱟᱫ᱾ ᱦᱳᱭ, ᱱᱤᱛ ᱴᱷᱤᱠ ᱜᱮᱭᱟ᱾ ᱟᱢ ᱡᱩᱢᱮᱜ ᱟᱢ᱾ ᱤᱧᱟᱹᱜ ᱜᱮ ᱫᱳᱥ ᱠᱟᱱᱟ᱾ ᱫᱚᱝ ᱥᱮᱨᱮᱧ ᱫᱚ ᱵᱟᱹᱞᱤᱧ ᱵᱟᱰᱟᱭᱟᱞᱤᱧ᱾ ᱢᱤᱫᱴᱟᱝ ᱥᱟᱱᱛᱟᱲ ᱥᱮᱨᱮᱧ ᱠᱚᱨᱟᱣ ᱫᱟᱲᱮᱭᱟᱜᱼᱟᱭ᱾ ᱦᱳᱭ, ᱱᱚᱝᱠᱟ ᱥᱟᱱᱛᱟᱲ ᱥᱮᱨᱮᱧ ᱠᱚᱨᱟᱣ ᱢᱮ᱾ ᱦᱮᱸ᱾ ᱫᱟᱫᱟ, ᱵᱟᱞᱮᱥᱚᱨ ᱨᱮᱫᱚ ᱚᱠᱟ ᱡᱟᱭᱜᱟ ᱨᱮ? ᱥᱚᱵᱷᱟᱨᱟᱢᱯᱩᱨ ᱢᱟᱴᱷ, ᱟᱯᱮ ᱵᱤᱴᱤ ᱯᱨᱚᱰᱟᱠᱥᱚᱱ, ᱥᱚᱵᱷᱟᱨᱟᱢᱯᱩᱨ ᱢᱟᱴᱷ᱾ ᱫᱟᱫᱟ, ᱵᱟᱞᱮᱥᱚᱨ ᱫᱚ ᱚᱠᱟ ᱡᱟᱭᱜᱟ ᱨᱮ? ᱵᱟᱞᱮᱥᱚᱨ ᱫᱚ ᱩᱲᱤᱥᱥᱟ ᱨᱮ᱾ ᱛᱟᱭ ᱛᱚ? ᱵᱟᱹᱵᱩ, ᱵᱟᱞᱮᱥᱚᱨ ᱫᱚ ᱚᱠᱟ ᱡᱟᱭᱜᱟ ᱨᱮ? ᱱᱩᱭ ᱥᱟᱱᱛᱟᱲ ᱡᱟᱦᱟᱸ, ᱪᱷᱤ, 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 ᱪᱷᱤ᱾ ᱟᱹᱵᱤᱱ ᱫᱚ ᱰᱟᱹᱝᱨᱤ ᱡᱤᱞ ᱫᱚ ᱫᱚᱵᱤᱱ ᱡᱚᱢᱟ ᱥᱮ ᱵᱟᱝᱟ? ᱟᱞᱮ ᱴᱟᱴᱟ ᱡᱟᱢᱥᱮᱫᱽᱯᱩᱨ ᱵᱤᱱ ᱞᱮ ᱦᱮᱡ ᱞᱮᱱᱠᱷᱟᱱ ᱰᱟᱹᱝᱨᱤ ᱞᱮ ᱠᱷᱟᱣ ᱵᱤᱱᱟ, ᱞᱮ ᱵᱤᱱ ᱛᱤᱥᱚᱜ ᱵᱤᱱ ᱴᱟᱴᱟ ᱡᱟᱢᱥᱮᱫᱽᱯᱩᱨ ᱦᱤᱡᱩᱜ ᱵᱤᱱᱟ᱾ ᱡᱩᱫᱤ ᱪᱚᱸᱫᱟ ᱟᱹᱞᱤᱧᱟᱢ ᱛᱚ ᱛᱟᱦᱚᱞᱮ ᱡᱚᱢᱟᱞᱤᱧ, ᱡᱷᱚᱛᱚ ᱴᱮᱨᱟᱭ ᱠᱷᱟᱹᱞᱤ ᱚᱠᱚᱭ ᱦᱚᱸ ᱟᱞᱚᱢ ᱢᱮᱛᱟ ᱠᱚᱣᱟ᱾ ᱞᱟᱭᱤᱯᱷ ᱨᱮ ᱡᱷᱚᱛᱚ ᱠᱤᱪᱷᱩ ᱴᱮᱥᱴ ᱫᱚᱨᱠᱟᱨ, ᱞᱟᱭᱤᱯᱷ ᱨᱮ ᱡᱷᱚᱛᱚ experience. Rahitu, hello. You are my most favorite couple, दीदी एंड जीजू। कैसे हैं आप लोग? Thank you, Rahul Hansda, thank you. Rahi Tudu, hello. ᱵᱟᱦᱟ ᱢᱟᱨᱰᱤ᱾ ᱮᱠᱪᱩᱭᱮᱞᱤ ᱱᱤᱛ ᱫᱷᱟᱹᱵᱤᱡ ᱥᱟᱱᱛᱟᱲᱤ ᱢᱤᱰᱤᱭᱟ ᱪᱮᱱᱮᱞ ᱱᱤᱛ ᱫᱷᱟᱹᱵᱤᱡ ᱟᱹᱣᱨᱤ ᱡᱚᱢᱟᱞᱤᱧ, ᱵᱟᱹᱞᱤᱧ ᱴᱮᱥᱴ ᱟᱠᱟᱫ ᱞᱤᱧ, ᱡᱟᱥᱴ ᱯᱷᱚᱨ ᱠᱤᱰᱤᱝ ᱞᱟᱹᱭ ᱠᱮᱜᱼᱟ ᱞᱤᱧ᱾ ᱚᱠᱚᱭ ᱦᱚᱸ ᱢᱟᱱᱮ ᱪᱮᱫ ᱞᱟᱹᱭ ᱜᱮᱭᱟ ᱠᱚ, ᱱᱚᱝᱠᱟ ᱮᱱᱵᱷᱟᱨᱢᱮᱱᱴ ᱨᱮ ᱵᱟᱹᱞᱤᱧ ᱦᱟᱨᱟ ᱵᱩᱨᱩ ᱠᱟᱱᱟ ᱞᱤᱧ, ᱵᱟᱠᱷᱟᱱ ᱟᱹᱰᱤᱜᱟᱱ ᱦᱚᱲ ᱢᱟ ᱡᱚᱢ ᱜᱮᱭᱟ ᱠᱚ, ᱟᱹᱞᱤᱧ ᱠᱷᱚᱵᱚᱨ ᱟᱸᱡᱚᱢ ᱠᱮᱜᱼᱟ ᱞᱤᱧ ᱡᱮ ᱥᱟᱱᱛᱟᱲ ᱦᱚᱲ ᱡᱚᱢ ᱵᱟᱲᱟᱭ ᱜᱮᱭᱟ ᱠᱚ᱾ ᱛᱚ ᱮᱵᱟᱨ ᱰᱤᱯᱮᱱᱰ ᱟᱯᱚᱱ ᱥᱤᱪᱩᱭᱮᱥᱚᱱ, ᱚᱠᱟᱨᱮ ᱡᱩᱫᱤ ᱚᱯᱷᱟᱨ ᱠᱮᱜᱼᱟ ᱠᱚ ᱛᱚ᱾ ᱵᱟᱦᱟ ᱢᱟᱹᱞᱤ, ᱟᱹᱞᱤᱧ ᱟᱹᱵᱤᱱ ᱨᱤᱱ ᱱᱤᱭᱩ ᱥᱟᱵᱥᱠᱨᱟᱭᱵᱟᱨ ᱠᱟᱱᱟᱞᱤᱧ᱾ ᱟᱹᱵᱤᱱᱟᱜ ᱥᱟᱶᱛᱮ ᱵᱷᱤᱰᱤᱭᱳ ᱠᱚ ᱟᱹᱰᱤ ᱟᱹᱰᱤ ᱱᱟᱯᱟᱭ ᱜᱮ᱾ ᱟᱹᱰᱤ ᱟᱹᱰᱤ ᱥᱟᱨᱦᱟᱣ ᱵᱟᱦᱟ ᱢᱟᱹᱞᱤ᱾ ᱱᱚᱝᱠᱟ ᱜᱮ ᱚᱠᱚᱭ ᱠᱚ ᱱᱟᱣᱟ ᱦᱮᱡ ᱟᱠᱟᱱᱟ ᱯᱮ, ᱡᱩᱫᱤ ᱵᱟᱯᱮ ᱥᱟᱵᱥᱠᱨᱟᱭᱤᱵ ᱟᱠᱟᱫ ᱠᱤ ᱵᱟᱯᱮ ᱚᱱᱟ ᱵᱮᱞ ᱟᱭᱠᱚᱱ ᱵᱟᱯᱮ ᱫᱚᱵᱟᱣ ᱟᱠᱟᱫ ᱯᱮ, ᱥᱟᱵᱥᱠᱨᱟᱭᱤᱵ ᱥᱟᱶᱛᱮ ᱵᱮᱞ ᱟᱭᱠᱚᱱ ᱠᱚᱦᱚᱸ ᱫᱚᱵᱟᱣ ᱠᱟᱜ ᱛᱟᱵᱚᱱ ᱯᱮ᱾ ᱧᱮᱞ ᱛᱟᱵᱚᱱ ᱯᱮ ᱟᱹᱞᱤᱧᱟᱜ ᱵᱷᱤᱰᱤᱭᱳ, ᱱᱟᱣᱟ ᱦᱮᱡ ᱟᱠᱟᱱᱟ ᱯᱮ ᱡᱩᱫᱤ, ᱟᱹᱰᱤ ᱵᱮᱥ ᱵᱮᱥ ᱜᱮ ᱟᱹᱰᱤ ᱢᱮᱦᱱᱚᱛ ᱠᱟᱛᱮ ᱵᱷᱤᱰᱤᱭᱳ ᱵᱮᱱᱟᱣ ᱟᱠᱟᱫ ᱞᱤᱧ, ᱛᱚ ᱧᱮᱞ ᱛᱟᱵᱚᱱ ᱯᱮ ᱟᱨ ᱞᱟᱭᱤᱠ, ᱠᱚᱢᱮᱱᱴ, ᱥᱮᱭᱟᱨ ᱱᱤᱦᱟᱹᱛ ᱡᱟᱱᱟᱣ ᱟᱹᱞᱤᱧ ᱯᱮ᱾ ᱣᱟᱣ ᱡᱤᱡᱩ, ᱣᱟᱣ ᱡᱤᱡᱩ, ᱟᱢᱟᱜ ᱵᱮᱝᱜᱚᱞᱤ ᱨᱚᱲ᱾ ᱟᱨᱮ ᱨᱟᱡᱮᱥᱣᱚᱨᱤ ᱠᱤᱥᱠᱩ, ওরকম বলো না, আমি পুরো ফাটাফাটি জানি, শিখে গেছে। ওই বিয়ের পরেই একটু একটু করে শিখে গেছে। দিদি তো উড়িয়া বলতে পারছে না। ᱠᱷᱩᱥᱤ ᱮᱱᱴᱟᱨᱴᱮᱱᱢᱮᱱᱴ, ᱫᱤᱫᱤ ᱤᱧ ᱱᱟᱣᱟ ᱜᱮ ᱪᱮᱱᱮᱞ ᱤᱧ ᱠᱷᱩᱞᱟᱹᱜᱼᱟ, ᱯᱞᱤᱡ ᱯᱨᱚᱢᱳᱥᱚᱱ ᱠᱟᱜ ᱵᱤᱱ᱾ ᱠᱷᱩᱥᱤ ᱮᱱᱴᱟᱨᱴᱮᱱᱢᱮᱱᱴ᱾ ᱟᱪᱪᱷᱟ ᱴᱷᱤᱠ ᱜᱮᱭᱟ, ᱛᱮᱦᱮᱧ ᱫᱚ ᱵᱟᱝ, ᱮᱠᱪᱩᱭᱮᱞᱤ ᱟᱹᱵᱤᱱᱟᱜ ᱵᱷᱤᱰᱤᱭᱳ ᱠᱚᱱᱴᱮᱱᱴ ᱧᱮᱞ ᱠᱟᱛᱮ ᱛᱚ ᱯᱨᱚᱢᱳᱥᱚᱱ ᱞᱟᱹᱜᱤᱫ ᱞᱤᱧ, ᱪᱮᱫ ᱵᱮᱱᱟᱣ ᱟᱠᱟᱫ ᱵᱤᱱ, ᱪᱮᱫ ᱵᱟᱹᱵᱤᱱ ᱵᱮᱱᱟᱣ ᱟᱠᱟᱫ ᱞᱤᱧ᱾ ᱟᱨ ᱟᱹᱞᱤᱧ ᱦᱚᱸ ᱦᱩᱰᱤᱧ ᱦᱩᱰᱤᱧ ᱥᱟᱵᱥᱠᱨᱟᱭᱵᱟᱨ ᱠᱟᱱᱟᱞᱤᱧ᱾ ᱦᱳᱭ᱾ ᱟᱹᱵᱤᱱᱟᱜ ᱪᱮᱫ ᱯᱨᱚᱢᱳᱥᱚᱱ ᱦᱩᱭᱩᱜᱼᱟ? ᱟᱹᱞᱤᱧ ᱢᱟ ᱱᱤᱡᱮᱨᱟᱜ ᱯᱨᱚᱢᱳᱥᱚᱱ ᱞᱟᱹᱜᱤᱫ ᱦᱮᱡ ᱟᱠᱟᱱᱟᱞᱤᱧ᱾ ᱥᱮᱬᱟ ᱥᱮᱬᱟ ᱥᱟᱵᱥᱠᱨᱟᱭᱵᱟᱨ ᱡᱮᱢᱛᱤ ᱪᱮᱫ ᱞᱟᱹᱜᱤᱫ ᱟᱹᱞᱤᱧ? ᱟᱪᱪᱷᱟ᱾ ᱯᱚᱨᱤᱢᱚᱞ ᱵᱮᱥᱨᱟ, ᱜᱩᱰ ᱱᱟᱭᱤᱴ ᱫᱤᱫᱤ, ᱜᱩᱰ ᱱᱟᱭᱤᱴ᱾ Good night. Thank you for coming to our lives. ᱱᱚᱝᱠᱟ ᱜᱮ ᱛᱟᱞᱟ ᱛᱟᱞᱟᱨᱮ ᱞᱟᱭᱤᱵᱷ ᱦᱤᱡᱩᱜ ᱟᱹᱵᱤᱱ, ᱟᱹᱰᱤ ᱨᱟᱹᱥᱠᱟᱹ ᱵᱩᱡᱷᱟᱹᱜᱼᱟ᱾ ᱫᱟᱫᱟ, ᱤᱧ ᱡᱟᱦᱟᱸ ᱵᱮᱝᱜᱚᱞᱤ ᱛᱮ ᱠᱚᱢᱮᱱᱴ ᱞᱮᱱ ᱛᱟᱦᱮᱸᱫ, ᱚᱱᱟ ᱨᱮᱱᱟᱜ ᱛᱮᱞᱟ ᱡᱩᱫᱤ ᱮᱢ ᱠᱮᱭᱟ ᱛᱚ ᱟᱨᱦᱚᱸ ᱢᱚᱡᱟ ᱵᱩᱡᱽ ᱠᱚᱜᱼᱟ᱾ ᱮᱠᱪᱩᱭᱮᱞᱤ ᱯᱟᱲᱦᱟᱣ ᱯᱟᱲᱦᱟᱣ ᱛᱮ ᱟᱹᱭᱩᱵ ᱥᱮᱴᱮᱨ ᱠᱚᱜᱼᱟ, ᱢᱟᱱᱮ ᱥᱮᱛᱟᱜ ᱦᱚᱪᱚ ᱠᱤᱧ, ᱟᱸᱜᱟ ᱦᱚᱪᱚ ᱠᱤᱧ᱾ ᱛᱚ ᱚᱱᱟ ᱠᱷᱟᱹᱛᱤᱨ ᱛᱮ ᱟᱫᱚ ᱵᱟᱝ ᱯᱟᱲᱦᱟᱣ ᱞᱤᱧ, ᱯᱟᱲᱦᱟᱣ ᱫᱟᱲᱮᱭᱟᱜ ᱟᱹᱧ, ᱠᱤᱱᱛᱩ ᱟᱹᱰᱤ ᱞᱮᱴᱚᱜ ᱛᱤᱧᱟ᱾ ᱨᱟᱦᱩᱞ ᱦᱟᱸᱥᱫᱟ, ᱚᱱᱤᱛᱟ ᱦᱟᱸᱥᱫᱟ᱾ ᱟᱪᱪᱷᱟ, ᱳ ᱚᱱᱤᱛᱟ ᱦᱟᱸᱥᱫᱟ᱾ ᱟᱪᱪᱷᱟ, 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 ᱟᱪᱪᱷᱟ᱾ ᱳ ᱦᱳ ᱦᱳ᱾ ᱢᱟᱱᱰᱤ ᱵᱟᱹᱵᱩ ᱚᱯᱷᱤᱥᱤᱭᱟᱞ, ᱚᱠᱟᱨᱮ ᱫᱟᱫᱟ? ᱨᱩᱢ ᱨᱮ, ᱵᱟᱞᱮᱥᱚᱨ ᱨᱮᱜᱮ᱾ ᱱᱚᱵᱤᱱ ᱦᱮᱢᱵᱨᱚᱢ, ᱜᱩᱰ ᱱᱟᱭᱤᱴ ᱫᱟᱫᱟ, ᱦᱮᱞᱳ, ᱜᱩᱰ ᱱᱟᱭᱤᱴ᱾ ᱟᱹᱰᱤ ᱟᱹᱰᱤ ᱥᱟᱨᱦᱟᱣ ᱤᱱᱟᱹᱝ ᱫᱷᱟᱹᱵᱤᱡ ᱞᱟᱭᱤᱱ ᱨᱮ ᱛᱟᱦᱮᱱ ᱞᱟᱹᱜᱤᱫ᱾ ᱡᱳᱱᱟ ᱥᱚᱨᱢᱤᱞᱟ, ᱦᱮ ᱫᱤᱫᱤ ᱛᱮᱧᱟᱝ, ᱪᱮᱫ ᱞᱮᱠᱟ ᱢᱮᱱᱟᱜ ᱵᱤᱱᱟ? ᱯᱩᱨᱟᱹ ᱵᱷᱟᱹᱜᱤ ᱜᱮ ᱢᱮᱱᱟᱜ ᱞᱤᱧᱟ, ᱵᱤᱱᱫᱟᱥ᱾ ᱥᱟᱱᱛᱟᱲᱤ ᱢᱤᱰᱤᱭᱟ, ᱟᱹᱵᱤᱱᱟᱜ ᱰᱤᱱᱟᱨ ᱫᱚ ᱦᱩᱭᱱᱟ ᱥᱮ ᱵᱟᱝ? ᱟᱹᱣᱨᱤᱭᱟ, ᱱᱤᱛᱚᱜ ᱟᱹᱣᱨᱤ ᱠᱚᱨᱟᱣᱟᱞᱤᱧ᱾ ᱨᱟᱹᱥᱠᱟᱹ, ᱟᱯᱮ ᱠᱚ ᱨᱟᱹᱥᱠᱟᱹ ᱮᱢ ᱦᱚᱪᱚ ᱯᱚᱨᱮ ᱱᱤᱛᱚᱜ ᱫᱚ ᱱᱟᱦᱟᱜ ᱨᱟᱹᱥᱠᱟᱹ, ᱡᱟᱦᱟᱸ ᱜᱮ ᱥᱟᱫᱟ ᱢᱟᱫᱟ ᱪᱮᱫ ᱪᱚᱸᱫᱟ ᱟᱠᱟᱫ, ᱚᱱᱟᱜᱮ ᱡᱤᱞ ᱫᱟᱠᱟ ᱵᱩᱡᱷᱟᱹᱣ ᱦᱚᱪᱚ ᱞᱤᱧᱟ ᱱᱟᱜ᱾ ᱨᱚᱢᱤᱞ ᱢᱩᱨᱢᱩ, ᱦᱮᱞᱳ᱾ ᱦᱮᱞᱳ ᱜᱟᱭᱤᱡ, ᱚᱥᱣᱤᱱ ᱴᱩᱰᱩ, ᱦᱮᱞᱳ᱾ ᱥᱩᱥᱢᱤᱛᱟ ᱦᱮᱢᱵᱨᱚᱢ, ᱵᱮᱝᱜᱚᱞ ᱛᱮ ᱠᱮᱣ ᱠᱚᱛᱷᱟ ᱵᱚᱞᱚ᱾ বেঙ্গলিতেই কথা বলো, বিরাট শোনাচ্ছে, মানে ভালো লাগছে। আচ্ছা, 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 আচ্ছা। তুমি বাংলা দিয়েই বলো তো। ᱵᱟᱝᱞᱟ ᱛᱮ ᱵᱚᱞᱵᱚ? ᱱᱟ, ᱱᱟ᱾ ᱟᱹᱞᱤᱧ ᱱᱚᱣᱟ ᱜᱮ ᱥᱚᱫᱟ ᱵᱮᱲᱮ ᱵᱟᱝᱞᱟ ᱫᱚ ᱵᱟᱝᱟ, ᱵᱟᱝ ᱞᱟᱹᱭ ᱤᱧ, ᱚᱱᱠᱟ ᱫᱚ ᱵᱟᱝᱟ, ᱵᱚᱞᱮᱧ ᱡᱷᱚᱛᱚ ᱛᱮᱞᱤᱧ᱾ ওই দিকের ওয়েদার কেমন আছে? আরে, এইদিকে তো বৃষ্টি হচ্ছে না, মৌমিতা। ᱯᱷᱩᱞᱚᱢᱚᱬᱤ ᱢᱟᱹᱡᱷᱤ, ᱦᱮᱸ ᱫᱤᱫᱤ᱾ ᱯᱷᱟᱥᱴ ᱴᱟᱭᱤᱢ ᱞᱟᱭᱤᱵᱷ ᱨᱮᱵᱤᱱ ᱦᱮᱡ ᱟᱠᱟᱱᱟ, ᱱᱤᱦᱟᱹᱛᱤ ᱥᱮᱨᱮᱧ ᱢᱟ ᱦᱩᱭᱩᱜ ᱜᱮ ᱛᱟᱹᱵᱤᱱᱟ᱾ ᱯᱞᱤᱡ ᱡᱟᱦᱟᱸ ᱞᱮᱠᱟ ᱜᱮ ᱥᱮᱨᱮᱧ ᱧᱚᱜ ᱵᱤᱱ, ᱟᱹᱰᱤ ᱥᱚᱨᱮᱥ ᱵᱩᱡᱷᱟᱹᱣ ᱜᱚᱫᱚᱜᱼᱟ ᱤᱧᱟᱹᱜ ᱫᱚ᱾ ᱴᱷᱤᱠ ᱜᱮᱭᱟ, ST mobile FF, ᱱᱤᱦᱟᱹᱛᱤ ᱥᱮᱨᱮᱧᱟᱞᱤᱧ᱾ ᱚᱠᱟ ᱥᱮᱨᱮᱧ? ᱵᱟᱱᱟ ᱦᱚᱲ ᱴᱷᱮᱱ ᱫᱟᱲᱮᱭᱟᱜᱼᱟ᱾ ᱟᱪᱪᱷᱟ, ᱱᱤᱛᱚᱜ ᱜᱮ ᱢᱤᱫᱴᱤᱡ ᱵᱷᱤᱰᱤᱭᱳ ᱵᱮᱱᱟᱣ ᱞᱮᱜᱼᱟ ᱞᱟᱝ, ᱚᱱᱮ ᱡᱮ ᱢᱟᱥᱮ, ᱢᱚᱱᱮ ᱫᱚ ᱢᱮᱥᱟᱜᱼᱟ, ᱢᱚᱱᱮ ᱥᱟᱶ, ᱦᱮᱸ? ᱢᱚᱱᱮ ᱫᱚ ᱢᱮᱥᱟᱜᱼᱟ, ᱢᱚᱱᱮ ᱥᱟᱶ, ᱡᱤᱣᱤ ᱫᱚ ᱢᱮᱥᱟᱜᱼᱟ, ᱡᱤᱣᱤ ᱥᱟᱶ᱾ ᱢᱩᱰᱩ ᱫᱚ ᱢᱮᱥᱟᱜᱼᱟ ᱜᱟᱰᱟ ᱥᱟᱶ, ᱜᱟᱰᱟ ᱫᱚ ᱢᱮᱥᱟᱜᱼᱟ ᱫᱚᱨᱭᱟ ᱥᱟᱶ᱾ ᱞᱟᱦᱟ ᱞᱟᱯᱷᱟᱝ ᱨᱮᱸᱜᱮᱡ ᱫᱚᱝᱜᱮ ᱵᱟᱦᱟ ᱡᱚᱴᱮᱫ ᱥᱟᱨ᱾ ᱟᱨᱮ, ᱟᱹᱞᱤᱧ ᱡᱩᱫᱤ ᱥᱤᱝᱜᱟᱨ ᱵᱮᱱᱟᱣ ᱠᱚᱜᱼᱟ ᱞᱤᱧ, ᱟᱹᱞᱤᱧ ᱛᱷᱚᱲᱤ ᱱᱟ ᱵᱞᱚᱜ ᱵᱮᱱᱟᱣ ᱠᱮᱭᱟ ᱞᱤᱧ, ᱟᱹᱞᱤᱧ ᱢᱟ ᱥᱮᱨᱮᱧ ᱜᱮ ᱵᱮᱱᱟᱣ ᱠᱮᱭᱟ ᱞᱤᱧ᱾ ᱮ, ᱚᱠᱚᱭ ᱦᱚᱸ ᱟᱞᱚᱯᱮ ᱞᱟᱸᱫᱟᱭᱟ᱾ ᱡᱷᱚᱛᱚ ᱦᱚᱲ ᱠᱚᱜᱮ, ᱚᱠᱚᱭ ᱠᱚ ᱡᱩᱫᱤ ᱜᱩᱰ ᱱᱟᱭᱤᱴ ᱯᱮ ᱞᱟᱹᱭ ᱠᱮᱜᱼᱟ, ᱟᱹᱰᱤ ᱟᱹᱰᱤ ᱥᱟᱨᱦᱟᱣ, ᱥᱟᱹᱜᱩᱱ ᱧᱤᱫᱟᱹ, ᱵᱟᱹᱞᱤᱧ ᱯᱟᱲᱦᱟᱣ ᱫᱟᱲᱮᱭᱟᱜᱼᱟ ᱞᱤᱧ᱾ ᱱᱤᱨᱢᱚᱞᱟ ᱠᱤᱥᱠᱩ, ᱚ, ᱱᱤᱞ ᱠᱚᱢᱚᱞ ᱢᱤᱥᱩ, ᱪᱮᱫ ᱞᱮᱠᱟ ᱢᱮᱱᱟᱜ ᱵᱤᱱᱟ ᱫᱟᱫᱟ? ᱵᱮᱥ ᱞᱮᱠᱟ ᱜᱮ᱾ ᱨᱚᱢᱤᱞ ᱢᱩᱨᱢᱩ, ᱵᱚᱭᱦᱟ ᱟᱯ ᱫᱚᱱᱚ ᱠᱮᱥᱮ ᱦᱚ? ᱯᱩᱨᱟᱹ ᱵᱤᱱᱫᱟᱥ ᱦᱮᱸ᱾ ᱵᱟᱹᱵᱩ ᱠᱳᱞᱠᱟᱛᱟ ᱦᱩᱜᱩᱲᱤ ᱥᱮᱱ ᱦᱤᱡᱩᱜ ᱟᱹᱵᱤᱱ? ᱱᱤᱦᱟᱹᱛᱤ ᱪᱟᱞᱟᱜ ᱱᱤᱦᱟᱹᱛᱤ, ᱟᱹᱞᱤᱧ᱾ ᱱᱤᱦᱟᱹᱛᱤ᱾ ᱮᱠᱪᱩᱭᱮᱞᱤ ᱱᱤᱛᱚᱜ ᱢᱟ ᱵᱟᱹᱭ ᱵᱟᱹᱭ ᱛᱮᱜᱮ ᱪᱟᱞᱟᱜ ᱠᱟᱱᱟᱞᱤᱧ, ᱚᱱᱛᱮ ᱜᱮ ᱫᱟᱬᱟ ᱵᱟᱲᱟ ᱪᱟᱞᱟᱜ ᱦᱚᱸ ᱢᱮᱱᱟᱜ ᱛᱟᱹᱞᱤᱧᱟ᱾ ᱟᱨ ᱛᱤᱥ ᱞᱟᱭᱤᱵᱷ ᱵᱤᱱ ᱦᱤᱡᱩᱜᱼᱟ? ᱱᱮᱠᱥᱴ ᱴᱟᱭᱤᱢ ᱡᱮᱫᱤᱱ ᱞᱟᱭᱤᱵᱷ ᱨᱮ ᱦᱤᱡᱩᱜ ᱟᱹᱞᱤᱧ, ᱠᱟᱹᱴᱤᱡ ᱢᱟᱲᱟᱝ ᱪᱩᱞᱩᱝ, ᱠᱷᱚᱱ ᱦᱳᱭ, ᱢᱟᱲᱟᱝ ᱠᱷᱚᱱ ᱜᱮ ᱱᱟᱦᱟᱜ ᱞᱟᱹᱭᱟᱞᱤᱧ᱾ ᱱᱚᱜᱼᱚᱭ ᱛᱚ ᱟᱹᱞᱤᱧᱟᱜ ᱪᱟᱨᱡᱽ ᱦᱚᱸ ᱪᱟᱵᱟ ᱤᱫᱤᱭᱮᱱ ᱛᱟᱹᱞᱤᱧᱟ᱾ ᱛᱚ ᱱᱤᱛᱚᱜ ᱜᱮ ᱱᱟᱦᱟᱜ ᱱᱚᱣᱟ ᱫᱚ ᱦᱩᱯᱴᱮ ᱜᱮ, ᱮᱠᱪᱩᱭᱮᱞᱤ ᱚᱱᱟ ᱠᱷᱟᱹᱛᱤᱨ ᱵᱟᱹᱞᱤᱧ ᱵᱟᱲᱟᱭᱟᱞᱤᱧ ᱢᱟᱱᱮ ᱛᱤᱱᱟᱹᱝ ᱪᱟᱨᱡᱽ ᱛᱟᱦᱮᱸ ᱞᱮᱱᱟ᱾ ᱪᱚᱨᱚᱱ ᱴᱩᱰᱩ, ᱜᱩᱰ ᱤᱵᱷᱤᱱᱤᱝ ᱫᱟᱫᱟ, good night, Santali channel, good night, ᱫᱤᱫᱤ ᱟᱜ ᱵᱤᱱᱟ, ᱯᱟᱲᱦᱟᱣ, ᱯᱟᱲᱦᱟᱣ, ᱯᱟᱲᱦᱟᱣ᱾ ᱫᱤᱫᱤᱭᱟᱜ ᱵᱤᱱᱟ ᱥᱟᱱᱛᱟᱲ ᱨᱚᱲ ᱟᱹᱰᱤ ᱧᱟᱯᱟᱢ ᱟᱸᱡᱚᱢᱟ, ᱯᱩᱨᱟᱹ ᱜᱤᱫᱽᱨᱟᱹ ᱜᱤᱫᱽᱨᱟᱹ ᱵᱩᱡᱷᱟᱹᱜᱼᱟ ᱟᱹᱵᱤᱱᱟᱜ᱾ ᱱᱩᱭ ᱜᱮᱛᱚ ᱵᱟᱝᱞᱟ ᱵᱟᱭ ᱯᱟᱲᱦᱟᱣ ᱫᱟᱲᱮᱭᱟᱜ ᱠᱟᱱᱟ᱾ ᱪᱷᱤ, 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 ᱤᱧ ᱢᱟ ᱟᱨᱚ ᱱᱟᱪᱠᱩ ᱯᱟᱲᱟ ᱠᱤᱱ᱾ ᱟᱯᱮ ᱵᱤᱴᱤ ᱯᱨᱚᱰᱟᱠᱥᱚᱱ, ᱫᱟᱫᱟ ᱦᱤᱞᱤ ᱟᱹᱵᱤᱱᱟᱜ ᱯᱨᱚᱯᱚᱨ ᱚᱲᱟᱜ ᱫᱚ ᱚᱠᱟᱨᱮ? ᱚᱱᱟ ᱠᱚ ᱡᱷᱚᱛᱚ ᱞᱟᱹᱭ ᱞᱮᱜᱼᱟ ᱞᱤᱧ, ᱡᱷᱚᱛᱚ ᱞᱟᱹᱭ ᱞᱮᱜᱼᱟ ᱞᱤᱧ᱾ ᱛᱟ ᱦᱚᱸ ᱞᱟᱹᱭᱟ ᱞᱤᱧ ᱩᱲᱤᱥᱥᱟ ᱵᱟᱞᱮᱥᱚᱨ᱾ ᱢᱚᱞᱞᱤᱠᱟ, ᱦᱮᱞᱳ, ᱠᱷᱩᱥᱤ ᱮᱱᱴᱟᱨᱴᱮᱱᱢᱮᱱᱴ, ᱳᱠᱮ, ᱴᱷᱤᱠ ᱜᱮᱭᱟ᱾ ᱦᱳᱭ, ᱦᱳᱭ, ᱠᱷᱩᱥᱤ, ᱚᱱᱠᱟ ᱜᱮ ᱠᱟᱹᱴᱤᱡ ᱪᱩᱞᱩᱝ ᱟᱹᱵᱤᱱᱟᱜ ᱵᱷᱤᱰᱤᱭᱳ ᱧᱮᱞ ᱞᱮᱜᱮ ᱞᱤᱧ᱾ ᱱᱤᱭᱟᱹ ᱫᱤᱱ᱾ ᱢᱤᱫᱴᱤᱡ ᱵᱷᱤᱰᱤᱭᱳ ᱨᱮ ᱠᱚᱢᱮᱱᱴ ᱠᱟᱜ ᱵᱤᱱ, ᱛᱚ ᱪᱟᱞᱟᱣ ᱠᱟᱛᱮ ᱟᱹᱞᱤᱧ ᱧᱮᱞ ᱫᱟᱲᱮᱭᱟᱜᱼᱟ ᱞᱤᱧ᱾ ᱯᱚᱱᱰᱤᱛ ᱨᱚᱵᱤᱱᱫᱨᱚ ᱢᱩᱨᱢᱩ, ᱟᱹᱰᱤ ᱱᱟᱯᱟᱭ ᱫᱟᱫᱟ, ᱟᱹᱵᱤᱱ ᱦᱚᱸ ᱵᱚᱰᱚᱡ ᱦᱟᱺᱰᱤ ᱵᱷᱤᱰᱤᱭᱳ ᱟᱹᱰᱤ ᱟᱹᱰᱤ ᱥᱟᱨᱦᱟᱣ᱾ ᱧᱮᱞ ᱠᱮᱜᱼᱟ ᱵᱤᱱ ᱛᱟᱦᱞᱮ᱾ ᱛᱮᱦᱮᱧ ᱜᱮ ᱟᱲᱟᱜ ᱠᱟᱜᱼᱟ ᱞᱤᱧ᱾ ᱟᱨ ᱡᱮ ᱟᱨ ᱚᱯᱷᱤᱥᱤᱭᱟᱞ, ᱦᱮᱞᱳ ᱫᱟᱫᱟ᱾ ᱦᱮᱞᱳ᱾ ᱢᱚᱢᱤᱛᱟ, ᱵᱟᱯᱨᱮ, ᱮᱭᱫᱤᱠᱮ ᱡᱚᱠᱷᱚᱱ পড়ছে বৃষ্টি, মাঝে অনেক গরম হয়েছিল। অনেক, অনেক, হ্যাঁ, আমরা শুনছিলাম ওয়েস্ট বেঙ্গলে অনেক বৃষ্টি হচ্ছে, কিন্তু উড়িষ্যাতে একদম হয়নি। আর জি আর অফিসিয়াল, হ্যালো। ᱨᱟᱡᱮᱥᱣᱚᱨᱤ ᱠᱤᱥᱠᱩ᱾ ᱤᱧ ᱫᱚ ᱞᱟᱸᱜᱟᱭᱮᱱᱟᱹᱧ᱾ ᱞᱟᱸᱜᱟᱭᱮᱱᱟᱭ᱾ ᱫᱟᱫᱟ ᱫᱚ ᱞᱟᱸᱜᱟᱭᱮᱱᱟᱭ᱾ ᱥᱟᱱᱛᱟᱲᱤ ᱫᱟᱫᱟ ᱫᱚ ᱞᱟᱸᱜᱟᱭᱮᱱᱟᱭ᱾ ᱥᱚᱨᱤ, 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 ᱟᱯᱮ ᱡᱤᱡᱩ ᱞᱟᱸᱜᱟᱭᱮᱱᱟ ᱛᱤᱧᱟᱝ᱾ ᱥᱟᱱᱛᱟᱲᱤ ᱪᱮᱱᱮᱞ, ᱫᱟᱫᱟ, ᱫᱤᱫᱤ, nice song video, thank you. 71. ᱢᱟ ᱪᱟᱠᱟᱪᱟᱠ ᱢᱤᱫᱴᱟᱝ ᱫᱚᱝ ᱥᱮᱨᱮᱧ ᱠᱟᱜ ᱵᱤᱱ᱾ ᱟᱨ ᱫᱚᱝ ᱞᱟᱜᱽᱬᱮ ᱱᱚᱣᱟ ᱪᱮᱫ ᱦᱩᱭᱩᱜᱼᱟ ᱱᱤᱛᱚᱜ ᱫᱚ? ᱫᱚᱝ ᱥᱮᱨᱮᱧ, ᱫᱚᱝ ᱥᱮᱨᱮᱧ᱾ ᱡᱳᱱᱟᱥ ᱠᱤ ᱛᱮᱧᱟᱝ, ᱟᱹᱵᱤᱱ ᱨᱮᱱᱟᱜ ᱠᱚᱢᱮᱱᱴ ᱵᱤᱱ ᱧᱮᱞ ᱠᱮᱫᱟ, ᱟᱹᱰᱤ ᱨᱟᱹᱥᱠᱟᱹ᱾ ᱟᱹᱞᱤᱧ ᱚᱱᱟᱜᱮ ᱯᱨᱟᱭ ᱡᱟᱦᱟᱸ ᱨᱮᱜᱮ ᱢᱟᱲᱟᱝ ᱛᱮ ᱞᱟᱭᱤᱵᱷ ᱨᱮ ᱪᱟᱞᱟᱜ ᱠᱟᱱ ᱛᱟᱹᱞᱤᱧ, ᱡᱷᱚᱛᱚ ᱦᱚᱲᱟᱜ ᱜᱮ ᱞᱟᱭᱤᱵᱷ ᱠᱚᱢᱮᱱᱴ ᱯᱟᱲᱦᱟᱜ ᱛᱟᱦᱮᱱᱟᱞᱤᱧ᱾ ᱱᱚᱰᱮ ᱦᱚᱸ ᱚᱱᱟᱜᱮ ᱪᱮᱥᱴᱟ ᱢᱟᱱᱮ ᱫᱚᱦᱚᱭᱮᱫᱼᱟ ᱞᱤᱧ ᱡᱮ ᱡᱷᱚᱛᱚ ᱦᱚᱲ᱾ ᱫᱤᱫᱤ ᱟᱨ ᱛᱮᱧᱟᱝ, ᱟᱹᱵᱤᱱ ᱫᱚ ᱢᱟᱹᱭ ᱟᱨ ᱵᱟᱹᱵᱩ ᱠᱚᱫᱚ ᱛᱤᱥᱚᱜ ᱟᱹᱜᱩ ᱠᱚᱣᱟ ᱵᱤᱱ? ᱚᱱᱟ ᱦᱚᱸ ᱠᱷᱚᱵᱚᱨ ᱵᱟᱰᱟᱭ ᱧᱟᱢᱟ ᱵᱤᱱ, ᱟᱞᱚᱵᱤᱱ ᱴᱮᱱᱥᱚᱱᱚᱜᱼᱟ᱾ ᱱᱤᱛ ᱫᱷᱟᱹᱵᱤᱡ ᱪᱮᱫ ᱦᱚᱸ ᱯᱞᱟᱱᱤᱝ ᱵᱟᱹᱪᱩᱜ᱾ ᱟᱹᱵᱤᱱᱟᱜ ᱜᱩᱲ ᱜᱚᱛᱚᱢ ᱥᱟᱹᱜᱟᱹᱭ ᱡᱟᱭ ᱡᱩᱜᱽ ᱡᱤᱭᱟᱹᱲ ᱛᱟᱦᱮᱱ ᱢᱟ᱾ ᱟᱹᱰᱤ ᱟᱹᱰᱤ ᱥᱟᱨᱦᱟᱣ᱾ ᱥᱚᱯᱷᱤᱭᱟ ᱥᱚᱨᱮᱱ, ᱟᱹᱰᱤ ᱟᱹᱰᱤ ᱥᱟᱨᱦᱟᱣ᱾ ᱞᱚᱠᱥᱢᱤ ᱯᱨᱤᱭᱟ, ᱟᱞᱚᱯᱮ ᱞᱟᱸᱫᱟᱭᱟ᱾ ᱤᱧ ᱫᱚ ᱥᱤᱝᱜᱟᱨ ᱫᱚ ᱵᱟᱝ ᱠᱟᱱᱟᱞᱤᱧ᱾ ᱥᱩᱯᱟᱨ ᱥᱤᱝᱜᱟᱨ ᱠᱟᱱᱟᱵᱤᱱ ᱵᱟᱱᱟ ᱦᱚᱲ ᱜᱮ᱾ Thank you. Lakhiram Hansda, good night. Sharmila Hansda, hello. Lakshmi Hansda, ᱟᱹᱰᱤ ᱟᱹᱰᱤ ᱥᱟᱨᱦᱟᱣ ᱟᱹᱞᱤᱧᱟᱜ ᱠᱚᱢᱮᱱᱴ ᱨᱮ ᱦᱤᱡᱩᱜ ᱞᱟᱹᱜᱤᱫ᱾ ᱟᱢ ᱯᱨᱟᱭ ᱛᱚ ᱠᱚᱢᱮᱱᱴ ᱜᱮᱭᱟᱢ, ᱡᱷᱚᱛᱚ ᱦᱚᱲ ᱠᱚᱢᱮᱱᱴ ᱜᱮᱭᱟ ᱠᱚ, ᱠᱤᱱᱛᱩ ᱟᱢ ᱫᱚ ᱵᱮᱥ ᱞᱮᱠᱟ ᱪᱤᱱᱦᱟᱹᱣ ᱟᱠᱟᱫ ᱢᱤᱧ ᱠᱚᱢᱮᱱᱴ ᱧᱮᱞ ᱧᱮᱞ ᱛᱮ᱾ ᱟᱹᱰᱤ ᱨᱟᱹᱥᱠᱟᱹ ᱜᱮ ᱵᱩᱡᱷᱟᱹᱣ ᱠᱟᱱ ᱜᱮᱭᱟ᱾ ᱦᱳᱭ, ᱯᱮᱦᱞᱤ ᱵᱟᱨ ᱞᱟᱭᱤᱵᱷ ᱨᱮ ᱦᱮᱡ ᱟᱠᱟᱱᱟᱞᱤᱧ᱾ ᱟᱨ ᱚᱱᱟ ᱦᱚᱸ ᱟᱢ ᱦᱮᱡ ᱮᱱᱟᱢ, ᱟᱢ ᱦᱮᱡ ᱟᱠᱟᱱᱟᱢ, ᱟᱹᱰᱤ ᱜᱟᱱ ᱪᱤᱱᱦᱟᱹ ᱦᱚᱲ ᱜᱮ ᱧᱮᱞ ᱠᱮᱫ ᱠᱚᱣᱟᱹᱧ, ᱟᱨ ᱠᱤᱪᱷᱩ ᱱᱟᱣᱟ ᱦᱚᱲ ᱧᱮᱞ ᱠᱮᱫ ᱠᱚᱣᱟᱹᱧ, ᱛᱚ ᱟᱹᱰᱤ ᱟᱹᱰᱤ ᱥᱟᱨᱦᱟᱣ᱾ ᱟᱹᱞᱤᱧᱟᱜ ᱵᱷᱤᱰᱤᱭᱳ ᱚᱠᱚᱭ ᱠᱚ ᱱᱟᱣᱟ ᱦᱮᱡ ᱟᱠᱟᱱᱟ ᱯᱮ, ᱱᱤᱦᱟᱹᱛᱤ ᱥᱟᱵᱥᱠᱨᱟᱭᱤᱵ ᱵᱚᱴᱚᱱ ᱢᱟ ᱥᱟᱶᱛᱮ ᱵᱮᱞ ᱵᱚᱴᱚᱱ ᱫᱟᱵᱟᱣ ᱛᱟᱵᱚᱱ ᱯᱮ, ᱡᱮᱢᱛᱤ ᱟᱹᱞᱤᱧᱟᱜ ᱵᱷᱤᱰᱤᱭᱳ ᱦᱮᱡ ᱞᱮᱠᱷᱟᱱ ᱟᱯᱮ ᱴᱷᱮᱱ ᱜᱮ ᱞᱚᱜᱚᱱ ᱜᱮ ᱥᱮᱴᱮᱨᱚᱜ ᱢᱟ ᱡᱮᱢᱛᱤ᱾ ᱥᱚᱢᱵᱟᱲᱤ ᱦᱮᱢᱵᱨᱚᱢ, good night. Good night. Sharmila, good night. ᱱᱟ, ᱜᱩᱰ ᱤᱵᱷᱤᱱᱤᱝ᱾ ᱜᱩᱰ ᱤᱵᱷᱤᱱᱤᱝ᱾ ᱫᱤᱫᱤ ᱛᱮᱧᱟᱝ, ᱜᱩᱰ ᱤᱵᱷᱤᱱᱤᱝ᱾ ᱟᱹᱵᱤᱱᱟᱜ ᱤᱱᱥᱴᱟ ᱟᱭᱰᱤ ᱫᱚ ᱯᱞᱤᱡᱽ᱾ ᱱᱩᱭ ᱫᱚ ᱯᱩᱡᱟ ᱥᱚᱨᱮᱱ ᱟᱨ ᱤᱧᱟᱹᱜ ᱫᱚ ᱵᱚᱥᱚᱱᱛ ᱵᱤᱨᱟᱴ᱾ ᱵᱟᱝᱠᱷᱟᱱ ᱱᱚᱣᱟ ᱤᱭᱩᱴᱩᱵᱽ ᱪᱮᱱᱮᱞ ᱨᱮᱜᱮ ᱮᱵᱟᱣᱩᱴ ᱨᱮᱜᱮ ᱟᱹᱞᱤᱧᱟᱜ ᱞᱤᱝᱠ ᱢᱮᱱᱟᱜ ᱛᱟᱹᱞᱤᱧᱟ᱾ ᱦᱳᱭ᱾ ᱵᱟᱨᱭᱟ ᱚᱯᱥᱚᱱ ᱢᱮᱱᱟᱜᱼᱟ᱾ ᱢᱚᱞᱞᱤᱠᱟ ᱥᱚᱨᱮᱱ, ᱦᱮᱞᱳ᱾ ST mobile, ᱟᱹᱰᱤ ᱟᱭᱢᱟ ᱥᱟᱨᱦᱟᱣ ᱫᱟᱫᱟ, ᱦᱤᱞᱤ ᱥᱮᱨᱮᱧ ᱞᱟᱹᱜᱤᱫ᱾ ᱱᱚᱝᱠᱟ ᱜᱮ ᱠᱩᱥᱤ ᱨᱟᱹᱥᱠᱟᱹ ᱛᱮᱜᱮ ᱠᱚᱜ ᱵᱤᱱ᱾ ᱛᱟᱦᱮᱸ ᱠᱚᱜ ᱵᱤᱱ᱾ ᱛᱟᱦᱮᱸ ᱠᱚᱜ ᱵᱤᱱ᱾ Thank you. Sumit Hansda, hello. Suklal Soren, hello. Tanushree Murmu, ᱡᱚᱦᱟᱨ ᱜᱮ, ᱡᱚᱦᱟᱨ ᱜᱮ᱾ ᱛᱟᱯᱚᱨᱮ ᱚᱠᱚᱭ, ᱳᱠᱮ, ᱜᱩᱰ ᱱᱟᱭᱤᱴ ᱫᱤᱡᱩ, ᱟᱢᱨᱟᱣ ᱪᱚᱞᱮ᱾ Okay, good night, bye, take care, sweet dream. ᱥᱟᱭᱨᱚᱱ ᱢᱩᱨᱢᱩ vlogs, good evening, good evening. Khushi Entertainment, most welcome. I love you both. Thank you. ᱟᱹᱵᱤᱱ ᱨᱚᱲ ᱞᱟᱸᱫᱟ ᱟᱸᱡᱚᱢ ᱠᱟᱛᱮ ᱟᱹᱰᱤ ᱨᱟᱹᱥᱠᱟᱹ ᱜᱤᱧ ᱵᱩᱡᱷᱟᱹᱣ ᱠᱮᱜᱼᱟ᱾ ᱟᱹᱰᱤ ᱟᱹᱰᱤ ᱥᱟᱨᱦᱟᱣ ᱥᱟᱱᱛᱟᱲ ᱢᱤᱰᱤᱭᱟ᱾ ᱞᱚᱠᱥᱢᱤ ᱯᱨᱤᱭᱟ ᱢᱩᱨᱢᱩ, ᱡᱚᱦᱟᱨ ᱫᱤᱫᱤ ᱡᱩᱡᱩ᱾ ᱡᱚᱦᱟᱨ ᱜᱮ᱾ ᱡᱚᱦᱟᱨ ᱜᱮ᱾ ᱡᱚᱱᱟ ᱥᱚᱨᱢᱤᱞᱟ, ᱟᱹᱵᱤᱱ ᱯᱨᱚᱛᱷᱚᱢ ᱵᱟᱨ ᱞᱟᱭᱤᱵᱷ ᱨᱮ ᱧᱮᱞᱚᱜ ᱠᱟᱱᱟ᱾ ᱦᱳᱭ, ᱦᱳᱭ᱾ ᱦᱳᱭ, ᱱᱚᱣᱟ ᱜᱮ ᱯᱨᱚᱛᱷᱚᱢ᱾ ᱱᱚᱣᱟ ᱫᱚ ᱯᱨᱚᱛᱷᱚᱢ, ᱚᱱᱟ ᱠᱷᱟᱹᱛᱤᱨ ᱛᱮ ᱵᱟᱹᱞᱤᱧ ᱵᱟᱲᱟᱭ ᱫᱟᱲᱮᱭᱟᱜ ᱠᱟᱱᱟᱞᱤᱧ᱾ ᱥᱚᱨᱢᱤᱞᱟ ᱦᱟᱸᱥᱫᱟ, ᱠᱮᱢᱚᱱ ᱟᱪᱷᱚ? ᱵᱟᱝᱟ ᱵᱚᱫᱮ᱾ ᱛᱚᱯᱚᱱ, ᱟᱹᱵᱤᱱᱟᱜ ᱵᱷᱤᱰᱤᱭᱳ ᱧᱮᱞ ᱠᱟᱛᱮ ᱢᱚᱱᱮ ᱠᱚ ᱡᱤᱭᱟᱹᱲ ᱜᱚᱫᱚᱜ ᱮᱱᱟ᱾ ᱟᱹᱰᱤ ᱟᱹᱰᱤ ᱥᱟᱨᱦᱟᱣ ᱛᱚᱯᱚᱱ᱾ ᱥᱟᱱᱛᱟᱲᱤ media official, thank you. Pipli official, ᱫᱟᱫᱟ ᱦᱤᱞᱤ ᱡᱚᱦᱟᱨ ᱜᱮ᱾ ᱡᱚᱦᱟᱨ ᱜᱮ᱾ ᱛᱟᱯᱚᱨᱮ ᱥᱟᱱᱛᱟᱲᱤ ᱤᱭᱩᱴᱩᱵᱽ ᱪᱮᱱᱮᱞ, ᱜᱩᱰ ᱱᱟᱭᱤᱴ ᱫᱟᱫᱟ ᱦᱤᱞᱤ, ᱜᱩᱰ ᱱᱟᱭᱤᱴ᱾ ᱟᱹᱰᱤ ᱟᱹᱰᱤ ᱥᱟᱨᱦᱟᱣ᱾ ᱚᱠᱚᱭ ᱠᱚ ᱡᱩᱫᱤ ᱦᱮᱡ ᱠᱟᱛᱮ ᱨᱩᱣᱟᱹᱲ ᱠᱟᱱᱟ ᱯᱮ, ᱥᱩᱠᱞᱟᱞ ᱥᱚᱨᱮᱱ, ᱜᱩᱰ ᱱᱟᱭᱤᱴ᱾ ᱫᱟᱫᱟ ᱦᱤᱞᱤ ᱪᱮᱫ ᱞᱮᱠᱟ ᱢᱮᱱᱟᱜ ᱵᱤᱱᱟ? ᱯᱩᱨᱟᱹ ᱵᱷᱟᱹᱜᱤ ᱜᱮ ᱢᱮᱱᱟᱜ ᱞᱤᱧᱟ᱾ ᱛᱟᱯᱚᱥ ᱠᱤᱥᱠᱩ ᱵᱞᱚᱜᱥ, ᱥᱩᱱᱤᱞ ᱢᱟᱱᱰᱤ, ᱱᱟᱭᱤᱥ ᱡᱳᱰᱤ ᱠᱚᱨᱟ᱾ কারো নজর না লাগে, বাট কোথায় থাকো দাদার বৌদি? Baleshwar, Odisha. And Jona Sharmila, good night didi tenyang. Good night. Thank you for coming to our live. Jhili Soren official, hello. Sushant Hansda, ᱟᱹᱞᱤᱧ ᱞᱟᱭᱤᱵᱷ ᱨᱮ ᱧᱮᱞ ᱠᱟᱛᱮ ᱟᱹᱰᱤ ᱮᱠᱥᱟᱭᱴᱮᱰ ᱵᱩᱡᱷᱟᱹᱣ ᱠᱟᱱᱟ᱾ ᱟᱹᱰᱤ ᱟᱹᱰᱤ ᱥᱟᱨᱦᱟᱣ ᱥᱩᱥᱟᱱᱛ ᱦᱟᱸᱥᱫᱟ᱾ ᱞᱚᱠᱥᱢᱤ ᱯᱨᱤᱭᱟ ᱦᱟᱸᱥᱫᱟ, तुम्हारा वीडियो ମା ବହୁତ ଭଲ ଲାଗେ। Thank you, thank you Lakshmi Priya Hansda. ଏଇଭଳିଆ ଭଲ ପାଇବାଟା ଦେଇକି ଯାଉଥାଅ। ଆଉ ତାହେଲେ ତମକୁ ଭଲ ଲାଗେନି? ନା, ନା, ଭଲ ଲାଗେ। ᱟᱨ ᱟᱹᱵᱤᱱ ᱪᱮᱫ ᱞᱮᱠᱟ ᱢᱮᱱᱟᱜ ᱵᱤᱱᱟ? ᱯᱩᱨᱟᱹ ᱵᱤᱱᱫᱟᱥ ᱜᱮ ᱢᱮᱱᱟᱜ ᱞᱤᱧᱟ, ᱵᱷᱟᱹᱜᱤ ᱜᱮ, ᱪᱷᱳᱴᱟ ᱢᱳᱴᱟ ᱠᱟᱱᱟᱞᱤᱧ᱾ ᱱᱩᱭ ᱫᱚ ᱵᱮᱥ ᱵᱟᱲᱟ ᱮᱱᱟᱭ, ᱤᱧ ᱜᱮ ᱠᱟᱹᱴᱤᱡ ᱪᱩᱞᱩᱝ ᱴᱷᱤᱠ ᱴᱷᱟᱠ ᱜᱮ ᱢᱮᱱᱟᱧᱟ᱾ ᱥᱩᱠᱳᱢᱚᱱᱛᱤ ᱦᱟᱸᱥᱫᱟ, ᱫᱤᱫᱤ ᱟᱨ ᱛᱮᱧᱟᱝ, ᱡᱷᱟᱲᱠᱷᱚᱸᱰ ᱫᱤᱥᱚᱢ ᱨᱮᱱᱟᱜ ᱵᱟᱨᱜᱷᱟᱴ ᱯᱟᱴᱟ ᱠᱟᱦᱮᱥᱣᱚᱨᱤ ᱯᱟᱦᱟᱲ ᱯᱩᱡᱟ 2 ᱡᱩᱞᱟᱭ ᱨᱮ ᱱᱮᱣᱛᱟ ᱵᱤᱱ ᱨᱮᱸᱜᱮᱭᱮᱱᱟ, ᱱᱤᱦᱟᱹᱛᱤ ᱵᱤᱱ ᱦᱤᱡᱩᱜᱼᱟ᱾ ᱟᱪᱪᱷᱟ, ᱤᱱᱵᱷᱟᱭᱤᱴ ᱮᱢ᱾ ᱥᱩᱠᱩᱢᱚᱱᱛᱤ ᱦᱟᱸᱥᱫᱟ, ᱱᱤᱛᱚᱜ ᱜᱮ ᱡᱷᱟᱲᱠᱷᱚᱸᱰ ᱪᱟᱞᱟᱣ ᱠᱟᱛᱮ ᱜᱮ ᱪᱷᱚᱴᱟ ᱠᱟᱛᱮ ᱦᱮᱡ ᱟᱠᱟᱱᱟᱞᱤᱧ᱾ ᱛᱚ ᱟᱞᱚᱵᱤᱱ ᱟᱹᱲᱤᱥᱚᱜᱼᱟ, ᱱᱤᱦᱟᱹᱛᱤ ᱟᱹᱰᱤ ᱟᱹᱰᱤ ᱥᱟᱨᱦᱟᱣ ᱱᱮᱣᱛᱟ ᱮᱢ ᱞᱟᱹᱜᱤᱫ᱾ ᱛᱚ ᱮᱠᱪᱩᱭᱮᱞᱤ ᱱᱤᱛᱚᱜ ᱢᱟ ᱤᱱᱡᱚᱨᱰ ᱜᱮᱭᱟᱞᱤᱧ, ᱱᱤᱛᱚᱜ ᱡᱩᱞᱟᱭ ᱪᱮ ᱚᱜᱚᱥᱴ ᱫᱷᱟᱹᱵᱤᱡ ᱚᱠᱟ ᱥᱮᱱ ᱦᱚᱸ ᱵᱟᱹᱞᱤᱧ ᱪᱟᱞᱟᱣ ᱫᱟᱲᱮᱭᱟᱜᱼᱟ ᱞᱤᱧ᱾ ᱟᱥᱟᱭᱮᱫᱼᱟ ᱞᱤᱧ, ᱵᱟᱝ ᱴᱷᱤᱠ ᱟᱹᱫᱤᱧ, ᱟᱫᱚ ᱱᱤᱛᱚᱜ ᱫᱚ ᱱᱟᱦᱟᱜ ᱵᱳᱫᱷᱚᱭ ᱟᱥᱟᱭᱮᱫᱼᱟ ᱞᱤᱧ ᱵᱟᱹᱞᱤᱧ ᱥᱮᱱ ᱫᱟᱲᱮᱭᱟᱜᱼᱟ ᱞᱤᱧ᱾ ᱛᱟᱯᱚᱥ ᱠᱤᱥᱠᱩ ᱵᱞᱚᱜᱥ, ᱫᱟᱫᱟ ᱦᱤᱞᱤ ᱟᱹᱵᱤᱱᱟᱜ ᱵᱷᱤᱰᱤᱭᱳ ᱧᱮᱞ ᱠᱟᱛᱮ ᱟᱹᱰᱤ ᱢᱚᱡᱽ ᱤᱧ ᱵᱩᱡᱷᱟᱹᱣᱟ᱾ ᱟᱹᱰᱤ ᱟᱹᱰᱤ ᱥᱟᱨᱦᱟᱣ, ᱱᱚᱝᱠᱟ ᱜᱮ ᱥᱟᱯᱳᱨᱴ ᱠᱟᱹᱞᱤᱧ ᱵᱤᱱ᱾ ᱡᱷᱤᱞᱞᱤ ᱢᱟᱨᱰᱤ, ᱜᱩᱰ ᱱᱟᱭᱤᱴ᱾ ᱥᱟᱱᱛᱟᱲᱤ ᱢᱤᱰᱤᱭᱟ ᱚᱯᱷᱤᱥᱤᱭᱟᱞ, ᱫᱤᱱᱟᱹᱢ ᱜᱮ ᱥᱤᱸᱜᱟᱹᱲ ᱵᱮᱲᱟ ᱞᱟᱭᱤᱵᱷ ᱦᱤᱡᱩᱜ ᱞᱮᱠᱷᱟᱱ ᱟᱹᱰᱤ ᱜᱮ ᱵᱩᱡᱷᱟᱹᱜᱼᱟ᱾ ᱢᱟᱱᱮ ᱚᱠᱛᱚ ᱵᱟᱹᱞᱤᱧ ᱧᱟᱢ ᱜᱮᱭᱟᱞᱤᱧ ᱯᱩᱨᱟᱹ᱾ ᱠᱤᱱᱛᱩ ᱱᱤᱦᱟᱹᱛᱤ ᱪᱮᱥᱴᱟᱭᱟᱞᱤᱧ ᱢᱤᱫᱴᱤᱡ ᱴᱟᱭᱤᱢ ᱥᱤᱰᱩᱞ ᱵᱮᱱᱟᱣ ᱞᱟᱹᱜᱤᱫ᱾ ᱦᱳᱭ᱾ ᱛᱚ ᱱᱤᱦᱟᱹᱛᱤ ᱢᱤᱫᱴᱤᱡ ᱩᱭᱤᱠ ᱨᱮ ᱢᱤᱫᱴᱟᱝ ᱠᱟᱛᱮ ᱫᱚ ᱦᱩᱭ ᱫᱟᱲᱮᱭᱟᱜᱼᱟ᱾ ᱦᱳᱭ, ᱦᱳᱭ, ᱢᱤᱫᱴᱤᱡ ᱦᱟᱯᱛᱟ ᱨᱮ ᱢᱤᱫᱴᱤᱡ ᱢᱤᱫ ᱡᱟᱠᱷᱟ ᱫᱚ ᱦᱮᱡ ᱫᱟᱲᱮᱭᱟᱜᱼᱟᱞᱤᱧ᱾ ᱰᱮᱞᱤ ᱵᱷᱤᱰᱤᱭᱳ ᱵᱟᱹᱞᱤᱧ ᱟᱲᱟᱜ ᱫᱟᱲᱮᱭᱟᱜ ᱠᱟᱱᱟᱞᱤᱧ᱾ ᱟᱨ ᱚᱠᱚᱭ ᱠᱚᱯᱮ ᱟᱞᱮ ᱵᱟᱯᱮ ᱥᱟᱵᱥᱠᱨᱟᱭᱤᱵ ᱟᱠᱟᱫ ᱯᱮ, ᱱᱟᱣᱟ ᱜᱮᱭᱟ ᱯᱮ, ᱛᱚ ᱥᱟᱵᱥᱠᱨᱟᱭᱤᱵ ᱛᱟᱵᱚᱱ ᱯᱮ ᱟᱨ ᱥᱟᱶᱛᱮ ᱤᱱᱥᱴᱟᱜᱨᱟᱢ ᱨᱮ ᱯᱷᱚᱞᱳ ᱠᱟᱜ ᱯᱮ᱾ ᱟᱨ ᱡᱟᱦᱟᱸ ᱛᱤᱥ ᱡᱩᱫᱤ ᱟᱵᱟᱨ ᱞᱟᱭᱤᱵᱷ ᱨᱮ ᱦᱤᱡᱩᱜ ᱠᱟᱱᱟᱞᱮ, ᱛᱚ ᱱᱚᱰᱮ ᱢᱟ ᱞᱟᱹᱭ ᱟᱞᱮ, ᱤᱱᱥᱴᱟᱜᱨᱟᱢ ᱨᱮᱦᱚᱸ ᱞᱟᱹᱭ ᱟᱞᱮ ᱱᱟᱦᱟᱜ᱾ ᱦᱳᱭ᱾ ᱠᱷᱩᱥᱤ entertainment, good night, thank you for coming to our live. ᱮᱠᱷᱟᱱ ᱛᱮᱜᱮ᱾ ᱰᱤᱱᱟᱨ ᱠᱚ ᱦᱩᱭᱱᱟ ᱥᱮ ᱵᱟᱝ ᱞᱚᱠᱥᱢᱤ ᱵᱷᱟᱭ? ᱵᱟᱝᱟ, ᱵᱟᱝ ᱦᱩᱭ ᱟᱠᱟᱱ ᱛᱟᱹᱞᱤᱧᱟ᱾ ᱫᱩᱨᱜᱟ ᱯᱨᱚᱥᱟᱫᱽ ᱠᱤᱥᱠᱩ, ᱫᱩᱨᱜᱟ ᱯᱨᱚᱥᱟᱫᱽ ᱠᱤᱥᱠᱩ, ᱜᱩᱰ ᱱᱟᱭᱤᱴ, ᱜᱩᱰ ᱱᱮᱥᱮ᱾ ᱵᱟᱹᱞᱤᱧ ᱵᱩᱡᱷᱟᱹᱣ ᱫᱟᱲᱮᱭᱟᱜᱼᱟ ᱞᱤᱧ᱾ ᱫᱩᱨᱜᱟ ᱯᱨᱚᱥᱟᱫᱽ, ᱯᱷᱩᱞᱚᱢᱚᱬᱤ ᱢᱟᱡᱷᱟ, ᱫᱤ ᱟᱨ ᱡᱤᱡᱩ, ᱜᱩᱰ ᱱᱟᱭᱤᱴ, ᱜᱩᱰ ᱱᱟᱭᱤᱴ᱾ ᱯᱨᱮᱢ ᱥᱚᱨᱮᱱ, ᱫᱤᱫᱤ ᱪᱮᱫ ᱪᱚᱝ ᱛᱮᱭᱟᱝ ᱟᱨ ᱨᱚᱲ ᱠᱚᱫᱚ ᱟᱹᱰᱤ ᱠᱚᱢᱮᱰᱤ ᱜᱮ ᱵᱩᱡᱷᱟᱹᱜᱼᱟ᱾ ᱡᱟᱦᱟᱸ ᱛᱤᱥ ᱠᱚᱵᱤᱱ ᱵᱷᱤᱰᱤᱭᱳ ᱧᱮᱞ ᱫᱟ, ᱢᱤᱫ ᱫᱤᱱ ᱦᱚᱸ ᱛᱮᱧᱟᱝ ᱫᱚ ᱥᱮᱰ ᱵᱟᱭ ᱧᱮᱞᱚᱜ ᱠᱮᱫᱮᱭᱟ᱾ Lots of love. Thank you, thank you, Prem Soren. Bihar ᱠᱷᱚᱱᱟᱜ ᱦᱚᱸ ᱞᱟᱹᱭᱮᱫᱼᱟ ᱠᱚ᱾ ᱟᱹᱰᱤ ᱟᱹᱰᱤ ᱥᱟᱨᱦᱟᱣ᱾ ᱱᱚᱝᱠᱟ ᱜᱮ ᱢᱟᱱᱮ ᱟᱯᱮ ᱠᱚ ᱵᱮᱥ ᱵᱩᱡᱷᱟᱹᱣ ᱜᱮᱭᱟ ᱯᱮ, ᱚᱱᱟ ᱠᱷᱟᱹᱛᱤᱨ ᱛᱮᱜᱮ ᱟᱹᱞᱤᱧ ᱰᱚᱵᱚᱞ ᱟᱨᱦᱚᱸ ᱨᱟᱹᱥᱠᱟᱹ ᱵᱩᱡᱷᱟᱹᱣ ᱜᱮᱭᱟᱞᱤᱧ᱾ ᱢᱟ ᱛᱚ ᱟᱹᱰᱤ ᱜᱟ ᱵᱷᱟᱞᱟ ᱞᱟᱜᱮ᱾ ᱢᱚ ᱛᱚ᱾ ᱚ᱾ ᱢᱚ ᱛᱚ ᱟᱪᱪᱷᱟ, ମତେ ତ ଭଲ ଲାଗେ। ଆଚ୍ଛା, ଆଚ୍ଛା, ହଁ। ମୁଁ ଭାବିଲି ବୋଧେ ତମ ମାକୁ ହିଁ ଖାଲି ଭଲ ଲାଗେ ବୋଧେ। ନା, ନା। ᱨᱟᱢᱤ ᱢᱟᱨᱰᱤ, ᱟᱹᱰᱤ ᱠᱤᱭᱩᱴ ᱠᱟᱯᱚᱞ ᱠᱟᱱᱟ ᱵᱤᱱ᱾ I love you. I love you. Thank you. Tapan, good night ᱫᱟᱫᱟ, ᱛᱟᱦᱞᱮ ᱜᱩᱰ ᱱᱟᱭᱤᱴ, ᱜᱩᱰ ᱱᱟᱭᱤᱴ, ᱟᱹᱰᱤ ᱥᱟᱞᱮ᱾ ᱳᱦᱳ, ᱦᱤᱥᱥᱟ᱾ ᱠᱩᱱᱤ ᱦᱮᱢᱵᱨᱚᱢ, ᱦᱮᱞᱳ ᱠᱩᱱᱤ᱾ ᱵᱤᱢᱞᱟ ᱵᱮᱥᱨᱟ, ᱜᱩᱰ ᱱᱟᱭᱤᱴ ᱫᱟᱫᱟ, ᱜᱩᱰ ᱱᱟᱭᱤᱴ, ᱟᱹᱰᱤ ᱟᱹᱰᱤ ᱥᱟᱨᱦᱟᱣ ᱟᱹᱞᱤᱧᱟᱜ ᱵᱷᱤᱰᱤᱭᱳ ᱛᱮ ᱦᱤᱡᱩᱜ ᱞᱟᱹᱜᱤᱫ᱾ ᱥᱚᱨᱮᱱ, ᱥᱚᱨᱮᱱ, ᱥᱚᱨᱮᱱ᱾ দাদা, সোশ্যাল মিডিয়া বাংলাদেশের একটা সান্তালি ভিডিও ডান, কথা কি ᱥᱟᱹᱨᱤ ᱜᱮᱭᱟ? ᱵᱟᱝ ᱵᱩᱡᱷᱟᱹᱣ ᱞᱤᱧ᱾ ᱫᱟᱫᱟ ᱦᱤᱞᱤ ᱥᱟᱹᱜᱩᱱ ᱧᱤᱫᱟᱹ᱾ ᱟᱨ ᱢᱤᱫ ᱡᱟᱭᱜᱟ ᱥᱚᱨᱮᱱ ᱥᱚᱨᱮᱱ ᱪᱮᱫ ᱞᱟᱹᱭ ᱠᱮᱭᱟ ᱵᱤᱱ? ᱵᱟᱹᱞᱤᱧ ᱵᱩᱡᱷᱟᱹᱣ ᱫᱟᱲᱮᱭᱟᱜᱼᱟ ᱞᱤᱧ᱾ ᱥᱳᱥᱟᱞ ᱢᱤᱰᱤᱭᱟ ᱵᱟᱝᱞᱟᱫᱮᱥᱮᱨ ᱮᱠᱴᱟ ᱥᱟᱱᱛᱟᱞᱤ ᱵᱷᱤᱰᱤᱭᱳ ᱰᱟᱱ, ᱠᱟᱛᱷᱟ ᱠᱤ ᱥᱟᱹᱨᱤ ᱜᱮᱭᱟ? কোনো ভিডিওর ব্যাপারে মনে হয় বলতে চাইছে। ও হো হো হো। আমরা কিছু বুঝতে পারলাম। ᱵᱟᱝᱟ, ᱚᱱᱟ ᱨᱤᱞᱮᱴᱮᱰ ᱛᱚ ᱵᱟᱹᱞᱤᱧ ᱧᱮᱞ ᱟᱠᱟᱫ ᱞᱤᱧ ᱨᱤᱥᱮᱱᱴᱞᱤ ᱵᱚᱫᱷᱮ᱾ ᱮᱥ ᱠᱮ ᱢᱩᱨᱢᱩ, ᱫᱟᱫᱟ ᱦᱤᱞᱤ ᱥᱟᱹᱜᱩᱱ ᱧᱤᱫᱟᱹ, ᱡᱚᱦᱟᱨ ᱜᱮ, ᱥᱟᱹᱜᱩᱱ ᱧᱤᱫᱟᱹ᱾ ᱟᱨ ᱥᱟᱱᱛᱟᱞᱤ ᱢᱤᱰᱤᱭᱟ ᱚᱯᱷᱤᱥᱤᱭᱟᱞ᱾ ᱵᱟᱱᱟ ᱦᱚᱲ ᱛᱮ ᱠᱚᱨᱟᱣ ᱞᱮᱠᱷᱟᱱ ᱫᱚ ᱵᱩᱡᱩᱜᱚᱜ ᱠᱟᱱᱟ᱾ ᱵᱩᱡᱷᱟᱹᱣ ᱜᱮ᱾ Love you, thank you, thank you, love you too. ᱥᱟᱨᱱᱩ ᱵᱞᱚᱜᱥ, ᱟᱞᱮ ᱴᱷᱮᱱ ᱦᱤᱡᱩᱜ ᱵᱤᱱ ᱦᱟᱭᱫᱨᱟᱵᱟᱫᱽ᱾ ᱚ, ᱡᱷᱚᱛᱚ ᱡᱟᱭᱜᱟ ᱪᱮᱫ ᱞᱟᱹᱭᱟᱞᱤᱧ, ᱮᱠᱪᱩᱭᱮᱞᱤ ᱦᱟᱭᱫᱨᱟᱵᱟᱫᱽ ᱵᱤᱥᱟᱠᱷᱟᱯᱟᱴᱱᱟᱢ ᱛᱟᱦᱮᱱ ᱯᱞᱟᱱ ᱢᱟ ᱛᱟᱦᱮᱸ ᱞᱮᱱᱟ, ᱪᱟᱞᱟᱜ ᱛᱟᱦᱮᱸ ᱯᱞᱟᱱ ᱛᱟᱦᱮᱸ ᱞᱮᱱᱟ᱾ ᱡᱷᱚᱛᱚ ᱡᱟᱭᱜᱟ ᱨᱮ ᱯᱞᱟᱱ ᱯᱞᱟᱱ ᱢᱮᱱᱟᱜᱼᱟ, ᱠᱷᱟᱹᱞᱤ ᱴᱟᱠᱟ ᱵᱮᱯᱟᱨ ᱟᱨ ᱪᱷᱩᱴᱤ ᱵᱮᱯᱟᱨ᱾ ᱵᱤᱢᱞᱟ ᱵᱮᱥᱨᱟ, ᱠᱚᱝᱜᱨᱟᱪᱩᱞᱮᱥᱚᱱ ᱫᱟᱫᱟ ᱟᱨ ᱦᱤᱞᱤ 20K ᱞᱟᱹᱜᱤᱫ᱾ ᱟᱹᱰᱤ ᱟᱹᱰᱤ ᱥᱟᱨᱦᱟᱣ᱾ ᱠᱩᱱᱤ ᱦᱮᱢᱵᱨᱚᱢ, ᱠᱮᱢᱤᱛᱤ ᱚᱪᱷᱚ? ᱯᱩᱨᱟ ᱵᱤᱱᱫᱟᱥ ᱚᱪᱷᱤ᱾ ᱠᱩᱱᱤ ᱦᱮᱢᱵᱨᱚᱢ ᱨᱮ ᱠᱳᱴᱷᱤ, ᱠᱳᱞᱠᱟᱛᱟ ᱨᱮ ᱱᱟ ᱩᱰᱤᱥᱟ ᱨᱮ? ᱞᱚᱠᱥᱢᱤ ᱯᱨᱤᱭᱟ, ᱟᱨᱮ ᱩᱱᱤ ᱢᱮᱥᱮᱡᱽ ᱵᱟᱲᱟᱭᱮᱫ ᱜᱮᱭᱟ᱾ ᱤᱧ ᱟᱹᱵᱤᱱᱟᱜ ᱥᱚᱨᱴᱥ ᱠᱚ ᱟᱹᱰᱤ ᱫᱚᱢᱮ ᱜᱮ ᱠᱩᱥᱤᱭᱟᱜ ᱟᱹᱧ᱾ ᱟᱹᱰᱤ ᱟᱹᱰᱤ ᱥᱟᱨᱦᱟᱣ ᱞᱚᱠᱥᱢᱤ ᱯᱨᱤᱭᱟ ᱢᱩᱨᱢᱩ᱾ ᱦᱳᱭ, ᱟᱢ ᱠᱚᱢᱮᱱᱴ ᱦᱚᱸ ᱠᱚᱢᱮᱱᱴ ᱵᱟᱲᱟᱭ ᱜᱮᱭᱟᱢ᱾ ᱥᱩᱡᱟᱛᱟ ᱥᱚᱨᱮᱱ, ᱠᱚᱝᱜᱨᱟᱪᱩᱞᱮᱥᱚᱱ, thank you. ᱦᱚᱯᱚᱱ ᱢᱟᱹᱭ ᱚᱯᱷᱤᱥᱤᱭᱟᱞ, ᱦᱮᱞᱳ ᱫᱟᱫᱟ ᱦᱤᱞᱤ᱾ ᱦᱮᱞᱳ᱾ ᱫᱤᱫᱤ, ᱤᱧ ᱟᱹᱰᱤ ᱡᱳᱨ ᱠᱩᱥᱤᱭᱟᱜ ᱟᱹᱧ ᱟᱹᱵᱤᱱᱟᱜ ᱞᱟᱸᱫᱟ, ᱟᱹᱰᱤ ᱪᱚᱨᱚᱠ᱾ ᱟᱹᱰᱤ ᱟᱹᱰᱤ ᱥᱟᱨᱦᱟᱣ ᱯᱷᱩᱞᱚᱢᱚᱱᱤ ᱢᱟᱹᱡᱷᱤ᱾ ᱤᱧ ᱡᱮᱢᱤᱛᱤ ᱧᱮᱞ ᱟᱠᱟᱧ ᱟᱹᱵᱤᱱᱟᱜ ᱞᱟᱭᱤᱵᱷ ᱨᱮ ᱢᱮᱱᱟᱜ ᱵᱤᱱᱟ, ᱞᱚᱜᱚᱱ ᱜᱮ ᱡᱚᱭᱮᱱ ᱦᱩᱭᱩᱜ ᱠᱟᱱᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ ᱞᱚᱠᱥᱢᱤ ᱯᱨᱤᱭᱟ ᱦᱳ᱾ ᱥᱟᱱᱛᱟᱲᱤ media official, good night, good night, thank you for coming to our channel. Suraj ᱦᱟᱸᱥᱫᱟ, ᱵᱟᱹᱦᱩ ᱱᱟᱯᱟᱭ ᱜᱮᱭᱟᱢ? ᱚ, ᱱᱟᱯᱟᱭ ᱜᱮᱭᱟᱢ ᱛᱚ? ᱟᱹᱰᱤ ᱟᱹᱰᱤ, ᱦᱳᱭ, ᱯᱩᱨᱟᱹ ᱵᱮᱥ᱾ ᱵᱟᱹᱦᱩ, ᱵᱟᱹᱦᱩ᱾ ᱵᱟᱹᱦᱩ ᱱᱟᱯᱟᱭ ᱜᱮᱭᱟᱢ ᱛᱚ? ᱚ, ᱱᱟᱯᱟᱭ᱾ ᱱᱟᱯᱟᱭ ᱜᱮᱭᱟᱢ ᱛᱚ? ᱮᱠᱫᱚᱢ ᱡᱷᱟᱠᱟᱥ᱾ ᱛᱟᱯᱟᱥ ᱠᱤᱥᱠᱩ ᱵᱞᱚᱜ, ᱫᱟᱫᱟ, ᱟᱹᱵᱤᱱ ᱫᱚ ᱱᱤᱛᱚᱜ ᱚᱠᱟ ᱫᱤᱥᱚᱢ ᱨᱮ ᱢᱮᱱᱟᱜ ᱵᱤᱱ ᱛᱟᱦᱮᱱ ᱠᱟᱱᱟ? ᱮᱠᱪᱩᱭᱮᱞᱤ ᱫᱤᱥᱚᱢ ᱫᱚ ᱤᱧᱟᱹᱜ ᱫᱚ ᱩᱲᱤᱥᱥᱟ, ᱱᱩᱭᱟᱜ ᱫᱚ ᱳᱭᱮᱥᱴ ᱵᱮᱝᱜᱚᱞ᱾ ᱛᱚ ᱱᱩᱭ ᱫᱚ ᱤᱧ ᱴᱷᱮᱱ ᱦᱮᱡ ᱟᱠᱟᱱᱟ᱾ ᱱᱤᱛᱚᱜ ᱫᱚ ᱩᱲᱤᱥᱥᱟ ᱨᱮ ᱢᱮᱱᱟᱜ ᱞᱤᱧᱟ, ᱵᱟᱞᱮᱥᱚᱨ ᱨᱮ᱾ ᱯᱨᱮᱢᱞᱚᱛᱟ ᱢᱟᱱᱰᱤ, ᱜᱩᱰ ᱱᱟᱭᱤᱴ ᱫᱟᱫᱟ ᱦᱤᱞᱤ᱾ Good night, thank you for coming to our channel. ᱜᱷᱚᱨᱮ᱾ ᱜᱷᱚᱨᱮ, ᱟᱪᱪᱷᱟ᱾ ᱯᱤᱝᱠᱤ ᱢᱩᱨᱢᱩ, ᱦᱮᱞᱳ᱾ ᱠᱩᱱᱤ ᱦᱮᱢᱵᱨᱚᱢ, ᱠᱤଟା ଘରକୁ ଆସିଛି ବୁଲିବା ପାଇଁ। ᱟᱪᱪᱷᱟ, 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 ᱟᱪᱪᱷᱟ᱾ ᱦᱚᱯᱚᱱ ᱢᱟᱹᱭ ᱚᱯᱷᱤᱥᱤᱭᱟᱞ, ᱥᱚᱨᱴ ᱵᱷᱤᱰᱤᱭᱳ ᱟᱹᱰᱤᱧ ᱠᱩᱥᱤᱭᱟᱜ ᱛᱟᱵᱤᱱᱟ ᱫᱟᱫᱟ ᱦᱤᱞᱤ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱚᱱᱟᱜᱮ ᱪᱮᱥᱴᱟ ᱢᱟ ᱛᱟᱦᱮᱱ ᱠᱟᱱᱟ, ᱛᱟᱞᱟᱨᱮ ᱥᱚᱨᱴᱥ ᱜᱮ ᱵᱟᱹᱞᱤᱧ ᱟᱲᱟᱜᱮᱫ ᱛᱟᱦᱮᱱᱟᱞᱤᱧ᱾ ᱚᱠᱛᱚ ᱠᱟᱹᱴᱤᱡ ᱪᱩᱞᱩᱝ ᱵᱟᱹᱞᱤᱧ ᱦᱩᱭᱩᱜ ᱠᱟᱱ ᱛᱟᱹᱞᱤᱧᱟ, ᱛᱚ ᱚᱱᱟ ᱠᱷᱟᱹᱛᱤᱨ ᱛᱮ ᱵᱟᱹᱞᱤᱧ ᱵᱮᱱᱟᱣ ᱫᱟᱲᱮᱭᱟᱜ ᱠᱟᱱ ᱛᱟᱦᱮᱱᱟᱞᱤᱧ᱾ ᱛᱚ ᱟᱹᱰᱤ ᱟᱹᱰᱤ ᱥᱟᱨᱦᱟᱣ᱾ ᱪᱮᱥᱴᱟᱭᱟᱞᱤᱧ ᱡᱷᱚᱛᱚ ᱠᱤᱪᱷᱩ ᱢᱮᱱᱴᱮᱱ ᱞᱟᱹᱜᱤᱫ᱾ ᱟᱨ ᱚᱠᱚᱭ ᱠᱚ ᱢᱮᱱᱟᱜ ᱯᱮᱭᱟ ᱞᱟᱭᱤᱵᱷ ᱨᱮ, ᱠᱟᱹᱴᱤᱡ ᱪᱩᱞᱩᱝ ᱞᱟᱭᱤᱠ ᱵᱚᱴᱚᱱ ᱠᱚ ᱞᱟᱭᱤᱠ᱾ ᱚᱸᱰᱮ ᱢᱤᱫᱴᱤᱡ, ᱦᱳᱭ, ᱚᱸᱰᱮ ᱢᱤᱫᱴᱤᱡ ᱞᱟᱭᱤᱠ ᱢᱤᱫᱴᱤᱡ ᱚᱯᱥᱚᱱ ᱢᱮᱱᱟᱜᱼᱟ᱾ ᱚᱦᱚ, ᱞᱟᱭᱤᱠ ᱯᱮ, ᱞᱟᱭᱤᱠ ᱯᱮ, ᱪᱮᱛᱟᱱ ᱨᱮ ᱵᱟᱝ ᱧᱮᱞ ᱟᱠᱟᱫᱟᱹᱧ᱾ ᱪᱮᱛᱟᱱ ᱨᱮ ᱢᱤᱫᱴᱟᱝ ᱞᱟᱭᱤᱠ ᱚᱯᱥᱚᱱ ᱢᱮᱱᱟᱜ ᱜᱮᱭᱟ᱾ ᱛᱚ ᱞᱟᱭᱤᱠ ᱛᱟᱵᱚᱱ ᱯᱮ᱾ ᱟᱨ ᱥᱮᱭᱟᱨ ᱦᱚᱸ ᱛᱟᱦᱞᱮ ᱱᱤᱥᱪᱚᱭ ᱢᱮᱱᱟᱜᱼᱟ᱾ ᱟᱫᱚ ᱡᱟᱹᱥᱛᱤ ᱚᱠᱛᱚ ᱵᱟᱹᱞᱤᱧ ᱵᱤᱞᱚᱢ ᱟᱹᱞᱤᱧ ᱱᱟᱦᱟᱜ᱾ ᱱᱤᱛᱚᱜ ᱜᱮ ᱱᱟᱦᱟᱜ ᱚᱯᱷᱞᱟᱭᱤᱱᱚᱜᱼᱟ ᱞᱤᱧ᱾ ᱪᱟᱨᱡᱽ ᱪᱟᱵᱟᱭᱮᱱᱟ᱾ ᱦᱳᱭ, ᱱᱚᱣᱟ ᱫᱚ ᱟᱹᱰᱤ ᱥᱚᱰᱚᱱ ᱯᱞᱟᱱ ᱛᱟᱦᱮᱸᱱᱟ, ᱛᱤᱥ ᱦᱚᱸ ᱵᱟᱹᱞᱤᱧ ᱦᱮᱡ ᱟᱠᱟᱱᱟᱞᱤᱧ᱾ ᱱᱤᱛᱚᱜ ᱱᱤᱦᱟᱹᱛᱤ ᱞᱟᱭᱤᱵᱷ ᱫᱚ ᱢᱤᱫ ᱡᱟᱠᱷᱟ ᱱᱤᱦᱟᱹᱛᱤ ᱦᱤᱡᱩᱜ ᱟᱹᱞᱤᱧ᱾ ᱛᱚ ᱚᱱᱟᱜᱮ ᱢᱤᱫᱴᱤᱡ ᱱᱟᱦᱟᱜ ᱴᱟᱭᱤᱢ ᱥᱤᱰᱩᱞ ᱵᱮᱱᱟᱣᱟᱞᱤᱧ ᱡᱮ ᱱᱚᱣᱟ ᱴᱟᱭᱤᱢ ᱨᱮ ᱱᱤᱱᱟᱹᱝ ᱦᱟᱯᱛᱟ ᱨᱮ ᱢᱤᱫ ᱡᱟᱠᱷᱟ, ᱨᱮᱜᱩᱞᱟᱨᱞᱤ ᱵᱟᱹᱞᱤᱧ ᱦᱮᱡ ᱫᱟᱲᱮᱭᱟᱜᱼᱟ ᱞᱤᱧ᱾ ᱛᱚ ᱚᱱᱟᱜᱮ ᱢᱤᱫ ᱦᱚᱲ ᱞᱟᱹᱭᱮᱫ ᱛᱟᱦᱮᱱ ᱠᱤᱱ ᱡᱮ ᱨᱮᱜᱩᱞᱟᱨ ᱦᱤᱡᱩᱜ ᱵᱤᱱ, ᱨᱮᱜᱩᱞᱟᱨ ᱢᱟ ᱟᱹᱰᱤ ᱠᱚᱥᱴᱚ ᱦᱩᱭᱩᱜ ᱛᱟᱹᱞᱤᱧᱟ ᱱᱟᱦᱟᱜ᱾ ᱦᱟᱯᱛᱟ ᱨᱮ ᱢᱤᱫ ᱡᱟᱠᱷᱟ ᱱᱤᱦᱟᱹᱛᱤ ᱦᱤᱡᱩᱜ ᱟᱹᱞᱤᱧ, ᱪᱮᱥᱴᱟᱭᱟᱞᱤᱧ ᱢᱤᱫ ᱡᱟᱠᱷᱟ᱾ ᱛᱚ ᱢᱟᱲᱟᱝ ᱠᱷᱚᱱ ᱜᱮ ᱟᱯᱰᱮᱴ ᱱᱟᱦᱟᱜ ᱮᱢᱟᱞᱤᱧ᱾ आप मेरी मामा के बेटी जैसी ही दिखते हो दी। ᱵᱤᱠᱨᱚᱢ ᱵᱟᱹᱵᱩ, ᱟᱹᱰᱤ ᱱᱟᱯᱟᱭ ᱜᱮᱛᱚ, ᱴᱷᱤᱠ ᱜᱮᱭᱟ᱾ ᱟᱹᱰᱤ ᱟᱹᱰᱤ ᱥᱟᱨᱦᱟᱣ᱾ ᱯᱤᱝᱠᱤ ᱢᱩᱨᱢᱩ, आप मेरी मामा की बेटी जैसी ही दिखती हो दी, ᱥᱮᱢ ᱴᱩ ᱥᱮᱢ᱾ ᱤᱧ? ᱟᱪᱪᱷᱟ, ᱛᱟᱦᱞᱮ ᱤᱱᱥᱴᱟᱜᱨᱟᱢ ᱨᱮ ᱯᱷᱳᱴᱳ ᱠᱚ ᱠᱟᱹᱴᱤᱡ ᱵᱷᱮᱡᱟᱭ ᱯᱮ ᱱᱟᱦᱟᱜ᱾ ᱦᱳᱭ, ᱫᱤᱫᱤ ᱟᱢ ᱞᱮᱠᱟᱱ ᱢᱤᱫᱴᱤᱡ ᱠᱩᱲᱤ ᱟᱞᱮ ᱠᱞᱟᱥᱢᱮᱴ ᱢᱮᱱᱟᱭᱟ, ᱛᱚᱵᱮ ᱯᱷᱩᱞ ᱦᱩᱭᱩᱜᱼᱟ᱾ ᱵᱟᱯᱨᱮ᱾ ᱟᱨᱮ ᱵᱟᱯᱨᱮ, ᱟᱹᱰᱤ ᱜᱟᱱ ᱯᱤᱝᱠᱤ ᱪᱤᱱᱦᱟᱹ᱾ ᱢᱩᱨᱢᱩ ᱞᱟᱹᱭᱮᱜᱼᱟ ᱠᱤᱱ, ᱟᱵᱟᱨ ᱞᱚᱠᱥᱢᱤ ᱯᱨᱤᱭᱟ ᱢᱩᱨᱢᱩ᱾ ᱴᱷᱤᱠ ᱜᱮᱭᱟ, ᱵᱟᱱᱟ ᱦᱚᱲ ᱜᱮ ᱤᱧᱟᱹᱜ ᱟᱭᱰᱤ ᱢᱮᱱᱟᱜᱼᱟ, ᱯᱩᱡᱟ ᱥᱚᱨᱮᱱ, ᱚᱱᱟᱨᱮ ᱯᱷᱳᱴᱳ ᱵᱤᱱ ᱵᱷᱮᱡᱟᱭᱟ, ᱴᱷᱤᱠ ᱜᱮᱭᱟ, ᱵᱟᱱᱟ ᱦᱚᱲ ᱜᱮ᱾ ᱞᱟᱞ ᱦᱟᱸᱥᱫᱟ, ᱟᱹᱵᱤᱱᱟᱜ ᱡᱳᱨᱤ ᱮᱠ ᱱᱚᱢᱵᱚᱨ ᱜᱮᱭᱟ᱾ ᱟᱹᱰᱤ ᱟᱹᱰᱤ ᱥᱟᱨᱦᱟᱣ᱾ ᱢᱩᱨᱢᱩ ᱚᱯᱷᱤᱥᱤᱭᱟᱞ ᱵᱷᱤᱰᱤᱭᱳ, ᱦᱮᱞᱳ ᱫᱟᱫᱟ, ᱦᱮᱞᱳ᱾ ᱡᱚᱭᱚᱱᱛᱤ ᱥᱚᱨᱮᱱ, ᱦᱮᱞᱳ᱾ ᱦᱚᱯᱚᱱ ᱢᱟᱹᱭ, ᱥᱚᱨᱴ ᱵᱷᱤᱰᱤᱭᱳ ᱟᱨᱦᱚᱸ ᱵᱮᱱᱟᱣ ᱵᱤᱱ ᱫᱟᱫᱟ᱾ ᱱᱤᱦᱟᱹᱛᱤ, ᱱᱤᱦᱟᱹᱛᱤ, ᱚᱱᱟᱜᱮ ᱞᱟᱹᱭ ᱠᱮᱜᱼᱟ ᱞᱤᱧ, ᱱᱤᱦᱟᱹᱛᱤ ᱱᱮᱛᱟᱨ ᱫᱤᱱ ᱵᱮᱱᱟᱣᱟᱞᱤᱧ᱾ ᱠᱟᱹᱴᱤᱡ ᱪᱩᱞᱩᱝ 6ᱴᱟ ᱠᱷᱚᱱ ᱵᱮᱥ ᱞᱮᱠᱟ ᱴᱷᱤᱠ ᱛᱟᱲᱟᱢ ᱵᱟᱲᱟ ᱞᱟᱹᱜᱤᱫ᱾ ᱞᱟᱞ ᱦᱟᱸᱥᱫᱟ, ᱦᱮᱞᱳ ᱫᱟᱫᱟ ᱦᱤᱞᱤ, ᱦᱮᱞᱳ᱾ ᱛᱟᱨᱟ ᱳᱰᱤᱭᱟ ᱵᱞᱚᱜᱥ, ᱢᱮᱥᱮᱡᱽ ᱨᱤᱴᱨᱟᱠᱴᱮᱰ᱾ ᱦᱮᱞᱳ ᱛᱟᱨᱟ ᱳᱰᱤᱭᱟ ᱵᱞᱚᱜᱥ᱾ ᱛᱟᱯᱚᱥ ᱠᱤᱥᱠᱩ ᱵᱞᱚᱜᱥ, କ'ଣ ପାଇଁ ଓଡ଼ିଆ ବ୍ଲଗ୍ସ ତମେ? ଆଚ୍ଛା, ଠିକ୍ ଅଛି। ᱟᱹᱞᱤᱧ ᱫᱚ ᱵᱮᱝᱜᱚᱞ ᱠᱷᱚᱱ᱾ ᱚᱡᱳᱫᱽᱫᱷᱟ ᱯᱟᱦᱟᱲᱟ, ᱯᱩᱨᱩᱞᱤᱭᱟ, ᱥᱟᱹᱜᱩᱱ ᱧᱤᱫᱟᱹ ᱫᱟᱫᱟ ᱦᱤᱞᱤ᱾ ᱟᱹᱰᱤ ᱟᱹᱰᱤ ᱥᱟᱨᱦᱟᱣ᱾ ᱯᱩᱨᱩᱞᱤᱭᱟ ᱚᱡᱳᱫᱽᱫᱷᱟ ᱯᱟᱦᱟᱲ, ᱯᱩᱨᱩᱞᱤᱭᱟ ᱦᱚᱸ ᱪᱟᱞᱟᱜ ᱨᱮᱱᱟᱜ ᱯᱞᱟᱱ ᱢᱮᱱᱟᱜᱼᱟ᱾ ᱯᱞᱟᱱ ᱢᱟ ᱟᱹᱰᱤ ᱜᱟᱱ ᱡᱟᱭᱜᱟ ᱨᱮ ᱢᱮᱱᱟᱜᱼᱟ, ᱚᱠᱟᱨᱮ ᱵᱟᱹᱪᱩᱜ ᱛᱟᱹᱞᱤᱧᱟ, ᱠᱷᱟᱹᱞᱤ ᱴᱟᱠᱟ ᱜᱮ ᱵᱟᱹᱪᱩᱜ ᱛᱟᱹᱞᱤᱧᱟ᱾ ᱣᱟᱨᱞᱰ᱾ ᱦᱟᱭ, ᱛᱟᱨᱯᱚᱨᱮ ᱠᱤ ᱱᱚᱞᱮᱡᱽ ᱢᱩᱨᱢᱩ ᱥᱮ? ᱚᱠᱟ ᱠᱷᱚᱱ ᱵᱮᱱ ᱢᱮᱱ ᱫᱮᱥᱟ? ᱤᱧ ᱢᱮᱱ ᱫᱮᱥᱟ ᱵᱟᱞᱮᱥᱚᱨ ᱠᱷᱚᱱ, ᱵᱟᱞᱮᱥᱚᱨ ᱠᱷᱚᱱ᱾ ᱰᱮᱞᱤ ଡେଲି ଟିକେ ଭିଡିଓ କର ଦେନେ ବହୁତ ଭଲ ଲାଗିବ। କୁନି ହେମ୍ବ୍ରମ, ସେଇଟା ହିଁ ଚେଷ୍ଟା ଚାଲିଛି, କିନ୍ତୁ ଆକ୍ସିଡେଣ୍ଟ ହେଇଥିଲା ତ ଆଉ ବର୍ତ୍ତମାନ କରିପାରୁନୁ। ଜବାରାନୀ, ହେ ଜବାରାନୀ ହାଁସଦା, ହ୍ୟାଲୋ ଦିଦି। ଆଉ ଭେଣି ତେନା। ସବୁ ଭୁଲି ଯାଉଛନ୍ତି। ପିଙ୍କୁ ହ୍ୟାଲୋ ଜବା। डिनर हुआ क्या दी? नहीं, नहीं, अभी दीदी का नहीं हुआ है। ୱାର୍ଲଡ ହଲିଉଡ, ᱡᱚᱦᱟᱨ ᱜᱮ, ᱡᱚᱦᱟᱨ ᱜᱮ᱾ ᱯᱨᱚᱵᱤᱱ ᱠᱤᱥᱠᱩ, ᱡᱚᱦᱟᱨ ᱜᱮ ᱫᱟᱫᱟ ᱦᱤᱞᱤ, ᱡᱚᱦᱟᱨ ᱜᱮ᱾ ᱢᱩᱨᱢᱩ ᱥᱟᱱᱛᱟᱲᱤ ᱨᱟᱹᱥᱠᱟ, ᱦᱮᱞᱳ, ᱡᱚᱦᱟᱨ ᱜᱮ ᱫᱟᱫᱟ ᱦᱤᱞᱤ᱾ ᱣᱟᱨᱞᱰ ᱦᱤᱞᱤ, ᱪᱮᱫ ᱞᱮᱠᱟ ᱢᱮᱱᱟᱜ ᱵᱤᱱᱟ? ᱯᱩᱨᱟᱹ ᱵᱤᱱᱫᱟᱥ ᱜᱮ ᱢᱮᱱᱟᱜ ᱞᱤᱧᱟ, ᱵᱷᱟᱹᱜᱤ ᱜᱮ᱾ ᱡᱚᱵᱟᱨᱟᱱᱤ, ᱪᱮᱫ ᱞᱮᱠᱟ ᱢᱮᱱᱟᱜ ᱵᱤᱱᱟ? ᱡᱚᱵᱟᱨᱟᱱᱤ ᱦᱟᱸᱥᱫᱟ, ᱯᱩᱨᱟᱹ ᱵᱮᱥ ᱜᱮ ᱢᱮᱱᱟᱜ ᱞᱤᱧᱟ᱾ ᱢᱩᱨᱢᱩ ᱥᱟᱱᱛᱟᱲᱤ ᱨᱟᱹᱥᱤᱠᱟ᱾ ᱱᱤᱦᱟᱹᱛᱤ ᱪᱟᱞᱟᱜ ᱟᱹᱞᱤᱧ, ᱛᱟᱯᱚᱥ ᱠᱤᱥᱠᱩ ᱵᱞᱚᱜ᱾ ᱟᱹᱞᱤᱧ ᱢᱟ ᱯᱞᱟᱱ ᱢᱟ ᱟᱹᱰᱤ ᱜᱟᱱ ᱞᱟᱹᱭ ᱠᱮᱫ ᱫᱚᱞᱤᱧ, ᱚᱞ ᱳᱵᱷᱟᱨ ᱣᱟᱨᱞᱰ ᱫᱟᱬᱟ ᱯᱞᱟᱱ ᱢᱮᱱᱟᱜ ᱛᱟᱹᱞᱤᱧᱟ, ᱠᱤᱱᱛᱩ ᱴᱟᱠᱟ ᱵᱮᱯᱟᱨ ᱨᱮᱜᱮ ᱟᱨ ᱪᱷᱩᱴᱤ ᱵᱮᱯᱟᱨ ᱨᱮᱜᱮ᱾ ᱛᱩᱯᱛᱤ ᱥᱤᱝ, ᱡᱚᱦᱟᱨ ᱜᱮ᱾ ᱡᱚᱦᱟᱨ ᱜᱮ᱾ ᱨᱟᱱᱤ ᱴᱩᱰᱩ, ᱥᱟᱹᱜᱩᱱ ᱧᱤᱫᱟᱹ, ᱥᱟᱹᱜᱩᱱ ᱧᱤᱫᱟᱹ᱾ ᱛᱟᱯᱚᱥ ᱠᱤᱥᱠᱩ, ᱟᱞᱮ ᱫᱤᱥᱚᱢ ᱨᱮᱱᱟᱜ ᱤᱧ ᱠᱷᱟᱣᱟᱭ᱾ ᱠᱷᱟᱣᱟ ᱵᱮᱱᱟ᱾ ᱱᱤᱦᱟᱹᱛᱤ ᱡᱚᱢᱟᱜ ᱠᱚ ᱛᱚ᱾ ତୁମ ବ୍ଲଗ୍ସ ଭିଡିଓ ମତେ ବହୁତ ବଢ଼ିଆ ଲାଗେ। Good night. Good night. Good night. Pinky Murmu दी और जीजू इधर आए एंड झारखंड CKP घूमने। हाँ, एक बार हम लोग गए थे झारखंड बॉर्डर में। जहाँ झारखंड बॉर्डर में जदुगुड़ा। जदुगुड़ा नहीं, मुर्गा। ᱡᱟᱹᱰᱩᱜᱩᱰᱟ᱾ ᱢᱩᱨᱜᱟ ᱜᱷᱩᱴᱩ ᱱᱟ ᱥᱮ ᱪᱮᱫ? ᱦᱮᱸ, ᱢᱩᱨᱜᱟ ᱜᱷᱩᱴᱟ, ᱢᱩᱨᱜᱟ ᱜᱷᱩᱴᱩ᱾ ᱢᱩᱨᱜᱟ ᱜᱷᱩᱴᱩ, ᱢᱩᱨᱜᱟ ᱜᱷᱩᱴᱩ, ᱨᱟᱭᱤᱴ, ᱨᱟᱭᱤᱴ, ᱨᱟᱭᱤᱴ᱾ झारखंड मुर्गा घुटू गए थे। ᱟᱹᱛᱩ, ᱟᱹᱛᱩ᱾ पूजा हेम्ब्रम, आप दोनों मुझे बहुत अच्छे लगते हैं, ऐसे ही हर कपल को होना चाहिए। Thank you, thank you. सब कोशिश, लड़के सुधर जाओ, लड़कियां ऐसे ही रहो। अच्छा, ये उल्टा बोल दिया। नहीं, नहीं, 90 केस में मैं अभी कंट्रोवर्सी नहीं करवाना चाहता हूँ। SK Murmu, ᱫᱟᱫᱟ ᱦᱤᱞᱤ ᱟᱹᱵᱤᱱ ᱫᱚ ᱚᱠᱟᱨᱮ ᱵᱤᱱ ᱛᱟᱦᱮᱱᱟ, ᱞᱟᱹᱭ ᱵᱤᱱ ᱥᱮ? ତାରା ଓଡ଼ିଆ ବ୍ଲଗ୍ସ, ଦିଦି ତମେ ଓଡ଼ିଆ ଜାଣ କି? ହଁ, ମୁଁ ବି ଜାଣେ ଟିକେ ଟିକେ। ସୁରେଶ ମୁର୍ମୁ, ବୁଝିପାରିଲ କି ନାଇଁ? ᱱᱟᱯᱟᱭ ᱫᱟᱫᱟ ᱦᱤᱞᱤ᱾ ତାରା ଓଡ଼ିଆ ବ୍ଲଗ୍ସ, ତମ ମତେ ଓଡ଼ିଆରେ କହିପାରିବ? ମୁଁ ଟିକେ ଟିକେ ଜାଣି ନା। ᱟᱨ ᱚᱠᱚᱭ ᱠᱚᱠᱚ ᱱᱟᱣᱟ ᱦᱮᱡ ᱟᱠᱟᱱᱟ ᱯᱮ, ᱟᱹᱰᱤ ᱟᱹᱰᱤ ᱥᱟᱨᱦᱟᱣ᱾ ᱥᱟᱵᱥᱠᱨᱟᱭᱤᱵ ᱛᱟᱵᱚᱱ ᱯᱮ, ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱚᱞᱨᱮᱰᱤ ᱵᱟᱲᱟᱭ ᱜᱮᱭᱟ ᱯᱮ, ᱛᱷᱟᱢᱵᱱᱮᱞ ᱨᱮ ᱚᱞ ᱟᱠᱟᱫᱼᱟ ᱞᱤᱧ ᱡᱮ ᱪᱮᱫᱟᱜ ᱟᱹᱞᱤᱧ ᱱᱚᱣᱟ ᱠᱷᱟᱹᱛᱤᱨ ᱛᱮ ᱦᱮᱡ ᱟᱠᱟᱱᱟᱞᱤᱧ᱾ ᱟᱫᱚ ᱵᱟᱹᱞᱤᱧ ᱵᱤᱞᱚᱢᱟᱞᱤᱧ, ᱚᱞᱨᱮᱰᱤ 45 ᱢᱤᱱᱤᱴᱥ ᱦᱩᱭᱱᱟ, ᱪᱟᱨᱡᱽ ᱦᱚᱸ ᱪᱟᱵᱟᱭᱮᱱ ᱛᱟᱹᱞᱤᱧᱟ, ᱟᱹᱰᱤ ᱞᱮᱴ ᱦᱚᱸ ᱦᱩᱭᱮᱱ ᱛᱟᱹᱞᱤᱧᱟ᱾ ᱱᱤᱛᱚᱜ ᱪᱟᱞᱟᱣ ᱠᱟᱛᱮ ᱡᱚᱢᱟᱜ ᱠᱚ ᱦᱩᱭᱩᱜ ᱛᱟᱹᱞᱤᱧᱟ᱾ ᱛᱚ ᱟᱞᱚᱯᱮ ᱟᱹᱲᱤᱥᱚᱜᱼᱟ, ᱚᱠᱚᱭᱟᱜ ᱠᱚ ᱡᱩᱫᱤ ᱢᱤᱥᱚᱜ ᱠᱟᱱᱟ ᱛᱚ ᱟᱹᱰᱤ ᱟᱹᱰᱤ ᱜᱟᱱ ᱤᱠᱟᱹ ᱠᱷᱚᱡᱚᱜ ᱠᱟᱱᱟᱞᱤᱧ᱾ ᱫᱤᱫᱤ, ᱠᱤᱪᱷᱩ ᱠᱚᱛᱷᱟ ᱠᱩᱞᱤ ᱫᱟᱲᱮᱭᱟᱜᱼᱟ ᱞᱤᱧ, ᱠᱩᱞᱤ ᱫᱟᱲᱮᱭᱟᱜᱼᱟ ᱵᱤᱱ ᱪᱮ? ᱛᱨᱩᱯᱛᱤ ᱥᱤᱝ, ᱞᱚᱜᱚᱱ ᱜᱮ ᱠᱩᱞᱤ ᱵᱤᱱ, ᱱᱤᱛᱚᱜ ᱜᱮ ᱱᱟᱦᱟᱜ ᱚᱯᱷᱞᱟᱭᱤᱱᱚᱜ ᱞᱟᱹᱜᱤᱫ ᱞᱤᱧ᱾ ᱞᱚᱜᱚᱱ ᱞᱚᱜᱚᱱ ᱠᱩᱞᱤ ᱵᱤᱱ᱾ ᱢᱩᱨᱢᱩ ᱥᱟᱱᱛᱟᱲᱤ ᱨᱩᱥᱤᱠᱟ, ᱟᱨ ᱛᱮᱦᱮᱧ ᱫᱚ ᱪᱮᱫ ᱠᱚ ᱵᱤᱱ ᱵᱮᱱᱟᱣ ᱦᱩᱭᱩᱜ ᱠᱟᱱᱟ? ᱪᱮᱫ ᱫᱚ ᱵᱟᱝ ᱵᱮᱱᱟᱣ ᱠᱟᱹᱧ, ᱱᱤᱛᱚᱜ ᱪᱟᱞᱟᱣ ᱠᱟᱛᱮ ᱵᱮᱱᱟᱣ ᱦᱩᱭᱩᱜᱼᱟ ᱨᱩᱴᱤ ᱠᱚ᱾ ᱨᱟᱹᱥᱠᱟᱹ ᱜᱮ ᱱᱟᱦᱟᱜ ᱵᱮᱱᱟᱣ ᱦᱚᱪᱚ ᱞᱤᱧᱟ ᱱᱟᱦᱟᱜ᱾ ᱟᱯᱮ ᱠᱚ ᱥᱟᱶᱛᱮ ᱨᱚᱯᱚᱲ ᱦᱩᱭ ᱯᱚᱨᱮ ᱱᱤᱛᱚᱜ ᱟᱹᱞᱤᱧ ᱜᱮ ᱵᱮᱥ ᱵᱩᱡᱷᱟᱹᱣ ᱟᱹᱵᱤᱱ ᱚᱸᱰᱮ ᱠᱷᱚᱱ ᱥᱤᱢᱞᱤᱯᱟᱞ ᱱᱮᱥᱱᱟᱞ ᱯᱟᱨᱠ ᱛᱤᱱᱟᱹᱜ ᱥᱟᱺᱜᱤᱧᱟ? ᱱᱚᱰᱮ ᱠᱷᱚᱱ? ᱥᱟᱺᱜᱤᱧ ᱜᱮᱭᱟ᱾ ᱥᱟᱺᱜᱤᱧ ᱫᱚ ᱥᱟᱺᱜᱤᱧ ᱜᱮᱭᱟ, 170 ᱯᱞᱟᱥ ᱠᱤᱞᱳᱢᱤᱴᱟᱨ᱾ ᱯᱨᱚᱵᱤᱱ ᱠᱤᱥᱠᱩ, ᱟᱹᱵᱤᱱ ᱫᱚ ᱚᱠᱟ ᱨᱮ ᱱᱟᱜ ᱛᱟᱦᱮᱱ ᱠᱟᱱᱟ? ᱵᱟᱞᱮᱥᱚᱨ, ᱩᱲᱤᱥᱥᱟ᱾ भाई, आप दोनों कहाँ से हैं? ᱩᱲᱤᱥᱥᱟ, ᱵᱟᱞᱮᱥᱚᱨ᱾ ᱟᱹᱵᱤ ᱵᱚᱞᱮ ᱵᱚᱞᱮ ᱥᱚᱨᱮᱱ ᱥᱚᱨᱮᱱ, ᱚᱱᱟ ᱴᱟᱭᱤᱢ ᱨᱮ ᱪᱮᱫ ᱢᱮᱥᱮᱡᱽ ᱠᱮᱜᱼᱟ ᱵᱟᱹᱞᱤᱧ ᱵᱩᱡᱷᱟᱹᱣ ᱫᱟᱲᱮᱭᱟᱜᱼᱟ ᱞᱤᱧ᱾ ᱵᱚᱫᱷᱮ ᱚᱠᱟ ᱱᱚᱛᱮ ᱩᱲᱤᱥᱥᱟ, ᱢᱟᱱᱮ ᱵᱮᱝᱜᱚᱞ ᱥᱮᱱ ᱨᱮ ᱪᱮᱫ ᱰᱟᱹᱱ ᱠᱚ? ᱵᱟᱝᱞᱟᱫᱮᱥ᱾ ᱵᱟᱝᱞᱟᱫᱮᱥ, ᱚᱦᱚ, ᱵᱟᱹᱞᱤᱧ, ᱚᱱᱟ ᱰᱟᱹᱱ ᱱᱮᱭ ᱠᱤ? ᱵᱟᱝᱟ, ᱚᱱᱠᱟ ᱫᱚ ᱪᱮᱫ ᱦᱚᱸ ᱵᱟᱝᱟ, ᱵᱟᱹᱞᱤᱧ ᱧᱮᱞ ᱟᱠᱟᱫ ᱞᱤᱧ᱾ ᱪᱮᱫ ᱦᱚᱸ ᱵᱟᱹᱞᱤᱧ ᱵᱟᱰᱟᱭᱟ ᱞᱤᱧ ᱚᱱᱟ ᱥᱴᱳᱨᱤ ᱠᱚ᱾ ᱛᱚ ᱚᱠᱚᱭ ᱠᱚ ᱱᱟᱣᱟ ᱯᱮ ᱦᱮᱡ ᱠᱟᱱᱟ ᱟᱹᱞᱤᱧᱟᱜ ᱪᱮᱱᱮᱞ ᱨᱮ ᱯᱷᱟᱨᱥᱴ ᱴᱟᱭᱤᱢ, ᱛᱚ ᱯᱞᱤᱡ ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ᱾ ᱟᱥᱟᱭᱮᱫ ᱟᱹᱞᱤᱧ ᱡᱷᱚᱛᱚ ᱦᱚᱲ ᱠᱩᱥᱤᱭᱟᱜ ᱯᱮ᱾ ᱠᱩᱥᱤᱭᱟᱜ ᱯᱮ᱾ ᱦᱳᱭ᱾ ᱱᱚᱝᱠᱟ ᱜᱮ ᱥᱚᱨᱮᱥ ᱫᱩᱞᱟᱹᱲ ᱫᱚᱦᱚ ᱠᱟᱹᱞᱤᱧ ᱯᱮ᱾ ᱟᱨ ᱱᱤᱦᱟᱹᱛᱤ ᱵᱷᱤᱰᱤᱭᱳ ᱢᱤᱫ ᱡᱚᱠᱷᱟ ᱧᱮᱞ ᱛᱟᱵᱚᱱ ᱯᱮ᱾ ᱡᱩᱫᱤ ᱚᱠᱟᱨᱮ ᱪᱮᱫ ᱠᱚ ᱪᱮᱧᱡᱮᱥ ᱫᱚᱨᱠᱟᱨ, ᱛᱚ ᱱᱤᱦᱟᱹᱛᱤ ᱞᱟᱹᱭ ᱛᱟᱵᱚᱱ ᱯᱮ᱾ ᱟᱨ ᱚᱠᱟ ᱠᱚᱨᱮ ᱡᱩᱫᱤ ᱵᱷᱩᱞ ᱵᱷᱚᱴᱠᱟ ᱛᱟᱦᱮᱱ ᱠᱟᱱᱟ, ᱛᱚ ᱤᱠᱟᱹ ᱠᱷᱚᱡᱚᱜ ᱠᱟᱱᱟᱞᱤᱧ ᱵᱟᱨ ᱦᱚᱲ ᱜᱮ᱾ ᱢᱟᱲᱟᱝ ᱠᱷᱚᱱ ᱜᱮ ᱞᱟᱹᱭ ᱟᱠᱟᱫ ᱞᱤᱧ ᱡᱮ ᱟᱹᱞᱤᱧ ᱱᱚᱣᱟ ᱪᱮᱱᱮᱞ ᱥᱯᱮᱥᱤᱯᱷᱤᱠᱟᱞᱤ ᱥᱴᱟᱨᱴᱤᱝ ᱨᱮᱜᱮ, ᱮᱛᱚᱦᱚᱵ ᱞᱮᱜᱮ ᱱᱚᱣᱟ ᱡᱮᱛᱮ ᱪᱮᱱᱮᱞ ᱮᱛᱚᱦᱚᱵ ᱞᱮᱜᱼᱟ ᱞᱤᱧ, ᱯᱷᱳᱠᱟᱥ ᱛᱟᱦᱮᱸ ᱞᱮᱱᱟ ᱡᱮ ᱟᱹᱞᱤᱧ ᱥᱟᱱᱛᱟᱲ ᱨᱚᱲ ᱪᱮᱫᱟᱞᱤᱧ᱾ ᱟᱹᱞᱤᱧᱟᱜ ᱢᱟᱲᱟᱝ ᱥᱟᱱᱛᱟᱲ ᱨᱚᱲ ᱥᱯᱮᱥᱤᱯᱷᱤᱠᱟᱞᱤ ᱱᱩᱭᱟᱜ ᱡᱩᱫᱤ ᱧᱮᱞᱮᱭᱟ ᱯᱮ, ᱱᱩᱭᱟᱜ ᱴᱳᱴᱟᱞᱤ ᱥᱟᱱᱛᱟᱲ ᱨᱚᱲ ᱜᱮ ᱵᱟᱝ ᱛᱟᱦᱮᱸ ᱞᱮᱱ ᱛᱟᱭᱟ᱾ ᱩᱱᱤ ᱯᱨᱟᱭ ᱵᱮᱝᱜᱚᱞᱤᱭᱟᱜ ᱰᱷᱟᱸᱪᱟ ᱜᱮ ᱛᱟᱦᱮᱸ ᱞᱮᱱ ᱛᱟᱭᱟ᱾ ᱛᱚ ᱱᱮᱛᱟᱨ ᱫᱤᱱ ᱵᱟᱹᱭ ᱵᱟᱹᱭ ᱛᱮ ᱠᱟᱹᱴᱤᱡ ᱪᱩᱞᱩᱝ ᱪᱮᱥᱴᱟ ᱟᱠᱟᱫᱼᱟ᱾ ᱟᱨ ᱤᱧ ᱢᱟ ᱢᱟᱲᱟᱝ ᱠᱷᱚᱱ ᱜᱮ ᱠᱟᱹᱴᱤᱡ ᱪᱩᱞᱩᱝ ᱛᱟᱦᱮᱸ ᱞᱮᱱ ᱛᱤᱧᱟ᱾ ᱤᱧ ᱦᱚᱸ ᱪᱮᱥᱴᱟ ᱪᱟᱹᱞᱩ ᱟᱠᱟᱫᱟᱹᱧ, ᱡᱮᱢᱛᱤ ᱟᱹᱰᱤ ᱜᱟᱱ ᱡᱤᱱᱤᱥ ᱵᱟᱹᱞᱤᱧ ᱵᱟᱲᱟᱭ ᱜᱮᱭᱟᱞᱤᱧ, ᱛᱚ ᱟᱯᱮ ᱠᱚ ᱠᱩᱞᱤ ᱯᱮᱭᱟᱞᱤᱧ, ᱢᱟᱱᱮ ᱠᱩᱞᱤ ᱛᱟᱞᱟ ᱛᱟᱞᱟᱨᱮ ᱠᱩᱞᱤ ᱜᱮᱭᱟᱞᱤᱧ᱾ ᱛᱚ ᱱᱚᱝᱠᱟ ᱜᱮ ᱟᱯᱮ ᱟᱨ ᱟᱹᱞᱤᱧ ᱵᱷᱤᱛᱤᱨ ᱨᱮ ᱱᱚᱝᱠᱟ ᱜᱮ ᱥᱟᱹᱜᱟᱹᱭ, ᱟᱹᱞᱤᱧᱟᱜ ᱯᱷᱮᱢᱤᱞᱤ ᱨᱮ ᱱᱚᱝᱠᱟ ᱜᱮ ᱛᱟᱦᱮᱱ ᱯᱮ᱾ ᱟᱨᱦᱚᱸ ᱱᱚᱣᱟ ᱪᱮᱱᱮᱞ ᱴᱟᱜ ᱟᱨᱚ, ᱢᱟᱱᱮ ᱟᱨᱚ ᱯᱷᱮᱢᱤᱞᱤ ᱨᱮ ᱡᱚᱭᱮᱱ ᱛᱟᱵᱚᱱ ᱯᱮ, ᱟᱨᱚ ᱥᱮᱬᱟ ᱵᱮᱱᱟᱭ ᱛᱟᱵᱚᱱ ᱯᱮ᱾ ᱦᱳᱭ᱾ ᱢᱩᱨᱢᱩ ᱥᱟᱱᱛᱟᱲᱤ ᱨᱩᱥᱤᱠᱟ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱚᱱᱟ ᱠᱷᱟᱹᱛᱤᱨ ᱛᱮᱜᱮ ᱛᱮᱦᱮᱧ ᱞᱟᱭᱤᱵᱷ ᱵᱷᱤᱰᱤᱭᱳ ᱨᱮᱱᱟᱜ ᱱᱚᱣᱟ ᱜᱮ ᱯᱚᱨᱯᱚᱥ ᱛᱟᱦᱮᱸ ᱞᱮᱱᱟ᱾ ᱯᱨᱚᱵᱤᱨ ᱦᱟᱸᱥᱫᱟ, ᱵᱟᱝᱟ, ᱵᱟᱹᱞᱤᱧ ᱪᱟᱞᱟᱣ ᱠᱟᱱᱟᱞᱤᱧ ᱠᱟᱪᱟᱯᱟᱲᱟ ᱢᱟᱜ ᱢᱚᱬᱮ᱾ ᱚᱧᱡᱚᱞᱤ ᱢᱩᱨᱢᱩ, ᱦᱮᱞᱳ᱾ दुमका जरूर जाएंगे, वहाँ पे बहुत सुने हैं वो, मतलब बहुत फेमस फेमस सॉन्ग भी वहाँ पे बनता है, तो ᱯᱨᱚᱵᱤᱨ ᱠᱤᱥᱠᱩ, ᱜᱩᱰ ᱱᱟᱭᱤᱴ᱾ ᱞᱚᱠᱥᱢᱤ ᱯᱨᱤᱭᱟ, ᱤᱧ ᱠᱟᱹᱴᱤᱡ ᱵᱟᱝᱞᱟ ᱪᱮᱫ ᱟᱹᱧ ᱢᱮ ᱫᱤᱫᱤ᱾ ᱦᱮᱸ, ᱱᱤᱦᱟᱹᱛᱤ ᱪᱮᱫ ᱟᱹᱞᱤᱧ, ᱪᱮᱫ ᱦᱚᱪᱚ ᱯᱮᱭᱟᱞᱤᱧ, ᱠᱤᱱᱛᱩ ᱱᱤᱛᱚᱜ ᱫᱚ ᱪᱟᱞᱟᱜ ᱴᱟᱭᱤᱢ ᱦᱩᱭᱱᱟ, ᱚᱱᱟ ᱠᱷᱟᱹᱛᱤᱨ ᱛᱮ᱾ ᱦᱳᱭ, ᱟᱫᱚ ᱟᱹᱲᱤᱥ ᱠᱚᱜ ᱯᱮ, 99 ᱞᱟᱭᱤᱠᱥ ᱢᱮᱱᱟᱜᱼᱟ ᱟᱨ ᱢᱤᱫᱴᱟᱝ ᱞᱟᱭᱤᱠᱥ ᱮᱢᱟᱞᱤᱧ ᱯᱮ, ᱱᱤᱛᱚᱜ ᱜᱮ ᱩᱴᱷᱟᱹᱜ ᱟᱹᱞᱤᱧ᱾ ᱟᱫᱚ ᱵᱟᱠᱚ ᱮᱢᱟ ᱠᱟᱱᱟ᱾ ᱵᱟᱠᱚ ᱩᱴᱷᱟᱹᱣ ᱞᱮᱠᱷᱟᱱ ᱦᱚᱸ ᱱᱤᱛᱚᱜ ᱪᱟᱞᱟᱣ ᱦᱩᱭᱩᱜ ᱛᱟᱹᱞᱤᱧᱟ᱾ ᱟᱨ ᱢᱤᱫᱴᱟᱝ ᱞᱟᱭᱤᱠ ᱛᱟᱵᱚᱱ ᱯᱮ, ᱡᱟᱦᱟᱸᱭ ᱢᱤᱫ ᱦᱚᱲ ᱞᱟᱭᱤᱠ ᱛᱟᱵᱚᱱ ᱯᱮ, ᱚᱱᱟ 100ᱚᱜ ᱛᱟᱹᱞᱤᱧᱟ᱾ ᱱᱚᱣᱟ ᱯᱩᱨᱟᱹ ᱨᱟᱭᱤᱴ ᱮᱠᱡᱮᱠᱴ 48 ᱢᱤᱱᱤᱴ ᱨᱮᱜᱮ ᱠᱟᱴᱟᱭᱟᱞᱤᱧ᱾ ᱟᱭ, thank you, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱡᱟᱦᱟᱸᱭ ᱜᱮ ᱮᱢ ᱟᱠᱟᱫ ᱵᱤᱱᱟ, ᱮᱢ ᱠᱮᱜᱼᱟ ᱵᱤᱱ, ᱟᱹᱰᱤ ᱟᱹᱰᱤ ᱥᱟᱨᱦᱟᱣ᱾ ᱢᱟ ᱛᱚᱵᱮ, ᱯᱩᱨᱟᱹ 48 ᱢᱤᱱᱤᱴ ᱨᱮᱜᱮ ᱠᱟᱴᱟᱭᱟᱞᱤᱧ᱾ ᱢᱟ ᱛᱚᱵᱮ, ᱥᱟᱹᱜᱩᱱ ᱧᱤᱫᱟᱹ, ᱵᱟᱭ ᱵᱟᱭ, ᱵᱟᱭ ᱵᱟᱭ᱾